ᱡᱚᱦᱟᱨ ᱥᱟᱱᱟᱢ ᱠᱚᱜᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ᱾ ᱮᱱᱛᱮ ᱠᱷᱟᱱ ᱛᱤᱦᱤᱧ ᱡᱩᱫᱤ ᱵᱚᱱ ᱧᱮᱞᱟ, ᱦᱚᱲ ᱦᱚᱯᱚᱱ ᱠᱚ ᱯᱤᱲᱦᱤ ᱛᱟᱭᱚᱢ ᱯᱤᱲᱦᱤ ᱯᱟᱨᱚᱢ ᱯᱟᱨᱚᱢ ᱛᱮ ᱟᱭᱢᱟ ᱥᱮᱨᱢᱟ ᱵᱚᱱ ᱯᱟᱨᱚᱢ ᱟᱹᱜᱩ ᱟᱠᱟᱫᱟ, ᱟᱨ ᱛᱤᱦᱤᱧ ᱱᱚᱣᱟ ᱥᱚᱥᱱᱚᱜ ᱨᱮᱵᱚᱱ ᱥᱮᱴᱮᱨ ᱟᱠᱟᱱᱟ᱾ ᱱᱚᱣᱟ ᱥᱚᱥᱱᱚᱜ ᱨᱮ ᱥᱮᱴᱮᱨ ᱠᱟᱛᱮ ᱟᱭᱢᱟ ᱞᱮᱠᱟᱱᱟᱜ ᱠᱟᱹᱢᱤ ᱦᱚᱨᱟ ᱥᱟᱞᱟᱜ ᱡᱚᱯᱲᱟᱣ ᱢᱮᱱᱟᱜ ᱵᱚᱱᱟ, ᱟᱨ ᱟᱭᱢᱟ ᱞᱮᱠᱟᱱᱟᱜ ᱨᱟᱯᱟᱪᱟᱜ ᱦᱚᱸ ᱥᱤᱨᱡᱟᱹᱜ ᱠᱟᱱᱟ ᱫᱤᱱ ᱫᱤᱱ ᱛᱮ᱾ ᱛᱤᱦᱤᱧ ᱟᱭᱢᱟ ᱦᱚᱲᱟᱜ ᱢᱚᱱᱮ ᱨᱮᱜᱮ ᱛᱤᱦᱤᱧ ᱦᱮᱡ ᱟᱠᱟᱱᱟ ᱥᱟᱶᱛᱟ ᱥᱩᱫᱷᱟᱹᱨ ᱨᱮᱱᱟᱜ ᱠᱟᱛᱷᱟ, ᱥᱩᱥᱟᱹᱨ ᱨᱮᱱᱟᱜ ᱠᱟᱛᱷᱟ᱾ ᱢᱮᱱᱠᱷᱟᱱ ᱠᱤᱪᱷᱩ ᱦᱚᱲᱟᱜ ᱱᱚᱰᱮ ᱠᱩᱠᱞᱤ ᱦᱚᱸ ᱨᱟᱠᱟᱵ ᱟᱠᱟᱱᱟ, ᱚᱠᱟ ᱥᱟᱶᱛᱟ ᱥᱩᱥᱟᱹᱨᱚᱜ ᱠᱟᱱᱟ, ᱚᱠᱟ ᱥᱟᱶᱛᱟ ᱥᱩᱫᱷᱟᱹᱨᱚᱜ ᱠᱟᱱᱟ? ᱥᱟᱱᱛᱟᱲ ᱥᱟᱶᱛᱟ ᱢᱟ ᱥᱩᱫᱷᱟᱹᱨ ᱜᱮᱭᱟ, ᱥᱩᱥᱟᱹᱨ ᱜᱮᱭᱟ, ᱮᱱᱛᱮ ᱠᱷᱟᱱ ᱪᱮᱫ ᱛᱮᱫ ᱥᱩᱫᱷᱟᱹᱨᱚᱜ ᱠᱟᱱᱟ, ᱪᱮᱫ ᱛᱮᱫ ᱥᱩᱥᱟᱹᱨᱚᱜ ᱠᱟᱱᱟ, ᱱᱚᱣᱟ ᱠᱚ ᱵᱟᱵᱚᱛ ᱛᱮ᱾ ᱟᱨ ᱴᱷᱤᱠ ᱱᱚᱝᱠᱟ ᱜᱮ ᱟᱭᱢᱟ ᱞᱮᱠᱟᱱ ᱜᱚᱱᱚᱴᱷᱚᱱ ᱠᱚ ᱡᱚᱯᱲᱟᱣ ᱢᱮᱱᱟᱜ ᱟᱠᱟᱫ ᱠᱚᱣᱟ, ᱥᱟᱶᱛᱟ ᱞᱟᱹᱜᱤᱫ ᱠᱚ ᱠᱟᱹᱢᱤ ᱠᱟᱱᱟ, ᱥᱟᱶᱛᱟ ᱪᱮᱛᱟᱱ ᱟᱨᱦᱚᱸ ᱵᱷᱟᱹᱞᱟᱹᱭ ᱦᱚᱨᱛᱮ ᱛᱟᱲᱟᱢ ᱤᱫᱤ ᱢᱟᱭ, ᱵᱷᱟᱹᱞᱟᱹᱭ ᱪᱟᱞᱟᱜ ᱢᱟ, ᱥᱮ ᱥᱟᱶᱛᱟ ᱨᱮᱱ ᱦᱚᱲ ᱠᱚ ᱟᱞᱚ ᱠᱚ ᱰᱟᱢ ᱰᱟᱦᱮᱜ ᱢᱟ, ᱟᱞᱚ ᱠᱚ ᱦᱟᱱᱛᱮ ᱱᱟᱛᱮᱜ ᱢᱟ, ᱫᱤᱠᱩ ᱯᱩᱥᱤ ᱥᱟᱞᱟᱜ ᱟᱞᱚ ᱠᱚ ᱢᱮᱥᱟᱜ ᱢᱟ᱾ ᱚᱱᱟ ᱠᱷᱟᱹᱛᱤᱨ ᱛᱮᱜᱮ ᱱᱚᱝᱠᱟᱱᱟᱜ ᱟᱭᱢᱟ ᱞᱮᱠᱟᱱᱟᱜ ᱠᱟᱹᱢᱤ ᱦᱚᱨᱟ ᱢᱮᱱᱟᱜ ᱟᱠᱟᱫᱟ, ᱡᱟᱦᱟᱸ ᱠᱚ ᱢᱩᱫᱽᱨᱮ ᱡᱟᱦᱟᱸ ᱞᱮᱠᱟ ᱡᱟᱹᱛ ᱢᱮᱱᱟᱜ ᱟᱠᱟᱫᱟ, ᱴᱷᱤᱠ ᱚᱱᱠᱟ ᱜᱮ ᱫᱷᱚᱨᱚᱢ ᱦᱚᱸ ᱢᱮᱱᱟᱜ ᱟᱠᱟᱫᱟ ᱵᱟᱧᱪᱟᱣ ᱫᱚᱦᱚ ᱨᱮᱱᱟᱜ ᱡᱚᱛᱚ ᱠᱷᱚᱱ ᱢᱟᱨᱟᱝ ᱢᱤᱫᱴᱟᱝ ᱫᱩᱨᱤᱵᱽ᱾ ᱟᱨ ᱴᱷᱤᱠ ᱱᱚᱝᱠᱟᱱᱟᱜ ᱢᱤᱫᱴᱟᱝ ᱠᱟᱹᱢᱤ ᱦᱚᱨᱟ ᱜᱮ ᱦᱩᱭᱱᱟ ᱟᱥᱟᱢ ᱯᱚᱱᱚᱛ ᱠᱳᱠᱨᱟᱡᱷᱟᱲ ᱨᱮ, ᱡᱟᱦᱟᱸ ᱠᱟᱹᱢᱤ ᱦᱚᱨᱟ ᱫᱚᱠᱚ ᱥᱟᱹᱛ ᱥᱟᱯᱲᱟᱣ ᱟᱠᱟᱫ ᱛᱟᱦᱮᱸᱫ ᱥᱨᱤᱨᱟᱢ ᱥᱟᱫᱷᱩ ᱥᱟᱱᱛᱟᱲ ᱡᱚᱱᱚᱡᱟᱛᱤ ᱥᱚᱢᱟᱡᱽ ᱥᱩᱫᱷᱟᱨ ᱥᱚᱝᱜᱷᱚ ᱯᱟᱦᱴᱟ ᱥᱮᱫ ᱠᱷᱚᱱ᱾ ᱠᱳᱠᱨᱟᱡᱷᱟᱲ ᱨᱮ ᱦᱩᱭ ᱥᱟᱹᱛ ᱮᱱᱟ ᱱᱚᱣᱟ ᱠᱟᱹᱢᱤ ᱦᱚᱨᱟ᱾ ᱟᱨ ᱱᱚᱣᱟ ᱠᱟᱹᱢᱤ ᱦᱚᱨᱟ ᱵᱟᱵᱚᱛ ᱛᱮ ᱟᱭᱢᱟ ᱠᱤᱪᱷᱩ ᱨᱚᱯᱚᱲ ᱨᱮᱱᱟᱜ ᱢᱮᱱᱟᱜ ᱟᱠᱟᱫᱟ, ᱢᱮᱱᱠᱷᱟᱱ ᱚᱱᱟ ᱞᱟᱦᱟ ᱟᱵᱚ ᱵᱚᱱ ᱧᱮᱞᱟ ᱡᱮ ᱪᱮᱫ ᱠᱚ ᱢᱮᱱ ᱟᱠᱟᱫᱟ, ᱚᱱᱟ ᱟᱸᱡᱚᱢ ᱟᱵᱚᱱ ᱠᱟᱹᱴᱤᱡ᱾ ᱛᱚ ᱨᱟᱢ ᱫᱷᱚᱨᱚᱢ ᱨᱮᱭᱟᱜ ᱟᱞᱮ ᱜᱟᱯᱟᱞᱢᱟᱨᱟᱣ ᱛᱟᱦᱮᱸ ᱠᱟᱱ ᱛᱟᱞᱮᱭᱟ᱾ ᱛᱚ ᱤᱛᱤᱦᱟᱥ ᱨᱮᱭ ᱢᱮᱱᱫᱟ ᱡᱮ ᱥᱟᱱᱛᱟᱞ ᱠᱚᱫᱚ ᱢᱤᱫ ᱨᱟᱢ ᱵᱚᱝᱥᱚ ᱠᱟᱱᱟ ᱵᱚᱱ᱾ ᱟᱨ ᱚᱱᱟᱛᱮ ᱛᱮᱦᱮᱧ ᱱᱚᱣᱟ ᱟᱥᱟᱢ ᱯᱚᱱᱚᱛ ᱨᱮ ᱠᱳᱠᱨᱟᱡᱷᱟᱲ ᱰᱤᱥᱴᱨᱤᱠᱴ ᱨᱮ ᱛᱮᱦᱮᱧ ᱱᱚᱣᱟ ᱥᱨᱤ ᱨᱟᱢ ᱥᱟᱫᱷᱩ ᱥᱟᱱᱛᱟᱞᱤ ᱡᱚᱱᱚᱡᱟᱛᱤ ᱥᱚᱢᱟᱡᱽ ᱥᱩᱫᱷᱟᱨ ᱥᱚᱝᱜᱷᱚ ᱢᱤᱫ ᱥᱚᱢᱟᱡᱽ ᱨᱮᱭᱟᱜ ᱢᱤᱴᱤᱝ ᱞᱮ ᱫᱚᱦᱚ ᱞᱮᱫᱟ᱾ ᱛᱮᱦᱮᱧ ᱱᱚᱣᱟ ᱢᱤᱴᱤᱝ ᱨᱮᱠᱚ ᱥᱮᱞᱮᱫᱼᱟ ᱯᱩᱨᱩᱵ ᱥᱮᱫ ᱥᱳᱱᱤᱛᱯᱩᱨ, ᱜᱳᱜᱟᱢᱩᱠᱷ, ᱵᱤᱡᱚᱴᱤ, ᱵᱟᱠᱥᱟ, ᱩᱫᱟᱞᱜᱩᱲᱤ, ᱵᱤᱡᱽᱱᱤ, ᱪᱮᱨᱟᱝ ᱟᱨ ᱳᱭᱮᱥᱴ ᱵᱮᱝᱜᱚᱞ ᱫᱟᱨᱡᱤᱞᱤᱝ ᱠᱷᱚᱱ ᱦᱚᱸᱠᱚ ᱦᱮᱡᱼᱟ᱾ ᱯᱨᱳᱜᱨᱟᱢ ᱨᱮᱭᱟᱜ ᱡᱚᱥ ᱛᱮᱫ ᱫᱚ ᱟᱞᱮᱭᱟᱜ ᱫᱚ ᱨᱟᱢ ᱫᱷᱚᱨᱚᱢ, ᱨᱟᱢ ᱦᱤᱱᱫᱩ ᱫᱷᱚᱨᱚᱢ ᱠᱟᱱ ᱛᱟᱞᱮᱭᱟ ᱵᱷᱟᱨᱚᱛ ᱫᱤᱥᱚᱢ ᱨᱮᱭᱟᱜ᱾ ᱛᱚ ᱱᱚᱣᱟ ᱠᱚ ᱵᱤᱥᱮᱥ ᱦᱚᱲ ᱮᱴᱟᱜ ᱮᱴᱟᱜ ᱠᱚ ᱫᱟᱹᱲᱮᱫ ᱠᱟᱱᱛᱮ ᱱᱚᱣᱟ ᱠᱚ ᱜᱟᱯᱟᱞᱢᱟᱨᱟᱣ ᱟᱞᱮ ᱞᱮ ᱫᱚᱦᱚ ᱠᱟᱜᱼᱟ᱾ ᱟᱵᱚᱱ ᱱᱚᱣᱟ ᱠᱚ ᱵᱟᱵᱚᱫ ᱛᱮᱜᱮ ᱜᱟᱞᱢᱟᱨᱟᱣ ᱟᱵᱚᱱ ᱟᱵᱚ ᱥᱨᱤᱨᱟᱢ ᱥᱟᱫᱷᱩ ᱥᱟᱱᱛᱟᱲ ᱡᱚᱱᱚᱡᱟᱛᱤ ᱥᱚᱢᱟᱡᱽ ᱥᱩᱥᱟᱹᱨ ᱥᱚᱝᱜᱷᱚ ᱥᱟᱶᱛᱮ, ᱡᱟᱦᱟᱸ ᱟᱠᱚ ᱚᱸᱰᱮ ᱠᱚ ᱫᱟᱹᱵᱤ ᱟᱠᱟᱫ ᱡᱮ ᱨᱟᱢ ᱵᱚᱝᱥᱚ, ᱥᱟᱱᱛᱟᱲ ᱠᱚᱫᱚ ᱨᱟᱢ ᱵᱚᱝᱥᱚ ᱠᱟᱱᱟ ᱠᱚ, ᱨᱟᱢ ᱦᱤᱱᱫᱩ ᱫᱷᱚᱨᱚᱢ ᱠᱟᱱᱟ, ᱟᱨ ᱱᱚᱛᱮ ᱠᱷᱚᱱ ᱮᱴᱟᱜ ᱥᱮᱫ ᱟᱞᱚ ᱠᱚ ᱪᱟᱞᱟᱜ ᱢᱟ᱾ ᱱᱚᱣᱟ ᱠᱚ ᱵᱟᱵᱚᱫ ᱛᱮᱵᱚᱱ ᱨᱚᱯᱚᱲᱟ᱾ ᱟᱨ ᱟᱵᱚ ᱥᱟᱞᱟᱜ ᱚᱱᱟ ᱞᱟᱹᱜᱤᱫ ᱛᱮ ᱨᱚᱯᱚᱲ ᱞᱟᱹᱜᱤᱫ ᱛᱮ ᱡᱚᱯᱲᱟᱣ ᱠᱟᱛᱮ ᱢᱮᱱᱟᱭ ᱠᱟᱫᱮᱭᱟ ᱨᱟᱡᱮᱱ ᱢᱟᱨᱰᱤ, ᱢᱮᱱᱫᱚ ᱜᱩᱨᱩ ᱵᱟᱵᱟ ᱥᱨᱤᱨᱟᱢ ᱥᱟᱫᱷᱩ ᱥᱟᱱᱛᱟᱲ ᱡᱚᱱᱚᱡᱟᱛᱤ ᱥᱚᱢᱟᱡᱽ ᱥᱩᱥᱟᱹᱨ ᱥᱚᱝᱜᱷᱚ ᱳᱭᱮᱥᱴ ᱵᱮᱝᱜᱚᱞ ᱯᱟᱦᱴᱟ ᱠᱷᱚᱱ ᱢᱮᱱᱟᱭ ᱠᱟᱫᱮᱭᱟ᱾ ᱟᱨ ᱢᱮᱱᱟᱭ ᱠᱟᱫᱮᱭᱟ ᱟᱨᱦᱚᱸ ᱢᱤᱫᱴᱟᱝ ᱯᱟᱦᱴᱟ ᱨᱮ ᱜᱩᱨᱩ ᱵᱟᱵᱟ ᱥᱚᱢᱟᱭ ᱠᱤᱥᱠᱩ ᱢᱮᱱᱟᱭ ᱠᱟᱫᱮᱭᱟ᱾ ᱮᱱᱛᱮᱠᱷᱟᱱ ᱯᱳᱭᱞᱳ ᱨᱮᱜᱮ ᱨᱟᱡᱮᱱ ᱜᱚᱢᱠᱮ ᱴᱷᱮᱱᱤᱧ ᱪᱟᱞᱟᱜᱼᱟ᱾ ᱮᱸᱰᱮᱠᱷᱟᱱ ᱠᱳᱠᱨᱟᱡᱷᱟᱲ ᱨᱮ ᱡᱟᱦᱟᱸ ᱜᱟᱯᱟᱞᱢᱟᱨᱟᱣ ᱦᱩᱭᱮᱱ ᱛᱟᱯᱮᱭᱟ, ᱚᱠᱟ ᱞᱮᱠᱟ ᱱᱚᱣᱟ ᱜᱟᱯᱟᱞᱢᱟᱨᱟᱣ ᱦᱩᱭ ᱥᱟᱹᱛ ᱮᱱ ᱛᱟᱯᱮᱭᱟ? ᱪᱮᱫ ᱠᱚ ᱟᱨᱦᱚᱸ ᱡᱟᱹᱥᱛᱤ ᱥᱟᱺᱦᱤᱡ ᱪᱮᱫ ᱪᱮᱫ ᱠᱚᱯᱮ ᱨᱚᱲ ᱠᱮᱫᱟ, ᱚᱱᱟ ᱵᱟᱵᱚᱫ ᱛᱮ ᱱᱟᱥᱮᱱᱟᱜ ᱵᱤᱪᱷᱱᱟᱹᱣ ᱛᱮ ᱞᱟᱹᱭ ᱛᱟᱵᱚᱱ ᱢᱮ᱾ ᱛᱚᱵᱮ ᱡᱟᱦᱟᱱᱟᱜ ᱫᱚ ᱪᱮᱫ ᱦᱚᱸ ᱵᱟᱞᱮ ᱨᱚᱲ ᱠᱟᱜᱼᱟ ᱟᱞᱮ ᱫᱚ᱾ ᱱᱤᱛᱚᱜ ᱤᱧ ᱫᱚ ᱱᱚᱣᱟ 96 ᱥᱚᱱ ᱨᱮ ᱱᱤᱛᱚᱜ ᱢᱟᱱᱣᱟ ᱠᱚ ᱟᱹᱰᱤ ᱟᱸᱴ ᱠᱚ ᱫᱩᱨᱫᱩᱞᱟᱹᱭᱮᱱᱟ᱾ ᱱᱚᱣᱟ ᱫᱩᱨᱞᱟᱹᱭ ᱨᱮ ᱤᱧ ᱟᱥᱟᱢ ᱦᱮᱡ ᱠᱟᱛᱮ ᱧᱮᱞ ᱤᱫᱤ ᱠᱮᱫ ᱠᱚᱣᱟ᱾ ᱟᱨ ᱱᱚᱣᱟ ᱠᱚᱦᱚᱧ ᱵᱟᱰᱟᱭ ᱠᱮᱫᱟ, ᱱᱚᱣᱟ ᱫᱤᱥᱚᱢ ᱨᱮ ST ᱦᱚᱸ ᱵᱟᱝ ᱦᱩᱭ ᱠᱟᱱ ᱛᱟᱠᱚᱣᱟ᱾ ᱚᱱᱟ ᱞᱮᱠᱟᱛᱮ ᱤᱧ ᱫᱚ ᱱᱚᱰᱮ ᱠᱚ ᱦᱚᱲ ᱧᱮᱞᱛᱮ ᱤᱧ ᱥᱚᱢᱟᱡᱽ ᱤᱧ ᱜᱚᱴᱷᱚᱱ ᱠᱮᱫᱟ᱾ ᱚᱱᱟ ᱥᱚᱢᱟᱡᱽ ᱱᱤᱭᱮᱛᱮ ᱤᱧ ᱫᱚ 96 ᱠᱷᱚᱱ ᱢᱮᱱᱛᱮ 98 ᱛᱮ ᱤᱧᱟᱹᱜ ᱠᱟᱜᱚᱡᱽ ᱯᱚᱛᱨᱚ ᱥᱟᱯᱲᱟᱣ ᱥᱟᱯᱲᱟᱣ ᱛᱮ 2002 ᱨᱮ ᱱᱚᱣᱟ ᱨᱮᱡᱤᱥᱴᱟᱨ ᱤᱧ ᱩᱰᱩᱠ ᱠᱮᱫᱟ᱾ 2002 ᱱᱚᱣᱟ ᱨᱮᱡᱤᱥᱴᱟᱨ ᱤᱧ ᱩᱰᱩᱠ ᱠᱮᱫᱟ᱾ ᱛᱚ ᱚᱸᱰᱮ ᱦᱚᱸ ᱤᱧ ᱫᱚ ᱚᱯᱷᱤᱥ ᱤᱧ ᱫᱚᱦᱚ ᱠᱮᱫᱟ 330 ᱨᱮᱱᱟᱜ ᱥᱴᱩᱰᱮᱱᱴ ᱫᱤᱞᱞᱤ ᱨᱮ᱾ ᱟᱫᱚ ᱚᱸᱰᱮ ᱠᱷᱚᱱ ᱟᱫᱚ ᱠᱟᱹᱢᱤ ᱞᱟᱹᱜᱤᱫ ᱛᱮᱫᱚ ᱱᱚᱰᱮ ᱠᱚᱨᱮᱥᱯᱚᱱᱰᱮᱱᱴ ᱮᱰᱮᱰ ᱫᱚ ᱡᱷᱤᱸᱜᱟᱹ ᱡᱚᱛ ᱜᱮ ᱢᱮᱱᱟᱜ ᱛᱤᱧᱟᱹ᱾ ᱟᱪᱪᱷᱟ, ᱡᱷᱤᱸᱜᱟᱹ ᱡᱚᱛ ᱜᱮ ᱢᱮᱱᱟᱜ ᱛᱤᱧᱟᱹ, ᱚᱸᱰᱮ ᱠᱷᱚᱱ ᱜᱮ ᱢᱤᱴᱤᱝ ᱥᱚᱵᱷᱟ ᱠᱚᱧ ᱦᱚᱦᱚ ᱵᱟᱲᱟ ᱟᱠᱚᱣᱟ᱾ ᱠᱚᱭᱮᱠ ᱡᱚᱱ ᱠᱚ ᱪᱟᱞᱟᱣ ᱵᱟᱲᱟᱭᱮᱱᱟ, ᱠᱟᱛᱷᱟ ᱠᱚᱧ ᱵᱩᱡᱷᱟᱹᱣ ᱵᱟᱲᱟ ᱠᱚᱣᱟ᱾ ᱛᱚ ᱟᱯᱮ ᱱᱤᱛᱚᱜ ᱱᱚᱣᱟ ST ᱦᱚᱸ ᱵᱟᱹᱱᱩᱜ ᱛᱟᱯᱮᱭᱟ, ᱱᱚᱣᱟ ᱵᱚᱱ STᱼᱟ, ᱪᱤᱠᱟᱹᱜᱼᱟ, ᱚᱱᱟ ᱠᱚ ᱢᱮᱱ ᱠᱟᱛᱮ ᱤᱧ ᱢᱮᱛᱟᱜ ᱠᱚᱣᱟ᱾ ᱢᱮᱱ ᱠᱟᱛᱮ ᱥᱟᱹᱨᱤ ᱜᱮ ᱱᱚᱣᱟ ᱠᱚ ᱱᱚᱜᱼᱚᱭ ST ᱵᱟᱵᱚᱫ ᱛᱮᱜᱮ ᱱᱚᱣᱟ ᱫᱩᱲᱟᱹᱣ ᱠᱟᱜᱼᱟ᱾ ᱫᱷᱟᱹᱵᱤᱡ ᱛᱮ ᱱᱚᱰᱮ ᱢᱟ ᱧᱮᱞᱮᱫ ᱠᱚ ᱦᱚᱲ ᱢᱟᱠᱚ ᱪᱷᱤᱛᱤ ᱪᱷᱟᱱ ᱦᱟᱱᱛᱮ ᱱᱚᱛᱮ ᱠᱚ, ᱚᱠᱚᱭ ᱫᱚᱠᱚ ᱪᱟᱞᱟᱜ ᱠᱟᱱᱟ ᱢᱟᱨᱟᱝ ᱵᱩᱨᱩ, ᱚᱠᱚᱭ ᱫᱚᱠᱚ ᱪᱟᱞᱟᱜ ᱠᱟᱱᱟ ᱥᱟᱹᱨᱤ ᱫᱷᱚᱨᱚᱢ, ᱚᱠᱚᱭ ᱫᱚᱠᱚ ᱪᱟᱞᱟᱜ ᱠᱟᱱᱟ ᱥᱟᱨᱱᱟ ᱥᱮᱫ, ᱚᱠᱚᱭ ᱫᱚᱠᱚ ᱪᱟᱞᱟᱜ ᱠᱟᱱᱟ ᱡᱤᱥᱩ ᱴᱷᱟᱹᱠᱩᱨ ᱥᱮᱫ᱾ ᱟᱫᱚ ᱢᱮᱱᱫᱟ ᱚᱱᱠᱟ ᱫᱚ ᱵᱟᱝ ᱠᱟᱱᱟ, ᱦᱚᱲᱟᱜ ᱩᱨᱩᱢ ᱦᱩᱭᱩᱜᱼᱟ, ᱦᱚᱲᱟᱜ ᱩᱨᱩᱢ ᱠᱟᱛᱮ ᱜᱮ ᱛᱟᱲᱟᱢ ᱯᱮ᱾ ᱦᱚᱲᱟᱜ ᱩᱨᱩᱢ ᱠᱟᱛᱮ ᱵᱚ ᱛᱟᱲᱟᱢ ᱞᱮᱠᱷᱟᱱ ᱟᱵᱚ ᱫᱚᱵᱚ ᱨᱟᱢ ᱵᱚᱝᱥᱚ ᱠᱟᱱᱟ᱾ ᱨᱟᱢ ᱵᱚᱝᱥᱚ ᱠᱟᱱᱟ ᱵᱚᱱ, ᱨᱟᱢ ᱵᱚᱝᱥᱚ ᱱᱤᱭᱮᱛᱮ ᱟᱵᱚ ᱫᱚ ᱡᱟᱦᱟᱱᱟᱜ ᱫᱚᱵᱚᱱ ᱟᱹᱫᱟᱹᱭ ᱫᱟᱲᱮᱭᱟᱜᱼᱟ ᱥᱮ ᱵᱚᱱ ᱧᱟᱢ ᱫᱟᱲᱮᱭᱟᱜᱼᱟ᱾ ᱟᱵᱚ ᱫᱚ ᱛᱮᱦᱮᱧ ᱤᱝᱞᱤᱥ ᱛᱮᱦᱚᱸ ᱠᱚ ᱢᱮᱱ ᱠᱟᱜ ᱵᱚᱱᱟ, ᱚᱨᱤᱡᱤᱱᱟᱞ ᱤᱱᱰᱤᱭᱟ ᱫᱚ ᱱᱩᱠᱩ ᱠᱟᱱ ᱜᱮᱭᱟ ᱠᱚ᱾ ᱟᱫᱚ ᱱᱚᱣᱟ ᱠᱚᱦᱚᱸ ᱵᱟᱲᱟᱭ ᱚᱱᱩᱥᱟᱨ ᱛᱮ ᱩᱱᱠᱩ ᱫᱚ ᱵᱟᱲᱟᱭ ᱫᱟᱲᱮ ᱵᱟᱹᱱᱩᱜ ᱞᱮᱠᱟᱛᱮ ᱩᱱᱠᱩ ᱫᱚ ᱟᱯᱟᱱ ᱟᱹᱯᱤᱱ ᱛᱷᱚᱲᱟ ᱜᱟᱱ ᱨᱩᱣᱟᱹ ᱦᱟᱹᱥᱩ ᱠᱚ ᱧᱟᱢ ᱞᱮᱠᱷᱟᱱ ᱠᱚ ᱦᱟᱱᱛᱮ ᱰᱟᱠᱛᱚᱨ ᱥᱮᱫ ᱠᱚ ᱪᱟᱞᱟᱜ ᱠᱟᱱᱟ, ᱚᱱᱟ ᱰᱟᱠᱛᱚᱨ ᱥᱮᱫ ᱥᱮᱱ ᱠᱟᱛᱮ ᱫᱚ, "ᱵᱟᱵᱚᱱ ᱥᱩᱠᱩᱜ ᱠᱟᱱᱟ, ᱫᱮᱞᱟ ᱵᱚᱱ ᱤᱥᱟᱹᱭᱟ, ᱫᱮᱞᱟ ᱵᱚᱱ ᱦᱟᱱᱠᱟᱜᱼᱟ, ᱫᱮᱞᱟ ᱵᱚᱱ ᱱᱚᱝᱠᱟᱜᱼᱟ᱾" ᱱᱚᱝᱠᱟ ᱞᱮᱠᱟ ᱢᱮᱱᱛᱮ ᱤᱧ ᱫᱚ ᱢᱤᱫᱴᱮᱱ ᱥᱟᱹᱨᱤᱜᱮ ᱱᱚᱣᱟ ᱠᱚᱠᱲᱟᱡᱷᱟᱲ ᱮᱨᱤᱭᱟ ᱨᱮ ᱢᱤᱫᱴᱮᱱ ᱢᱤᱴᱤᱝ ᱫᱚᱧ ᱦᱚᱦᱚ ᱞᱮᱫᱟ᱾ ᱟᱨ ᱱᱚᱣᱟ ᱢᱤᱴᱤᱝ ᱛᱮᱧ ᱢᱮᱛᱟᱜ ᱠᱚᱣᱟ, "ᱢᱟ ᱡᱟᱨᱣᱟᱜ ᱯᱮ, ᱱᱚᱰᱮ ᱜᱮ ᱢᱤᱫ ᱵᱟᱨ ᱠᱟᱛᱷᱟ ᱵᱚᱱ ᱞᱟᱹᱭᱟ ᱟᱨ ᱟᱵᱚᱨᱮᱱ ᱢᱤᱰᱤᱭᱟ ᱠᱚᱦᱚᱸ ᱵᱚᱱ ᱫᱮᱞᱟ ᱠᱚᱣᱟ, ᱩᱱᱠᱩ ᱦᱚᱸ ᱡᱟᱛᱮ ᱠᱚ ᱩᱫᱩᱜ ᱫᱟᱲᱮᱭᱟᱵᱚᱱᱟ, ᱫᱤᱥᱚᱢ ᱫᱤᱥᱚᱢ ᱨᱮ ᱦᱚᱲ ᱠᱚ ᱧᱮᱞ ᱫᱟᱲᱮᱭᱟᱵᱚᱱᱟ᱾" ᱟᱫᱚ ᱱᱚᱣᱟ ᱠᱚ ᱢᱮᱱ ᱛᱮᱜᱮ ᱤᱧ ᱫᱚ ᱱᱚᱜᱼᱚᱭ ᱡᱟᱛᱮ ᱟᱵᱚᱣᱟᱜ ᱫᱷᱚᱨᱚᱢ ᱠᱟᱱᱟ ᱟᱨ ᱟᱵᱚᱣᱟᱜ ᱠᱚᱨᱚᱢ ᱠᱟᱱᱟ, ᱟᱵᱚ ᱥᱟᱱᱛᱟᱞ ᱨᱟᱢ ᱨᱮᱱ ᱵᱚᱝᱥᱚ ᱠᱟᱱᱟ ᱵᱚᱱ, ᱛᱮ ᱚᱱᱟ ᱞᱮᱠᱟᱛᱮ ᱛᱮᱦᱮᱧ ᱤᱧ ᱫᱚ ᱚᱱᱟ ᱢᱤᱴᱤᱝ ᱨᱮ ᱱᱚᱣᱟ ᱠᱚᱜᱮ ᱤᱧ ᱞᱟᱹᱭ ᱨᱚᱲ ᱛᱟᱞᱟ ᱠᱮᱫᱟ᱾ ᱟᱨ ᱨᱚᱲ ᱛᱟᱞᱟ ᱠᱟᱛᱮ ᱱᱚᱣᱟ ᱠᱚᱜᱮ ᱵᱟᱝ ᱥᱟᱹᱨᱤᱭᱟᱹᱣ ᱧᱚᱜ ᱠᱟᱱ ᱛᱟᱠᱚ ᱛᱟᱦᱮᱸᱜᱼᱟ, ᱛᱚ ᱟᱫᱚ ᱟᱠᱚ ᱟᱠᱚ ᱠᱚ ᱵᱩᱡᱷᱟᱹᱣ ᱠᱟᱱᱟ᱾ ᱟᱨ ᱵᱩᱡᱷᱟᱹᱣ ᱠᱟᱛᱮ ᱱᱤᱛᱚᱜ ᱮᱠᱟᱞ, ᱱᱚᱰᱮ ᱵᱟᱨᱭᱟ ᱠᱩᱠᱞᱤ ᱟᱢ ᱴᱷᱮᱱᱤᱧ ᱫᱚᱦᱚᱭᱟ, ᱨᱟᱡᱮᱱ ᱜᱚᱢᱠᱮ᱾ ᱵᱟᱨᱭᱟ ᱠᱩᱠᱞᱤ, ᱵᱚᱞᱮ, ᱡᱟᱦᱟᱸ ᱠᱟᱛᱷᱟᱢ ᱞᱟᱹᱭ ᱠᱮᱫᱟ ᱡᱮ ᱥᱟᱱᱛᱟᱲ ᱠᱚᱫᱚ ᱨᱟᱢ ᱵᱚᱝᱥᱚ ᱠᱟᱱᱟ ᱵᱚᱱ ᱟᱨ ᱨᱟᱢ ᱦᱤᱱᱫᱩ ᱫᱷᱚᱨᱚᱢ ᱠᱟᱱ ᱛᱟᱵᱚᱱᱟ, ᱢᱟᱱᱮ ᱪᱮᱫ ᱞᱮᱠᱟᱨᱮ ᱱᱚᱣᱟ ᱞᱚᱡᱤᱠ ᱥᱮ ᱦᱚᱸᱜᱼᱚᱭ ᱱᱚᱣᱟ ᱩᱭᱦᱟᱹᱨ ᱵᱷᱟᱵᱽᱱᱟ ᱥᱮ ᱱᱚᱣᱟ ᱪᱤᱠᱟᱹ ᱞᱮᱠᱟᱨᱮ ᱫᱟᱹᱵᱤ ᱦᱩᱭᱩᱜᱚᱜ ᱠᱟᱱᱟ ᱡᱮ ᱥᱟᱱᱛᱟᱲ ᱦᱚᱯᱚᱱ ᱠᱚᱫᱚ ᱨᱟᱢ ᱵᱚᱝᱥᱚ ᱠᱟᱱᱟ ᱠᱚ ᱟᱨ ᱨᱟᱢ ᱦᱤᱱᱫᱩ ᱫᱷᱚᱨᱚᱢ ᱠᱟᱱᱟ? ᱛᱮᱦᱮᱧ ᱫᱮᱵ ᱵᱚᱝᱥᱚ ᱠᱟᱱᱟ, ᱛᱮᱦᱮᱧ ᱟᱵᱚ ᱫᱚ ᱥᱟᱹᱨᱤᱜᱮ ᱯᱷᱮᱰ ᱠᱷᱚᱱ ᱞᱟᱹᱭ ᱟᱹᱜᱩ ᱞᱮᱠᱷᱟᱱ ᱫᱚ ᱟᱹᱰᱤ ᱩᱛᱟᱹᱨ ᱠᱟᱛᱷᱟ ᱠᱟᱱ ᱜᱮᱭᱟ᱾ ᱛᱚᱵᱮ ᱛᱮᱦᱮᱧ ᱟᱵᱚ ᱫᱚ ᱢᱟᱦᱟᱫᱮᱵ ᱨᱮᱱ ᱚᱝᱥᱚ ᱠᱟᱱᱟ ᱵᱚᱱ᱾ ᱚᱝᱥᱚ ᱱᱤᱭᱮ ᱜᱮ ᱛᱮᱦᱮᱧ ᱨᱟᱢ ᱫᱚ ᱵᱚᱝᱥᱚᱭ ᱦᱩᱭ ᱠᱟᱱᱟ, ᱟᱠᱚ ᱠᱟᱱᱟ ᱠᱚ, ᱨᱟᱢ ᱫᱚ ᱵᱚᱝᱥᱚ ᱦᱩᱭᱮᱱ ᱛᱟᱵᱚᱱᱟ᱾ ᱩᱱᱤ ᱜᱮ ᱢᱟᱱᱮ ᱥᱮᱨᱢᱟ ᱯᱩᱨᱤ ᱠᱷᱚᱱ ᱥᱮ ᱱᱚᱣᱟ ᱡᱚᱜᱚᱛ ᱯᱩᱨᱤ ᱫᱚᱭ ᱯᱷᱮᱰ ᱠᱮᱫ ᱵᱚᱱᱟ ᱨᱟᱢ ᱟᱣᱛᱟᱨ ᱜᱮ᱾ ᱩᱱ ᱠᱷᱚᱱ ᱜᱮ ᱟᱵᱚ ᱱᱤᱛᱤ ᱱᱤᱭᱚᱢ ᱪᱚᱞᱚᱱ ᱵᱮᱵᱚᱦᱟᱨ ᱮ ᱞᱟᱹᱭ ᱠᱟᱜ ᱵᱚᱱᱟ᱾ ᱩᱱ ᱦᱤᱞᱳᱜ ᱠᱷᱚᱱ ᱟᱵᱚ ᱫᱚ ᱟᱜᱼᱥᱟᱨ ᱛᱮ ᱥᱟᱱᱟᱢ ᱵᱚᱱ ᱠᱚᱥᱚᱵᱮᱫ ᱠᱟᱱᱟ᱾ ᱡᱟᱱᱟᱢ ᱜᱷᱟᱹᱲᱤ ᱦᱚᱸ ᱯᱟᱨᱠᱚᱢ ᱵᱚᱦᱚᱜ ᱨᱮ ᱯᱟᱹᱲᱤ ᱵᱚᱱ ᱵᱤᱫ ᱫᱟ᱾ ᱟᱨ ᱪᱮᱫ ᱠᱚ ᱢᱮᱱᱟ, ᱫᱟᱜ ᱢᱟᱹᱰᱤ ᱜᱷᱟᱹᱲᱤ ᱜᱟᱰᱟ ᱥᱮᱫ ᱠᱚ ᱪᱟᱞᱟᱜ ᱠᱟᱱᱟ, ᱚᱸᱰᱮ ᱦᱚᱸ ᱯᱟᱹᱲᱤ ᱠᱚ ᱤᱫᱤᱭᱮᱫᱟ᱾ ᱟᱨ ᱥᱮ ᱥᱟᱱᱟᱢ ᱴᱷᱮᱡ ᱞᱮᱠᱟ ᱛᱮᱦᱮᱧ ᱫᱟᱜ ᱵᱟᱯᱞᱟ ᱨᱮᱦᱚᱸ ᱢᱮᱛᱟᱢ ᱠᱟᱱᱟ, ᱵᱟᱯᱞᱟ ᱦᱤᱞᱳᱜ ᱦᱚᱸ ᱫᱟᱜ ᱵᱟᱯᱞᱟ ᱴᱷᱮᱡ ᱯᱟᱹᱲᱤ ᱞᱟᱜᱟᱜ ᱠᱟᱱᱟ᱾ ᱟᱫᱚ ᱱᱚᱣᱟ ᱠᱚ ᱱᱤᱛᱤ ᱱᱤᱭᱚᱢ ᱧᱮᱞ ᱠᱟᱛᱮ ᱜᱮ ᱥᱟᱹᱨᱤᱜᱮ ᱤᱧ ᱫᱚᱧ ᱢᱮᱱ ᱫᱟᱲᱮᱭᱟᱜ ᱠᱟᱱᱟ, ᱨᱟᱢ ᱵᱚᱝᱥᱚ ᱠᱟᱱ ᱜᱮᱭᱟᱞᱮ᱾ ᱟᱪᱪᱷᱟ, ᱛᱟᱦᱞᱮ ᱟᱫᱚ ᱨᱟᱢ ᱦᱤᱱᱫᱩ ᱫᱷᱚᱨᱚᱢ ᱫᱚ ᱛᱤᱥ ᱠᱷᱚᱱ ᱦᱩᱭᱮᱱᱟ? ᱨᱟᱢ ᱦᱤᱱᱫᱩ ᱫᱷᱚᱨᱚᱢ? ᱨᱟᱢ ᱦᱤᱱᱫᱩ ᱫᱷᱚᱨᱚᱢ᱾ ᱦᱳᱭ, ᱨᱟᱢ ᱦᱤᱱᱫᱩ ᱫᱷᱚᱨᱚᱢ ᱡᱟᱦᱟᱸ ᱠᱟᱛᱷᱟᱢ ᱢᱮᱱᱫᱟ, ᱚᱱᱟ ᱛᱤᱥ ᱠᱷᱚᱱ ᱦᱩᱭᱮᱱᱟ? ᱚᱱᱟ ᱫᱚ ᱚᱱᱟ ᱚᱫᱷᱤᱠ ᱠᱟᱞ ᱜᱮ ᱡᱚᱠᱷᱚᱱ ᱚᱱᱮ ᱥᱮᱨᱢᱟᱯᱩᱨᱤ ᱠᱷᱚᱱᱮ ᱯᱷᱮᱰ ᱠᱮᱫ ᱵᱚᱱᱟ, ᱱᱚᱣᱟ ᱯᱷᱮᱰ ᱠᱟᱛᱮ ᱱᱤᱛᱤ ᱱᱤᱭᱚᱢ ᱪᱚᱞᱚᱱ ᱵᱮᱵᱚᱦᱟᱨ ᱮ ᱞᱟᱹᱭᱮᱫ ᱵᱚᱱᱟ, ᱩᱱ ᱦᱤᱞᱳᱜ ᱠᱷᱚᱱ ᱜᱮ ᱦᱩᱭ ᱠᱟᱱᱟ᱾ ᱦᱳᱭ, ᱩᱱ ᱦᱤᱞᱳᱜ ᱠᱷᱚᱱ ᱜᱮ ᱟᱜᱼᱥᱟᱨ ᱠᱚ ᱪᱮᱫ ᱠᱚ ᱡᱚᱛᱚᱭ ᱮᱢᱟᱜ ᱵᱚᱱᱟ᱾ ᱟᱨ ᱟᱡ ᱪᱮᱫ ᱞᱮᱠᱟᱛᱮ ᱟᱣᱛᱟᱨ ᱞᱮᱱᱟ, ᱚᱱᱠᱟᱱᱟᱜ ᱱᱤᱛᱤ ᱱᱤᱭᱚᱢ ᱛᱮ ᱛᱮᱦᱮᱧ ᱪᱟᱞᱟᱣ ᱠᱟᱱᱟ ᱱᱮ᱾ ᱥᱟᱹᱲᱤᱢ ᱵᱚᱱ ᱫᱟᱞ ᱫᱟ, ᱵᱩᱨᱥᱤ ᱵᱚᱱ ᱧᱮᱞ ᱫᱟ, ᱯᱟᱹᱨᱤ ᱵᱚᱱ ᱵᱤᱫ ᱫᱟ, ᱚᱱᱠᱟ ᱜᱮᱞᱮ ᱠᱟᱹᱢᱤ ᱠᱟᱱᱟ ᱱᱮ᱾ ᱮᱠᱟᱞ᱾ ᱚᱱᱟ ᱞᱮᱠᱟ ᱛᱮᱜᱮ ᱛᱮᱦᱮᱧ ᱫᱚ ᱟᱵᱚ ᱥᱚᱱᱟᱛᱚᱱ ᱥᱟᱱᱛᱟᱲ, ᱠᱷᱮᱨᱣᱟᱲ ᱦᱤᱱᱫᱩ, ᱦᱮᱸ, ᱠᱷᱮᱨᱣᱟᱲ ᱦᱤᱱᱫᱩ, ᱦᱤᱱᱫᱩ ᱫᱷᱚᱨᱚᱢ, ᱦᱮᱸ, ᱨᱟᱢ ᱨᱮᱱ ᱵᱚᱝᱥᱚ ᱢᱮᱱ ᱨᱟᱢ ᱨᱮᱱ ᱠᱟᱛᱮ ᱵᱚᱝᱥᱚ᱾ ᱢᱮᱱᱚᱜᱚᱜ ᱠᱟᱱᱟ᱾ ᱟᱫᱚ ᱦᱚᱸᱜᱼᱚᱭ ᱡᱮ ᱚᱸᱰᱮ ᱟᱢᱮᱢ ᱢᱮᱱᱫᱟ ᱨᱟᱢ ᱨᱮᱱ ᱵᱚᱝᱥᱚ ᱠᱟᱱᱟ ᱵᱚᱱ ᱥᱮ ᱨᱟᱢ ᱦᱤᱱᱫᱩ ᱫᱷᱚᱨᱚᱢ ᱠᱟᱱᱟ, ᱢᱮᱱᱠᱷᱟᱱ ᱮᱴᱟᱜ ᱥᱮᱫ ᱫᱚ ᱥᱟᱱᱛᱟᱲ ᱦᱚᱯᱚᱱ ᱠᱚ ᱢᱮᱱᱮᱫ ᱫᱚ ᱟᱵᱚ ᱫᱚ ᱯᱤᱞᱪᱩ ᱦᱟᱲᱟᱢ ᱵᱚᱝᱥᱚ ᱠᱟᱱᱟ ᱵᱚᱱ᱾ ᱟᱵᱚᱣᱟᱜ ᱫᱚ ᱠᱤᱪᱷᱩ ᱫᱚᱠᱚ ᱢᱮᱱᱫᱟ ᱥᱟᱹᱨᱤ ᱫᱷᱚᱨᱚᱢ, ᱠᱤᱪᱷᱩ ᱫᱚᱠᱚ ᱢᱮᱱᱫᱟ ᱥᱟᱨᱱᱟ ᱫᱷᱚᱨᱚᱢ ᱠᱟᱱᱟ᱾ ᱛᱟᱦᱞᱮ ᱱᱩᱠᱩ ᱡᱟᱦᱟᱸ ᱠᱚ ᱢᱮᱱ ᱮᱫᱟ, ᱱᱚᱣᱟ ᱮᱲᱮ ᱜᱮᱭᱟ ᱥᱮ ᱵᱟᱠᱚ ᱵᱟᱲᱟᱭᱟ? ᱚᱠᱚᱭ ᱮᱱᱛᱮ ᱤᱧ ᱫᱚ ᱯᱤᱞᱪᱩ ᱦᱟᱲᱟᱢ ᱴᱷᱮᱱ ᱠᱷᱚᱱ ᱜᱤᱧ ᱞᱟᱹᱭ ᱫᱟᱲᱮᱭᱟᱜ ᱜᱮᱭᱟ᱾ ᱯᱤᱞᱪᱩ ᱦᱟᱲᱟᱢ ᱨᱮᱫᱚ ᱩᱱᱠᱩ ᱥᱟᱛ ᱠᱚᱲᱟ, ᱥᱟᱛ ᱠᱩᱲᱤ, 14 ᱠᱩᱲᱤ ᱜᱤᱫᱽᱨᱟᱹ ᱠᱚ ᱛᱟᱦᱮᱸ ᱠᱟᱱᱟ᱾ ᱩᱱᱠᱩ ᱟᱯᱟᱱ ᱟᱹᱯᱤᱱ ᱠᱚ, ᱚᱱᱮ ᱩᱱᱠᱩᱣᱟᱜ ᱫᱚ ᱪᱮᱫ ᱤᱧ ᱞᱟᱹᱭᱟ? ᱩᱱᱠᱩ ᱴᱷᱮᱱ ᱠᱷᱚᱱ ᱵᱟᱨᱭᱟ ᱠᱤᱱ ᱥᱟᱨᱮᱡ ᱮᱱ, ᱩᱱᱠᱤᱱ ᱴᱷᱮᱱ ᱠᱷᱚᱱ ᱜᱮ ᱛᱮᱦᱮᱧ ᱚᱠᱚᱭ ᱫᱚ ᱥᱚᱨᱮᱱ ᱠᱚᱲᱟ, ᱚᱠᱚᱭ ᱫᱚ ᱢᱩᱱᱤ ᱠᱚ ᱢᱮᱛᱟᱭ ᱠᱟᱱᱟ ᱱᱮᱱ, ᱞᱤᱞᱢᱩᱱᱤ, ᱤᱱᱠᱤᱱ ᱦᱚᱛᱮ ᱛᱮᱜᱮ ᱥᱚᱛ ᱦᱚᱲ ᱠᱚ ᱡᱟᱱᱟᱢ ᱮᱱᱟ᱾ ᱟᱨ ᱩᱱᱠᱩ ᱥᱚᱛ ᱦᱚᱲ ᱱᱤᱭᱟᱹ ᱛᱮᱜᱮ ᱛᱮᱦᱮᱧ ᱩᱱᱠᱩ ᱥᱚᱛ ᱦᱚᱲ ᱠᱷᱚᱡ ᱜᱮ ᱩᱱᱤ ᱨᱟᱢ ᱟᱣᱛᱟᱨ ᱜᱮ ᱯᱷᱮᱰ ᱠᱮᱫ ᱠᱚ ᱛᱮ ᱟᱵᱚ ᱵᱚᱞᱮ ᱚᱸᱰᱮ ᱜᱮ ᱱᱤᱛᱤ ᱱᱤᱭᱚᱢ ᱮ ᱞᱟᱹᱭᱮᱫ ᱵᱚᱱ ᱛᱮ ᱨᱟᱢ ᱨᱮᱱ ᱵᱚᱝᱥᱚ ᱫᱚᱵᱚᱱ ᱦᱩᱭᱩᱜ ᱠᱟᱱᱟ᱾ ᱪᱮᱫ ᱞᱮᱠᱟ ᱠᱟᱛᱮ ᱨᱟᱢ ᱫᱚᱭ ᱦᱮᱡ ᱮᱱᱟ ᱩᱱᱠᱩ ᱛᱟᱞᱟ ᱨᱮᱫᱚ? ᱩᱱᱤ ᱜᱮ ᱯᱷᱮᱰ ᱠᱮᱫ ᱵᱚᱱ᱾ ᱚᱠᱟ ᱠᱷᱚᱱ? ᱥᱮᱨᱢᱟᱯᱩᱨᱤ ᱠᱷᱚᱱ? ᱦᱮᱸ, ᱥᱮᱨᱢᱟᱯᱩᱨᱤ ᱠᱷᱚᱱ᱾ ᱡᱚᱜᱚᱛᱯᱩᱨᱤ ᱛᱮ ᱡᱚᱠᱷᱚᱱ ᱫᱷᱟᱹᱨᱛᱤ ᱠᱚ ᱪᱟᱞᱟᱣ ᱞᱮᱫᱟ, ᱩᱱ ᱜᱷᱟᱹᱲᱤᱡ ᱢᱟ ᱩᱱᱠᱤᱱ ᱥᱩᱨᱡᱚ ᱵᱚᱝᱥᱚ ᱵᱟᱨᱭᱟ ᱨᱟᱠᱟᱵ ᱞᱮᱫ ᱠᱤᱱᱟ᱾ ᱟᱨ ᱟᱡ ᱴᱷᱮᱡ ᱠᱷᱚᱡ ᱵᱟᱨᱭᱟᱭ ᱟᱣᱛᱟᱨ ᱠᱮᱫ ᱠᱤᱱᱟ᱾ ᱚᱱᱟ ᱟᱣᱛᱟᱨ ᱠᱷᱚᱱ ᱜᱮ ᱯᱩᱱ ᱦᱚᱲ ᱡᱩᱢᱤᱫ ᱠᱮᱫ ᱠᱚᱣᱟ᱾ ᱩᱱᱠᱩ ᱯᱩᱱ ᱦᱚᱲ ᱡᱩᱢᱤᱫ ᱠᱟᱛᱮ ᱡᱩᱨᱤᱯᱟᱹᱨᱤ ᱠᱟᱛᱮ ᱩᱱᱠᱩ ᱫᱚ ᱫᱷᱟᱹᱨᱛᱤᱯᱩᱨᱤ ᱨᱮ ᱯᱷᱮᱰ ᱠᱮᱫ ᱠᱚᱣᱟ᱾ ᱨᱟᱢ ᱟᱣᱛᱟᱨ ᱜᱮ ᱯᱷᱮᱰ ᱠᱮᱫ ᱠᱚᱛᱮ, ᱛᱟᱨ ᱢᱟᱱᱮ ᱚᱱᱟ ᱛᱮᱜᱮ ᱩᱱ ᱦᱤᱞᱳᱜ ᱠᱷᱚᱱ ᱜᱮ ᱛᱨᱮᱛᱟ ᱡᱩᱜᱽ ᱠᱚ ᱢᱮᱛᱟᱣᱫᱟ᱾ ᱟᱨ ᱚᱱᱟ ᱞᱮᱠᱟ ᱛᱮᱜᱮ ᱟᱵᱚ ᱫᱚ ᱚᱸᱰᱮ ᱠᱷᱚᱱ ᱜᱮ ᱱᱤᱛᱤ ᱱᱤᱭᱚᱢ ᱪᱚᱞᱚᱱ ᱵᱮᱵᱚᱦᱟᱨ ᱥᱟᱱ ᱫᱚᱭ ᱮᱢ ᱠᱟᱣᱟᱫ ᱵᱚᱱᱟ᱾ ᱟᱨ ᱛᱮᱦᱮᱧ ᱚᱱᱟ ᱡᱟᱦᱮᱨ ᱛᱷᱟᱱ ᱮᱢᱟᱱ ᱛᱮᱱ ᱠᱚᱫᱚ ᱵᱟᱝ ᱛᱟᱦᱮᱸ ᱠᱟᱱᱟ᱾ ᱛᱟᱞᱟᱨᱮ ᱚᱱᱮ ᱦᱟᱱᱛᱮ ᱢᱤᱫ ᱚᱲᱟᱜ, ᱱᱚᱛᱮ ᱢᱤᱫ ᱚᱲᱟᱜ, ᱛᱟᱞᱟᱨᱮ ᱥᱤᱵ ᱢᱚᱱᱫᱤᱨ ᱞᱮ ᱵᱮᱱᱟᱣ ᱠᱮᱱ ᱛᱮ ᱟᱵᱚ ᱫᱚ ᱫᱮᱵ ᱵᱚᱝᱥᱚ ᱦᱚᱲ ᱵᱚᱱ, ᱫᱮᱵ ᱜᱮᱵᱚᱱ ᱥᱮᱵᱟᱣᱟᱭ ᱠᱟᱱᱟ᱾ ᱮᱴᱟᱜ ᱠᱚᱫᱚ ᱟᱵᱚ ᱫᱚ ᱵᱟᱵᱚᱱ ᱵᱟᱲᱟᱭᱟ᱾ ᱩᱱ ᱜᱷᱟᱹᱲᱤᱡ ᱫᱚ ᱡᱟᱦᱟᱱ ᱡᱟᱦᱮᱨ ᱛᱷᱟᱱ ᱪᱮᱫ ᱛᱷᱟᱱ ᱵᱟᱝ ᱛᱟᱦᱮᱸ ᱠᱟᱱ ᱛᱟᱵᱚᱱᱟ᱾ ᱛᱟᱦᱞᱮ ᱥᱤᱵ ᱫᱚ ᱟᱵᱚᱨᱮᱱ ᱠᱟᱱ ᱜᱮᱭᱟᱭ? ᱟᱵᱚᱨᱮᱱ ᱠᱟᱱ ᱜᱮᱭᱟᱭ᱾ ᱩᱱᱤ ᱫᱚ ᱮᱠᱫᱚᱢ ᱩᱱᱤ ᱨᱮᱱ ᱚᱝᱥᱚ ᱛᱮ ᱠᱟᱱᱟ ᱵᱚᱱ, ᱥᱟᱱᱛᱟᱲ ᱡᱟᱹᱛ ᱫᱚ᱾ ᱡᱮᱛᱱᱟ ᱠᱟᱹᱞᱤᱭᱟᱹ ᱥᱚᱱᱟᱛᱚᱱ ᱥᱟᱱᱛᱟᱲ ᱦᱚᱯᱚᱱ ᱫᱚ ᱩᱱᱤ ᱨᱮᱱ ᱚᱝᱥᱚ ᱠᱟᱱ ᱜᱮᱭᱟ ᱵᱚᱱ᱾ ᱥᱤᱵ ᱨᱮᱱ ᱚᱝᱥᱚ ᱠᱟᱱᱟ ᱵᱚᱱ᱾ ᱚᱝᱥᱚ ᱠᱟᱱ ᱛᱮ, ᱥᱤᱵ ᱚᱝᱥᱚ ᱠᱟᱱ ᱛᱮᱵᱚᱱ ᱛᱮᱦᱮᱧ ᱟᱵᱚ ᱩᱱᱤ ᱵᱚᱝᱥᱚ ᱵᱚᱱ ᱦᱩᱭᱩᱜ ᱠᱟᱱᱟ ᱱᱟ ᱨᱟᱢ ᱛᱟᱠᱚ ᱫᱚ᱾ ᱟᱨ ᱛᱮᱦᱮᱧ ᱚᱱᱟ ᱠᱚ ᱢᱮᱱᱟ ᱚᱝᱥᱚ ᱱᱤᱭᱮ ᱜᱮ ᱟᱵᱚᱣᱟᱜ ᱫᱚ ᱡᱟᱦᱟᱸ ᱱᱤᱛᱤ ᱱᱤᱭᱚᱢ ᱪᱚᱞᱚᱱ ᱵᱮᱵᱚᱦᱟᱨ ᱢᱮᱱᱟᱜ ᱛᱟᱵᱚᱱᱟ᱾ ᱦᱳᱭ᱾ ᱮᱠᱟᱞ, ᱱᱚᱣᱟ ᱠᱚ ᱵᱟᱵᱚᱫ ᱛᱮ ᱟᱭᱢᱟ ᱠᱤᱪᱷᱩ ᱛᱷᱩᱛᱤ ᱨᱮᱱᱟᱜ ᱢᱮᱱᱟᱜ ᱟᱠᱟᱫᱟ ᱟᱨ ᱟᱭᱢᱟ ᱠᱤᱪᱷᱩ ᱠᱩᱠᱞᱤ ᱦᱚᱸ ᱟᱢ ᱴᱷᱮᱱ ᱢᱮᱱᱟᱜ ᱟᱠᱟᱫᱟ, ᱨᱟᱡᱮᱱ ᱜᱚᱢᱠᱮ᱾ ᱟᱭᱢᱟ ᱠᱤᱪᱷᱩ ᱠᱩᱠᱞᱤ ᱢᱮᱱᱟᱜ ᱟᱠᱟᱫᱟ, ᱟᱨᱦᱚᱸ ᱚᱱᱟ ᱠᱩᱠᱞᱤ ᱠᱚ ᱟᱛᱮ ᱤᱧ ᱦᱤᱡᱩᱜᱼᱟ, ᱢᱮᱱᱠᱷᱟᱱ ᱚᱱᱟ ᱢᱟᱲᱟᱝ ᱢᱤᱫᱴᱟᱝ ᱦᱩᱰᱤᱧ ᱢᱟᱪᱷᱟ ᱡᱤᱨᱟᱹᱣ ᱤᱧ ᱦᱟᱛᱟᱣᱟ, ᱪᱮᱫᱟᱜ ᱥᱮ ᱚᱠᱛᱚ ᱢᱤᱫᱴᱟᱝ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱟᱨ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱛᱤᱦᱤᱧ ᱫᱷᱚᱨᱚᱢ ᱵᱟᱵᱚᱫ ᱛᱮ, ᱟᱨ ᱟᱵᱚ ᱥᱟᱞᱟᱜ ᱢᱟᱱᱮ ᱥᱨᱤᱨᱟᱢ ᱥᱟᱫᱷᱩ ᱥᱟᱱᱛᱟᱞ ᱡᱚᱱᱚᱡᱟᱛᱤ ᱥᱚᱢᱟᱡᱽ ᱥᱩᱫᱷᱟᱹᱨ ᱥᱚᱝᱜᱷᱚᱣᱟᱜ ᱡᱟᱦᱟᱸ ᱠᱟᱹᱢᱤ ᱦᱚᱨᱟ ᱦᱩᱭ ᱠᱟᱱᱟ, ᱚᱱᱟ ᱵᱟᱵᱚᱫ ᱛᱮᱵᱚᱱ ᱨᱚᱯᱚᱲ ᱠᱟᱱᱟ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟ, ᱢᱮᱱᱟᱭ ᱠᱟᱫᱮᱭᱟ ᱜᱩᱨᱩ ᱵᱟᱵᱟ ᱥᱨᱤᱨᱟᱢ ᱥᱟᱫᱷᱩ ᱥᱟᱱᱛᱟᱞ ᱡᱚᱱᱚᱡᱟᱛᱤ ᱥᱚᱢᱟᱡᱽ ᱥᱩᱫᱷᱟᱹᱨ ᱥᱚᱝᱜᱷᱚ ᱨᱮᱱ ᱨᱟᱡᱮᱱ ᱢᱟᱨᱰᱤ, ᱟᱨ ᱢᱮᱱᱟᱭ ᱠᱟᱫᱮᱭᱟ ᱥᱟᱹᱨᱤ ᱫᱷᱚᱨᱚᱢ ᱵᱟᱹᱭᱥᱤ ᱜᱩᱨᱩ ᱵᱟᱵᱟ ᱥᱚᱢᱟᱭ ᱠᱤᱥᱠᱩ᱾ ᱮᱱᱛᱮᱠᱷᱟᱱ ᱨᱟᱡᱮᱱ ᱢᱟᱨᱰᱤ ᱜᱚᱢᱠᱮᱭᱟᱜ ᱜᱟᱞᱢᱟᱨᱟᱣ ᱠᱚᱵᱚᱱ ᱟᱸᱡᱚᱢ ᱠᱮᱫᱟ᱾ ᱦᱤᱡᱩᱜ ᱟᱹᱧ ᱥᱚᱢᱟᱭ ᱜᱚᱢᱠᱮ ᱴᱷᱮᱱ᱾ ᱥᱚᱢᱟᱭ ᱜᱚᱢᱠᱮ, ᱟᱢ ᱢᱟ ᱥᱟᱹᱨᱤ ᱫᱷᱚᱨᱚᱢᱮᱢ ᱯᱨᱚᱪᱟᱨ ᱮᱫᱟᱢ, ᱯᱟᱥᱱᱟᱣ ᱮᱫᱟᱢ, ᱢᱮᱱᱠᱷᱟᱱ ᱱᱚᱰᱮ ᱜᱩᱨᱩ ᱵᱟᱵᱟᱣᱟᱜ ᱢᱮᱱ ᱠᱟᱱ ᱛᱟᱭᱟ, ᱨᱟᱡᱮᱱ ᱢᱟᱨᱰᱤ ᱜᱚᱢᱠᱮᱭᱟᱜ ᱢᱮᱱ ᱠᱟᱱ ᱛᱟᱭᱟ ᱡᱮ ᱵᱟᱝᱢᱟ ᱥᱟᱱᱛᱟᱲ ᱦᱚᱯᱚᱱ ᱫᱚ ᱟᱵᱚ ᱫᱚ ᱨᱟᱢ ᱵᱚᱝᱥᱚ ᱠᱟᱱᱟ ᱵᱚᱱ, ᱥᱤᱵ ᱨᱮᱱ ᱚᱝᱥᱚ ᱠᱟᱱᱟ ᱵᱚᱱ, ᱨᱟᱢ ᱦᱤᱱᱫᱩ ᱫᱷᱚᱨᱚᱢ ᱠᱟᱱ ᱛᱟᱵᱚᱱᱟ᱾ ᱛᱟᱦᱞᱮ ᱟᱢ ᱥᱟᱹᱨᱤ ᱫᱷᱚᱨᱚᱢ ᱪᱮᱫᱟᱜ ᱮᱢ ᱯᱟᱥᱱᱟᱣᱮᱫ ᱛᱟᱵᱚᱱᱟ? ᱦᱮᱸ᱾ ᱡᱚᱦᱟᱨ ᱜᱚᱸᱥᱟᱭ ᱢᱟᱨᱟᱝ ᱵᱩᱨᱩ᱾ ᱠᱟᱛᱷᱟ ᱦᱩᱭᱩᱜ ᱠᱟᱱᱟ, ᱢᱤᱫᱴᱟᱝ ᱦᱚᱲᱮ ᱟᱫ ᱞᱮᱱᱠᱷᱟᱱ ᱫᱚ ᱟᱫᱚ ᱩᱱᱤ ᱫᱚ ᱡᱟᱦᱟᱸᱴᱟᱜ ᱜᱮ ᱧᱟᱢᱟᱭ, ᱡᱟᱦᱟᱸ ᱚᱲᱟᱜ ᱜᱮ ᱵᱚᱞᱚᱱᱮ ᱧᱟᱢᱟᱭ, ᱚᱸᱰᱮ ᱜᱮ ᱵᱚᱞᱚ ᱥᱮᱛᱚᱜᱼᱟᱭ᱾ ᱟᱵᱚ ᱥᱟᱱᱛᱟᱲ ᱡᱟᱹᱛᱤᱭᱟᱜ ᱫᱷᱚᱨᱚᱢ ᱫᱚ ᱩᱱᱟᱹᱜ ᱫᱚ ᱱᱚᱝᱠᱟᱱᱟᱜ ᱱᱤᱠᱚᱢᱟᱜ ᱠᱚᱢᱡᱩᱨᱤ ᱫᱚ ᱵᱟᱝ ᱠᱟᱱᱟ, ᱱᱚᱝᱠᱟᱱᱟᱜ ᱫᱚ ᱟᱹᱛᱷᱟᱹᱣᱲᱤ ᱫᱚ ᱵᱟᱝ ᱠᱟᱱᱟ᱾ ᱢᱤᱫᱴᱟᱝ ᱡᱟᱦᱟᱸᱭ ᱟᱢ ᱠᱩᱥᱤ ᱵᱷᱚᱲᱚᱠᱮᱢ ᱥᱟᱡᱽ ᱮᱱᱟ ᱟᱨ ᱚᱱᱠᱟ ᱞᱮᱠᱟᱛᱮ ᱠᱟᱛᱷᱟᱢ ᱞᱟᱹᱭ ᱠᱮᱫᱟ, ᱱᱚᱣᱟ ᱫᱚ ᱚᱱᱟ ᱫᱚ ᱟᱫ ᱦᱚᱲᱟᱜ ᱠᱟᱛᱷᱟ ᱠᱟᱱᱟ᱾ ᱠᱟᱛᱷᱟ ᱦᱩᱭᱩᱜ ᱠᱟᱱᱟ, ᱟᱵᱚ ᱵᱷᱟᱨᱚᱛ ᱵᱚᱨᱥᱚ ᱛᱚᱛᱷᱟ ᱫᱷᱟᱹᱨᱛᱤ ᱯᱩᱨᱤ ᱨᱮᱱ ᱟᱹᱫᱤᱢᱛᱚᱢᱚ ᱡᱟᱹᱛᱤ ᱠᱟᱱᱟ ᱵᱚᱱ, ᱢᱟᱨᱮ ᱡᱟᱹᱛᱤ ᱠᱟᱱᱟ ᱵᱚᱱ, ᱚᱥᱴᱨᱤᱠ ᱜᱨᱩᱯ ᱨᱮᱱ ᱡᱟᱹᱛᱤ ᱠᱟᱱᱟ ᱵᱚᱱ᱾ ᱟᱵᱚ ᱥᱟᱱᱛᱟᱲ ᱦᱚᱯᱚᱱ ᱵᱚᱱ ᱦᱩᱭᱩᱜ ᱠᱟᱱᱟ, ᱟᱵᱚᱣᱟᱜ ᱥᱤᱥᱤᱨᱡᱚᱱ ᱨᱟᱹᱲ ᱢᱮᱱᱟᱜ ᱛᱟᱵᱚᱱᱟ, ᱥᱤᱥᱤᱨᱡᱚᱱ ᱠᱟᱛᱷᱟ ᱢᱮᱱᱟᱜ ᱛᱟᱵᱚᱱᱟ, ᱟᱵᱚᱣᱟᱜ ᱢᱤᱛᱷᱳᱞᱚᱡᱤ ᱢᱮᱱᱟᱜ ᱛᱟᱵᱚᱱᱟ, ᱟᱵᱚᱣᱟᱜ ᱥᱟᱥᱛᱚᱨ ᱠᱟᱛᱷᱟ ᱢᱮᱱᱟᱜ ᱛᱟᱵᱚᱱᱟ, ᱟᱵᱚᱣᱟᱜ ᱫᱷᱚᱨᱚᱢ ᱜᱨᱚᱱᱛᱷᱚ ᱢᱮᱱᱟᱜ ᱛᱟᱵᱚᱱᱟ, ᱟᱵᱚᱣᱟᱜ ᱫᱷᱚᱨᱚᱢ ᱨᱮᱱᱟᱜ ᱵᱤᱱᱛᱤ ᱢᱮᱱᱟᱜ ᱛᱟᱵᱚᱱᱟ᱾ ᱱᱚᱣᱟ ᱪᱤᱠᱟᱹᱛᱮ ᱱᱩᱱᱫᱤᱱ ᱱᱚᱣᱟ ᱡᱟᱹᱛᱤ ᱵᱟᱭ ᱟᱫ ᱟᱠᱟᱱᱟ? ᱱᱚᱣᱟ ᱫᱤᱥᱚᱢ ᱨᱮ ᱦᱤᱱ, ᱢᱩᱜᱷᱚᱞ, ᱯᱟᱴᱷᱟᱱ ᱠᱚ ᱦᱮᱡ ᱟᱠᱟᱱᱟ, ᱦᱮᱡ ᱟᱠᱟᱱᱟ ᱠᱚ, ᱛᱩᱲᱩᱠ ᱠᱚ ᱦᱮᱡ ᱟᱠᱟᱱᱟ, ᱤᱝᱨᱮᱡᱽ ᱠᱚ ᱦᱮᱡ ᱟᱠᱟᱱᱟ, ᱟᱨ ᱱᱩᱠᱩ ᱵᱟᱝ, ᱱᱩᱠᱩ ᱦᱤᱱᱫᱩ ᱠᱚ ᱦᱮᱡ ᱟᱠᱟᱱᱟ, ᱟᱨᱡᱚ ᱠᱚ ᱦᱮᱡ ᱟᱠᱟᱱᱟ᱾ ᱛᱚ ᱱᱚᱣᱟ ᱫᱤᱥᱚᱢ ᱨᱮ ᱟᱵᱚ ᱱᱚᱣᱟ ᱡᱟᱹᱛᱤᱭᱟᱜ ᱡᱮ ᱯᱨᱟᱪᱤᱱᱛᱚᱢᱚ ᱡᱟᱦᱟᱸ ᱫᱚ ᱵᱮᱵᱚᱥᱛᱷᱟ ᱛᱟᱵᱚᱱ, ᱥᱚᱢᱟᱡᱽ ᱵᱮᱵᱚᱥᱛᱷᱟ ᱛᱟᱵᱚᱱ, ᱡᱟᱦᱟᱸ ᱫᱚ ᱫᱷᱚᱨᱚᱢ ᱵᱮᱲᱦᱟᱭ ᱛᱮ ᱜᱟᱜ ᱢᱮᱱᱟᱜ ᱫᱚ, ᱱᱚᱣᱟ ᱥᱚᱢᱟᱡᱽ ᱱᱤᱛᱚᱜ ᱦᱚᱸ ᱵᱟᱝ ᱚᱪᱚᱜ ᱟᱠᱟᱱᱟ᱾ ᱱᱤᱭᱟᱹ ᱠᱟᱨᱚᱱ ᱛᱮᱜᱮ ᱟᱵᱚᱣᱟᱜ ᱱᱚᱣᱟ ᱫᱚ ᱱᱚᱜᱼᱚᱭ ᱡᱤᱭᱟᱹᱲ ᱡᱟᱦᱟᱸ ᱵᱚᱦᱚᱛ ᱵᱚᱦᱚᱛ ᱡᱟᱦᱟᱸ ᱞᱤᱸᱡᱤ ᱟᱠᱟᱱ ᱫᱚ, ᱱᱚᱣᱟ ᱫᱚ ᱟᱵᱚᱣᱟᱜ ᱡᱚᱢᱥᱤᱢ ᱵᱤᱱᱛᱤ ᱧᱩᱛᱩᱢᱟᱱ ᱟᱵᱚᱣᱟᱜ ᱠᱟᱵᱽᱵᱚ ᱜᱨᱚᱱᱛᱷᱚ, ᱫᱷᱚᱨᱢᱚ ᱜᱨᱚᱱᱛᱷᱚ, ᱚᱸᱰᱮ ᱠᱷᱚᱱᱟᱜ ᱟᱹᱛᱤᱧ ᱦᱮᱡ ᱠᱟᱱᱟ᱾ ᱟᱵᱚ ᱫᱷᱚᱨᱚᱢ ᱨᱮᱱᱟᱜ ᱡᱟᱦᱟᱸ ᱠᱟᱛᱷᱟ ᱵᱚᱱ ᱜᱟᱞᱢᱟᱨᱟᱣᱟ, ᱚᱱᱟ ᱫᱷᱚᱨᱚᱢ ᱜᱨᱚᱱᱛᱷᱚ ᱠᱷᱚᱱᱟᱜ ᱜᱮᱵᱚᱱ, ᱥᱟᱥᱛᱚᱨ ᱠᱟᱛᱷᱟ ᱠᱷᱚᱱ ᱵᱚᱱ ᱜᱟᱞᱢᱟᱨᱟᱣᱟ᱾ ᱥᱟᱥᱛᱚᱨ ᱠᱟᱛᱷᱟ ᱛᱮᱜᱮ ᱟᱵᱚ ᱱᱚᱣᱟ ᱥᱚᱢᱟᱡᱽ ᱪᱟᱞᱟᱜ ᱠᱟᱱ ᱛᱟᱵᱚᱱᱟ, ᱟᱨ ᱚᱱᱟ ᱫᱷᱚᱨᱚᱢ ᱜᱨᱚᱱᱛᱷᱚ ᱦᱤᱥᱟᱹᱵ ᱛᱮᱜᱮ ᱟᱵᱚᱣᱟᱜ ᱥᱤᱨᱡᱚᱱ ᱨᱮᱱᱟᱜ ᱡᱟᱦᱟᱸ ᱵᱚᱸᱜᱟ ᱵᱩᱨᱩ ᱠᱟᱹᱢᱤ ᱠᱟᱹᱥᱱᱤ ᱥᱮ ᱥᱚᱢᱟᱡᱽ ᱵᱮᱵᱚᱥᱛᱷᱟ ᱟᱵᱚ ᱱᱚᱣᱟ ᱟᱹᱪᱩᱨ ᱠᱟᱱ ᱛᱟᱵᱚᱱᱟ᱾ ᱢᱤᱫᱴᱟᱝ ᱡᱟᱦᱟᱸᱭ ᱡᱟᱹᱛᱤ ᱜᱮ ᱦᱩᱭ ᱦᱚᱪᱚᱱ, ᱮᱠᱮᱱ ᱥᱟᱱᱛᱟᱲ ᱫᱚ ᱵᱟᱝ, ᱟᱵᱚ ᱡᱚᱛᱚ ᱨᱚᱠᱚᱢ ᱫᱷᱟᱹᱨᱛᱤ ᱨᱮ ᱡᱟᱹᱛᱤ ᱢᱮᱱᱟᱜ ᱠᱚᱫᱚ, ᱥᱟᱱᱟᱢ ᱦᱚᱲ ᱜᱮ ᱟᱠᱚᱣᱟᱜ ᱟᱯᱟᱱ ᱟᱹᱯᱤᱱ ᱫᱷᱚᱨᱚᱢ ᱵᱮᱲᱦᱟᱭ ᱛᱮᱜᱮ ᱡᱤᱭᱚᱱ ᱡᱟᱛᱨᱟ ᱛᱟᱠᱚ᱾ ᱱᱚᱣᱟ ᱫᱷᱚᱨᱚᱢ ᱡᱚᱠᱷᱚᱱ ᱜᱮ ᱛᱟᱠᱚᱣᱟᱜ ᱛᱟᱦᱮᱱᱟ, ᱛᱟᱦᱞᱮ ᱩᱱᱠᱩ ᱢᱤᱫᱴᱟᱝ ᱫᱷᱚᱨᱚᱢ ᱜᱨᱚᱱᱛᱷᱚ ᱛᱟᱦᱮᱱᱟ, ᱥᱟᱥᱛᱚᱨ ᱠᱟᱛᱷᱟ ᱛᱟᱦᱮᱱᱟ᱾ ᱦᱤᱱᱫᱩ ᱠᱚᱣᱟᱜ ᱢᱮᱱᱟᱜᱼᱟ, ᱯᱩᱨᱟᱱ ᱢᱮᱱᱟᱜᱼᱟ, ᱱᱩᱠᱩᱣᱟᱜ ᱜᱤᱛᱟ ᱦᱩᱭᱩᱜ ᱠᱟᱱ ᱛᱟᱠᱚᱣᱟ ᱢᱩᱞ ᱫᱷᱚᱨᱢᱚ ᱜᱨᱚᱱᱛᱷᱚ, ᱚᱱᱟ ᱳᱨᱤᱭᱮᱱᱴᱮᱰ, ᱚᱱᱟ ᱵᱮᱵᱚᱥᱛᱷᱟ ᱨᱮ ᱟᱠᱚᱣᱟᱜ ᱵᱮᱵᱚᱥᱛᱷᱟ ᱛᱟᱠᱚ᱾ ᱛᱩᱲᱩᱠ ᱠᱚᱣᱟᱜ, ᱩᱱᱠᱩᱣᱟᱜ ᱠᱳᱨᱟᱱ ᱢᱮᱱᱟᱜ ᱛᱟᱠᱚᱣᱟ, ᱩᱱᱠᱩ ᱠᱳᱨᱟᱱ ᱵᱮᱲᱦᱟᱭ ᱛᱮᱜᱮ ᱟᱠᱚ ᱥᱚᱢᱟᱡᱽ ᱵᱮᱵᱚᱥᱛᱷᱟ ᱛᱟᱠᱚ᱾ ᱛᱟᱦᱞᱮ ᱤᱥᱟᱹᱭ ᱠᱚᱣᱟᱜ, ᱠᱷᱨᱤᱥᱴᱟᱱ ᱠᱚᱣᱟᱜ ᱵᱟᱭᱵᱮᱞ ᱢᱮᱱᱟᱜ ᱛᱟᱠᱚᱣᱟ, ᱵᱟᱭᱵᱮᱞ ᱵᱮᱲᱦᱟᱭ ᱛᱮᱜᱮ ᱥᱚᱢᱟᱡᱽ ᱵᱮᱵᱚᱥᱛᱷᱟ ᱛᱟᱠᱚ᱾ ᱟᱵᱚᱣᱟᱜ ᱪᱮᱫ ᱢᱮᱱᱟᱜ ᱛᱟᱵᱚᱱᱟ? ᱟᱵᱚᱣᱟᱜ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱢᱮᱱᱟᱜ ᱛᱟᱵᱚᱱᱟ ᱡᱚᱢᱥᱤᱢ ᱵᱤᱱᱛᱤ᱾ ᱱᱚᱣᱟ ᱡᱚᱢᱥᱤᱢ ᱵᱤᱱᱛᱤ ᱱᱤᱛᱚᱜ ᱫᱚ ᱚᱠᱚᱭ ᱫᱚ ᱵᱟᱠᱚ ᱥᱤᱨᱡᱚᱱ ᱟᱠᱟᱫᱟ, ᱱᱚᱣᱟ ᱫᱚ ᱞᱤᱴᱟᱹ ᱜᱚᱸᱥᱟᱭᱟᱜ ᱢᱚᱪᱟ ᱨᱮᱱᱟᱜ ᱵᱟᱹᱱᱤ ᱠᱟᱱᱟ᱾ ᱱᱚᱣᱟ ᱫᱚ ᱦᱟᱱᱮ ᱛᱤᱥ ᱡᱩᱜᱽ ᱡᱟᱯᱟᱜ ᱠᱷᱚᱱᱟᱜ ᱫᱷᱟᱹᱨᱛᱤ ᱥᱤᱨᱡᱚᱱ ᱮᱱ ᱫᱚ, ᱢᱟᱹᱱᱢᱤ ᱡᱮ ᱦᱤᱞᱳᱜ ᱠᱷᱚᱱ ᱴᱷᱟᱹᱠᱩᱨᱮ ᱥᱤᱨᱡᱚᱱ ᱠᱮᱫ ᱵᱚᱱ ᱫᱚ, ᱞᱤᱴᱟᱹ ᱥᱮ ᱢᱟᱨᱟᱝ ᱵᱩᱨᱩ ᱟᱵᱚ ᱟᱹᱭᱩᱨ ᱥᱩᱛᱩᱜ ᱠᱮᱫ ᱵᱚᱱ ᱫᱚ, ᱮᱱᱦᱤᱞᱳᱜ ᱢᱚᱪᱟ ᱪᱮᱛᱟᱱ ᱢᱚᱪᱟ ᱢᱚᱪᱟ ᱛᱮ ᱟᱵᱚ ᱴᱷᱮᱱ ᱱᱤᱛᱚᱜ ᱟᱹᱛᱩ ᱦᱮᱡ ᱟᱠᱟᱱᱟ᱾ ᱱᱚᱣᱟ ᱨᱮᱱᱟᱜ ᱟᱹᱛᱩ ᱦᱤᱡᱩᱜ ᱠᱟᱛᱷᱟ ᱨᱮ ᱟᱵᱚ ᱦᱚᱲ ᱫᱚ ᱯᱤᱞᱪᱩ ᱦᱟᱲᱟᱢ ᱯᱤᱞᱪᱩ ᱵᱩᱰᱷᱤ ᱨᱮᱱ, ᱯᱤᱞᱪᱩ ᱦᱟᱲᱟᱢ ᱯᱤᱞᱪᱩ ᱵᱩᱰᱷᱤ ᱨᱮᱱ ᱵᱚᱝᱥᱚ ᱠᱟᱱᱟ ᱵᱚᱱ᱾ ᱟᱵᱚ ᱫᱚ ᱴᱷᱟᱹᱠᱩᱨ ᱥᱤᱨᱡᱚᱱ ᱦᱟᱸᱥ ᱦᱟᱸᱥᱤᱞ ᱠᱤᱱ ᱥᱤᱨᱡᱚᱱ ᱞᱮᱫ ᱠᱤᱱᱟ, ᱩᱱᱠᱤᱱ ᱨᱮᱱ ᱵᱮᱞᱮ ᱠᱷᱚᱱ ᱵᱚᱱ ᱦᱮᱡ ᱟᱠᱟᱱᱟ᱾ ᱱᱚᱣᱟ ᱨᱮᱱᱟᱜ ᱡᱟᱦᱟᱸ ᱨᱟᱸᱫᱟ ᱢᱮᱱᱟᱜ ᱛᱟᱵᱚᱱ, ᱱᱚᱣᱟ ᱨᱮᱱᱟᱜ ᱡᱟᱦᱟᱸ ᱥᱮᱨᱮᱧ ᱫᱩᱨᱟᱹᱝ ᱢᱮᱱᱟᱜ ᱛᱟᱵᱚᱱ ᱫᱚ, ᱱᱚᱣᱟ ᱨᱮᱱᱟᱜ ᱥᱚᱢᱟᱡᱽ ᱵᱮᱵᱚᱥᱛᱷᱟ ᱢᱮᱱᱟᱜ, ᱚᱱᱟ ᱵᱮᱲᱦᱟᱭ ᱛᱮᱜᱮ ᱟᱵᱚᱣᱟᱜ ᱡᱟᱦᱮᱨ ᱛᱟᱵᱚᱱ᱾ ᱚᱱᱟ ᱵᱮᱵᱚᱥᱛᱷᱟ ᱛᱮᱜᱮ ᱡᱟᱦᱮᱨ ᱠᱷᱩᱱᱴᱤ ᱵᱮᱲᱦᱟᱭ ᱛᱮᱜᱮ ᱦᱚᱲ ᱢᱮᱱᱟᱜ ᱵᱚᱱᱟ᱾ ᱮᱢᱚᱱ ᱢᱮᱱᱠᱷᱟᱱ, ᱱᱚᱰᱮ ᱥᱚᱢᱟᱭ ᱜᱚᱢᱠᱮ, ᱱᱟᱥᱮᱱᱟᱜ, ᱢᱮᱱᱠᱷᱟᱱ ᱨᱟᱡᱮᱱ ᱜᱚᱢᱠᱮ ᱢᱟᱭ ᱢᱮᱱᱮᱫ ᱡᱮ ᱨᱟᱢ ᱚᱵᱛᱟᱨ ᱜᱮ ᱟᱵᱚ ᱫᱚ ᱥᱚᱨᱚᱜᱽᱯᱩᱨᱤ ᱠᱷᱚᱱᱟᱜ ᱮ ᱟᱹᱜᱩ ᱟᱠᱟᱫ ᱵᱚᱱᱟ᱾ ᱟᱵᱚᱣᱟᱜ ᱱᱚᱣᱟ ᱠᱟᱛᱷᱟ, ᱱᱚᱣᱟ ᱡᱚᱢᱥᱤᱢ ᱵᱤᱱᱛᱤ, ᱟᱵᱚᱣᱟᱜ ᱥᱟᱥᱛᱚᱨ ᱠᱟᱛᱷᱟ, ᱟᱵᱚ ᱥᱟᱱᱛᱟᱲ ᱡᱟᱹᱛᱤᱭᱟᱜ ᱡᱟᱦᱟᱸ ᱥᱟᱥᱛᱨᱤᱭᱚ ᱫᱷᱚᱨᱚᱢ ᱜᱨᱚᱱᱛᱷᱚ ᱠᱟᱱᱟ, ᱱᱚᱣᱟ ᱵᱟᱭ ᱥᱟᱯᱳᱨᱴ ᱮᱫᱟ᱾ ᱨᱟᱢ ᱡᱮ ᱟᱵᱚ ᱴᱷᱮᱱ ᱪᱮᱫ ᱦᱮᱡ ᱮᱱᱟ, ᱚᱠᱟ ᱠᱷᱚᱱᱮ ᱞᱟᱹᱭ ᱮᱫᱟ? ᱟᱵᱚ ᱡᱮ ᱨᱟᱢ ᱨᱮᱱ ᱵᱚᱝᱥᱚ ᱠᱟᱱᱟ ᱵᱚᱱ, ᱚᱠᱟ ᱠᱷᱚᱱᱮ ᱞᱟᱹᱭ ᱮᱫᱟ? ᱤᱧ ᱞᱟᱹᱭ ᱫᱟᱲᱮᱭᱟᱜᱼᱟ, ᱟᱵᱚ ᱯᱤᱞᱪᱩ ᱦᱟᱲᱟᱢ ᱵᱚᱝᱥᱚ ᱠᱟᱱᱟ ᱵᱚᱱ᱾ ᱯᱤᱞᱪᱩ ᱦᱟᱲᱟᱢ ᱨᱮᱱ ᱡᱟᱦᱟᱸᱭ ᱦᱚᱯᱚᱱ ᱠᱚ ᱦᱩᱭᱱᱟ, ᱢᱚᱬᱮ ᱠᱚᱲᱟ ᱛᱩᱨᱩᱭ ᱠᱩᱲᱤ ᱠᱚ ᱦᱩᱭᱱᱟ, ᱡᱟᱦᱟᱸ ᱢᱚᱬᱮ ᱠᱚ ᱛᱩᱨᱩᱭ ᱠᱚ ᱠᱟᱱᱟ ᱠᱚ, ᱩᱱᱠᱩ ᱨᱮᱱ ᱵᱚᱝᱥᱚ ᱠᱟᱱᱟ ᱵᱚᱱ ᱟᱵᱚ ᱫᱚ᱾ ᱟᱵᱚ ᱫᱚ ᱨᱟᱢ ᱫᱚ ᱚᱠᱟᱨᱮ ᱦᱮᱡ ᱮᱱ ᱛᱟᱵᱚᱱᱟ? ᱡᱩᱫᱤ ᱨᱟᱢ ᱦᱮᱡ ᱞᱮᱱᱟ, ᱛᱟᱦᱞᱮ ᱦᱤᱱᱫᱩ ᱵᱟᱵᱚᱱ ᱦᱩᱭ ᱞᱮᱱᱟ ᱪᱮᱫᱟᱜ? ᱟᱫᱚ ᱞᱟᱹᱭᱟ ᱛᱚ, ᱨᱟᱢ ᱦᱤᱱᱫᱩ ᱫᱷᱚᱨᱚᱢ ᱠᱟᱱ ᱛᱟᱵᱚᱱᱟ ᱟᱵᱚᱣᱟᱜ ᱫᱚ᱾ ᱥᱟᱹᱫᱷᱩ ᱫᱷᱚᱨᱚᱢ, ᱱᱚᱣᱟ ᱠᱷᱟᱱ ᱫᱚ ᱟᱵᱚ ᱫᱚ ᱦᱤᱱᱫᱩ ᱠᱟᱱ ᱜᱮᱭᱟᱵᱚᱱ ᱛᱚ᱾ ᱛᱟᱦᱞᱮ ᱟᱫᱚ ᱟᱵᱚ ᱥᱟᱱᱛᱟᱲ ᱡᱟᱹᱛᱤ ᱟᱞᱟᱫᱟ ᱚᱥᱛᱤᱛᱛᱚ ᱫᱚᱦᱚ ᱨᱮᱱᱟᱜ ᱛᱚ ᱯᱨᱚᱥᱱᱚ ᱵᱟᱝ ᱛᱟᱦᱮᱸ ᱠᱟᱱᱟ᱾ ᱵᱤᱥᱥᱚ ᱫᱚᱨᱵᱟᱨ ᱨᱮ ᱤᱱᱰᱤᱡᱤᱱᱟᱥ ᱯᱤᱯᱤᱞᱥ ᱰᱮ ᱵᱟᱝ ᱯᱷᱚᱞᱳ ᱠᱚᱜᱼᱟ, ᱵᱷᱟᱨᱚᱛ ᱵᱚᱨᱥᱚ ᱨᱮ ᱱᱚᱣᱟ ᱟᱹᱫᱤᱵᱟᱹᱥᱤ ᱫᱤᱵᱚᱥ ᱵᱟᱝ ᱯᱟᱞᱟᱣ ᱠᱚᱜᱼᱟ, ᱥᱟᱱᱛᱟᱲ ᱡᱟᱹᱛᱤ ᱱᱚᱣᱟ ᱫᱷᱚᱨᱚᱢ ᱪᱮᱛᱟᱱ ᱨᱮ ᱟᱵᱚ ᱥᱟᱱᱛᱟᱲ ᱟᱵᱚ ᱨᱤᱡᱟᱨᱵᱷᱮᱥᱚᱱ ᱠᱳᱴᱟ ᱢᱮᱱᱟᱜ ᱛᱟᱵᱚᱱᱟ, ᱤᱱᱰᱤᱡᱤᱱᱟᱥ ᱯᱤᱯᱤᱞ ᱨᱮ ᱟᱵᱚ ᱥᱚᱝᱵᱤᱫᱷᱟᱱ ᱵᱤᱥᱮᱥ ᱵᱮᱵᱚᱥᱛᱷᱟ ᱨᱮᱱ ᱦᱚᱲ ᱠᱟᱱᱟ ᱵᱚᱱ᱾ ᱛᱟᱦᱞᱮ ᱡᱩᱫᱤ ᱟᱵᱚᱣᱟᱜ ᱵᱮᱵᱚᱥᱛᱷᱟ ᱵᱟᱝ ᱛᱟᱦᱮᱸ ᱠᱚᱜᱼᱟ, ᱟᱵᱚ ᱫᱚ ᱩᱱᱠᱩ ᱴᱨᱟᱭᱤᱵ ᱮᱱᱴᱟᱭᱴᱮᱞ ᱵᱟᱝ ᱠᱟᱱᱟ ᱵᱚᱱ ᱛᱚ ᱚᱱᱟ ᱨᱤᱡᱟᱨᱵᱷ ᱠᱳᱴᱟ ᱤᱭᱟᱹ ᱨᱮᱱᱟᱜ᱾ ᱟᱵᱚ ᱥᱚᱨᱠᱟᱨ ᱴᱷᱮᱱ ᱠᱷᱚᱱ ᱟᱵᱚ ᱥᱟᱱᱛᱟᱲ ᱡᱟᱹᱛᱤᱭᱟᱜ ᱮᱥᱴᱤ ᱠᱳᱴᱟ ᱨᱮᱱᱟᱜ ᱥᱮ ᱚᱱᱟ ᱨᱮᱱᱟᱜ ᱡᱷᱚᱛᱚ ᱵᱚᱱ ᱡᱚᱢ ᱮᱫᱟ ᱟᱨ ᱚᱸᱰᱮ ᱜᱮᱵᱚᱱ ᱫᱟᱜ ᱥᱤᱡ ᱮᱫᱟ, ᱚᱱᱟ ᱫᱚ ᱵᱟᱭ ᱜᱟᱱᱚᱜᱼᱟ᱾ ᱩᱱᱠᱩ ᱡᱟᱦᱟᱸᱭ ᱟᱥᱟᱢ ᱫᱤᱥᱚᱢ ᱨᱮᱱ ᱦᱚᱲ, ᱱᱩᱭ ᱡᱟᱦᱟᱸᱭ ᱜᱩᱨᱩᱭ ᱞᱟᱹᱭᱮᱫ ᱫᱚ, ᱱᱩᱠᱩ ᱫᱚ ᱱᱚᱣᱟ ᱫᱷᱚᱨᱚᱢ ᱨᱮᱱᱟᱜ ᱠᱟᱛᱷᱟ ᱵᱟᱝ ᱵᱟᱲᱟᱭ ᱠᱟᱛᱮ ᱟᱠᱚ ᱢᱚᱛᱚ ᱠᱚ ᱚᱱᱟ ᱠᱚ ᱟᱹᱛᱤᱧ ᱫᱟᱠᱚ᱾ ᱨᱟᱢ ᱫᱚ ᱟᱵᱚᱨᱮᱱ ᱫᱚ ᱯᱩᱨᱵᱚ ᱯᱩᱨᱩᱥ ᱫᱚ ᱵᱟᱝ ᱠᱟᱱᱟ᱾ ᱡᱟᱦᱟᱸ ᱟᱜᱼᱥᱟᱨ ᱢᱮᱱᱟᱜ ᱫᱚ, ᱱᱚᱣᱟ ᱫᱚ ᱵᱚᱸᱜᱟ ᱟᱵᱚ ᱴᱷᱮᱱ ᱠᱚ ᱪᱟᱞ ᱟᱠᱟᱫᱟ᱾ ᱱᱚᱣᱟ ᱫᱚ ᱢᱚᱬᱮ ᱠᱚ ᱛᱩᱨᱩᱭ ᱠᱚ ᱴᱷᱮᱱ ᱟᱵᱚ ᱴᱷᱮᱱ ᱦᱮᱡ ᱟᱠᱟᱱᱟ᱾ ᱱᱚᱣᱟ ᱫᱚ ᱥᱟᱹᱨᱤ ᱥᱟᱨᱡᱚᱢ ᱵᱩᱴᱟᱹ ᱦᱮᱡ ᱟᱠᱟᱱᱟ᱾ ᱠᱟᱡᱮ ᱱᱚᱣᱟ ᱫᱚ ᱩᱱᱤ ᱨᱟᱢᱮ ᱮᱢᱟᱫ ᱵᱚᱱᱟ, ᱟᱨ ᱟᱵᱚ ᱵᱚᱱ ᱚᱱᱟ ᱛᱮᱵᱚᱱ ᱫᱷᱚᱨᱚᱢ ᱜᱚᱫ ᱱᱟᱵᱚᱱ, ᱚᱱᱟ ᱵᱮᱵᱚᱥᱛᱷᱟ ᱛᱮ ᱟᱵᱚ ᱪᱟᱞᱟᱜ ᱠᱟᱱ ᱛᱟᱵᱚᱱᱟ᱾ ᱱᱚᱣᱟ ᱫᱚ ᱥᱚᱢᱟᱡᱽ ᱨᱮ ᱟᱵᱚ ᱡᱟᱹᱛᱤ ᱢᱩᱪᱟᱹᱫ ᱨᱮᱱᱟᱜ ᱠᱟᱹᱢᱤ ᱦᱚᱨᱟ ᱠᱟᱱᱟ᱾ ᱫᱟᱭᱟ ᱠᱟᱛᱮ ᱱᱚᱝᱠᱟᱱ ᱯᱟᱯ ᱠᱟᱹᱢᱤ, ᱱᱚᱝᱠᱟ ᱡᱟᱹᱛᱤ ᱰᱩᱵᱩᱡ ᱨᱮᱱᱟᱜ ᱠᱟᱹᱢᱤ ᱟᱞᱚᱯᱮ ᱠᱟᱹᱢᱤ ᱛᱟᱵᱚᱱᱟ᱾ ᱟᱯᱮ ᱱᱚᱣᱟ ᱵᱟᱯᱮ ᱦᱟᱛᱟᱣᱟ, ᱛᱤᱱᱟᱹᱜ ᱦᱚᱲ ᱠᱚ ᱤᱥᱟᱹᱭ ᱠᱟᱱᱟ ᱠᱚ, ᱛᱤᱱᱟᱹᱜ ᱦᱚᱲ ᱠᱚ ᱛᱳᱢᱟᱨ ᱱᱩᱠᱩ ᱦᱤᱱᱫᱩ ᱠᱟᱱᱟ ᱠᱚ, ᱛᱤᱱᱟᱹᱜ ᱦᱚᱲ ᱵᱟᱫ ᱠᱟᱛᱮ ᱢᱩᱰᱟᱹ ᱫᱷᱚᱨᱚᱢ ᱨᱮᱠᱚ ᱥᱮᱱ ᱟᱠᱟᱱᱟ᱾ ᱛᱟᱦᱞᱮ ᱛᱟᱛᱮ ᱠᱚᱨᱮ ᱟᱵᱚᱣᱟᱜ ᱠᱮᱣᱥᱟᱨᱤ ᱰᱮᱰᱤ ᱴᱷᱟᱹᱠᱩᱨᱟᱜ ᱱᱚᱣᱟ ᱯᱩᱠᱷᱨᱤ ᱜᱮ ᱟᱸᱡᱮᱫ ᱟᱠᱟᱱᱟ, ᱥᱮ ᱱᱚᱰᱮ ᱫᱚ ᱮᱠᱮᱱ ᱱᱩᱠᱩ ᱨᱚᱴᱮ ᱠᱚ ᱪᱟᱥᱚᱜ ᱠᱟᱱᱟ? ᱟᱵᱚ ᱥᱟᱱᱛᱟᱲ ᱡᱟᱹᱛᱤ ᱜᱮ ᱢᱮᱱᱟᱜ ᱵᱚᱱᱟ, ᱟᱵᱚ ᱫᱚ ᱴᱷᱤᱠ ᱟᱵᱚ ᱢᱚᱛᱞᱚᱵ ᱢᱮᱱᱟᱜ ᱵᱚᱱᱟ᱾ ᱟᱵᱚᱣᱟᱜ ᱫᱷᱚᱨᱚᱢ ᱨᱮᱱᱟᱜ ᱢᱩᱞ ᱫᱷᱚᱨᱚᱢ ᱦᱩᱭᱩᱜ ᱠᱟᱱᱟ ᱥᱟᱹᱨᱤ ᱫᱷᱚᱨᱚᱢ ᱠᱟᱱᱟ ᱟᱵᱚᱣᱟᱜ ᱫᱷᱚᱨᱚᱢ᱾ ᱱᱚᱣᱟ ᱠᱷᱚᱱᱟᱜ ᱡᱚᱛᱚ ᱦᱟᱱᱛᱮ ᱱᱟᱛᱮ ᱠᱚ ᱚᱪᱚᱜ ᱠᱟᱛᱮ ᱦᱟᱱᱠᱩ ᱚᱨ ᱫᱟᱭ, ᱱᱚᱛᱮ ᱚᱨ ᱫᱟᱭ, ᱱᱚᱣᱟ ᱠᱟᱱᱛᱷᱟ ᱜᱮᱠᱚ ᱚᱲᱮᱡ ᱪᱟᱵᱟᱭᱟ᱾ ᱠᱤᱱᱛᱩ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱡᱟᱹᱛᱤᱭᱟᱜ ᱡᱟᱦᱟᱸ ᱫᱷᱚᱨᱚᱢ ᱠᱟᱱᱟ, ᱱᱚᱣᱟ ᱢᱤᱛᱷᱳᱞᱚᱡᱤ ᱱᱤᱛᱚᱜ ᱤᱧ ᱞᱟᱹᱭ ᱞᱮᱠᱷᱟᱱ ᱦᱚᱸ ᱟᱹᱰᱤ ᱢᱟᱨᱟᱝ ᱚᱜᱼᱟ᱾ ᱱᱩᱠᱩ ᱡᱟᱦᱟᱸ ᱠᱚ ᱱᱚᱣᱟ ᱠᱟᱛᱷᱟ ᱠᱚ ᱞᱟᱹᱭ ᱮᱫᱟ, ᱟᱵᱚᱣᱟᱜ ᱫᱚ ᱱᱩᱭ ᱫᱚ ᱢᱟᱨᱟᱝ ᱵᱩᱨᱩ ᱥᱚᱛᱚᱜ ᱦᱚᱲ ᱠᱟᱱᱟ ᱵᱚᱱ, ᱟᱵᱚ ᱫᱚ ᱞᱤᱴᱟᱹ ᱦᱩᱭ ᱠᱟᱱᱟ ᱵᱚᱱ᱾ ᱟᱵᱚ ᱢᱤᱫᱴᱟᱝ ᱦᱚᱲᱮ ᱜᱚᱡ ᱞᱮᱱᱠᱷᱟᱱ ᱫᱚ ᱨᱟᱢ ᱫᱚ ᱛᱟᱞᱟ ᱨᱮ ᱵᱟᱭ ᱛᱟᱵᱚᱱᱟ᱾ ᱟᱵᱚᱨᱮᱱ ᱢᱤᱫᱴᱟᱝ ᱦᱚᱲᱮ ᱜᱚᱡ ᱞᱮᱱᱠᱷᱟᱱ ᱫᱚ ᱱᱩᱭᱟᱜ ᱡᱟᱝ ᱵᱟᱦᱟ ᱛᱮᱞᱠᱩᱯᱤ ᱜᱟᱹᱭ ᱜᱷᱟᱴ ᱨᱮ ᱩᱱᱤ ᱨᱟᱢ ᱫᱚ ᱵᱟᱭ ᱥᱩᱫᱽᱫᱷᱚ ᱛᱟᱵᱚᱱᱟ, ᱢᱟᱨᱟᱝ ᱵᱩᱨᱩᱭ ᱞᱟᱜᱟᱜᱼᱟ᱾ ᱢᱤᱫᱴᱟᱝ ᱦᱚᱲᱮ ᱡᱟᱱᱟᱢ ᱞᱮᱱᱠᱷᱟᱱ ᱫᱚ ᱟᱵᱚ ᱢᱟᱨᱟᱝ ᱵᱩᱨᱩ ᱩᱱᱤ ᱪᱷᱩᱛ ᱠᱷᱚᱱ ᱨᱟᱠᱟᱵᱮ ᱛᱟᱵᱚᱱᱟ᱾ ᱟᱵᱚ ᱫᱚ ᱨᱟᱢ ᱫᱚ ᱵᱟᱭ ᱞᱟᱜᱟᱜᱼᱟ ᱱᱚᱰᱮ ᱫᱚ᱾ ᱟᱵᱚᱣᱟᱜ ᱢᱤᱫᱴᱟᱝ ᱦᱚᱲᱟᱜ ᱵᱟᱯᱞᱟ ᱦᱩᱭ ᱞᱮᱱᱠᱷᱟᱱ ᱫᱚ ᱩᱱᱤ ᱨᱟᱢ ᱫᱚ ᱵᱟᱹᱦᱩ ᱵᱟᱭ ᱟᱹᱜᱩ ᱟᱵᱚᱱᱟ᱾ ᱟᱵᱚᱣᱟᱜ ᱱᱚᱣᱟ ᱥᱮᱨᱮᱧ ᱢᱮᱱᱟᱜᱼᱟ, ᱱᱚᱣᱟ ᱥᱮᱨᱮᱧ ᱵᱩᱡᱽ ᱦᱩᱭᱩᱜᱼᱟ᱾ ᱟᱵᱚᱣᱟᱜ ᱡᱚᱢᱥᱤᱢ ᱵᱤᱱᱛᱤ ᱢᱮᱱᱟᱜᱼᱟ᱾ ᱛᱚ ᱛᱚ ᱚᱱᱟ ᱞᱮᱠᱟᱛᱮ ᱤᱧ ᱫᱚ ᱱᱤᱛᱚᱜ ᱫᱚ ᱱᱤᱭᱟᱹᱜᱤᱧ ᱞᱟᱹᱭᱫᱟ ᱡᱮ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱟᱵᱚ ᱡᱚᱢᱥᱤᱢ ᱵᱤᱱᱛᱤ ᱟᱵᱚᱣᱟᱜ ᱥᱚᱨᱚᱢ ᱜᱨᱚᱱᱛᱷᱚ ᱠᱟᱱᱟ᱾ ᱱᱚᱣᱟ ᱜᱨᱚᱱᱛᱷᱚ ᱫᱚᱵᱚᱱ ᱟᱹᱛᱤᱧ ᱞᱮᱱᱠᱷᱟᱱ ᱜᱮ ᱟᱵᱚ ᱵᱩᱡᱟᱵᱚᱱ᱾ ᱚᱠᱚᱭ ᱯᱮ ᱵᱟᱝ ᱯᱮ ᱤᱥᱟᱹᱭ ᱮᱱᱟ ᱯᱮ, ᱚᱠᱚᱭ ᱯᱮ ᱛᱩᱲᱩᱠ ᱮᱱᱟ ᱯᱮ, ᱚᱠᱚᱭ ᱯᱮ ᱦᱤᱱᱫᱩ ᱮᱱᱟ ᱯᱮ, ᱱᱤᱛᱚᱜ ᱟᱵᱟᱨ ᱨᱟᱢ ᱠᱟᱛᱮ ᱱᱟᱣᱟ ᱠᱟᱛᱮ ᱯᱮ ᱦᱤᱱᱫᱩᱜ ᱠᱟᱱᱟ᱾ ᱛᱚ ᱟᱯᱮ ᱦᱤᱱᱫᱩ ᱯᱮ, ᱟᱞᱮ ᱥᱟᱱᱛᱟᱲ ᱡᱟᱹᱛᱤ ᱫᱚ ᱠᱤᱱᱛᱩ ᱵᱷᱟᱨᱚᱛ ᱵᱚᱨᱥᱚ ᱨᱮᱱ ᱟᱞᱮ ᱫᱚ ᱥᱟᱹᱨᱤ ᱫᱷᱚᱨᱚᱢ ᱦᱟᱹᱨᱩᱵ ᱠᱟᱛᱮ ᱜᱮ ᱢᱮᱱᱟᱜ ᱞᱮᱭᱟ᱾ ᱱᱚᱣᱟ ᱢᱟᱨᱟᱝ ᱵᱩᱨᱩ ᱡᱚᱛᱚ ᱦᱚᱲ ᱠᱟᱱᱟᱞᱮ, ᱟᱞᱮ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ ᱥᱟᱱᱛᱟᱲ ᱡᱟᱹᱛᱤ ᱠᱷᱟᱱ ᱜᱮ᱾ ᱟᱹᱰᱤ ᱢᱟᱨᱟᱝ ᱠᱟᱛᱷᱟ ᱱᱚᱰᱮ ᱥᱟᱢᱟᱝ ᱨᱮ ᱦᱤᱡᱩᱜᱚᱜ ᱠᱟᱱᱟ, ᱢᱮᱱᱫᱚ ᱱᱚᱣᱟ ᱫᱷᱚᱨᱚᱢ ᱨᱮᱱᱟᱜ ᱨᱟᱯᱟᱪᱟᱜ ᱫᱤᱱ ᱫᱤᱱ ᱛᱮ ᱡᱟᱹᱥᱛᱤ ᱪᱟᱞᱟᱜ ᱠᱟᱱ ᱜᱮᱭᱟ, ᱚᱱᱟ ᱫᱚ ᱧᱮᱞᱚᱜᱚᱜ ᱠᱟᱱ ᱜᱮᱭᱟ᱾ ᱨᱟᱡᱮᱱ ᱜᱚᱢᱠᱮ ᱴᱷᱮᱱ ᱤᱧ ᱦᱤᱡᱩᱜᱼᱟ᱾ ᱨᱟᱡᱮᱱ ᱜᱚᱢᱠᱮ, ᱟᱢ ᱡᱟᱦᱟᱸᱢ ᱢᱮᱱᱫᱟ ᱡᱮ ᱥᱟᱱᱛᱟᱲ ᱠᱚᱫᱚ ᱨᱟᱢ ᱵᱚᱝᱥᱚ ᱟᱨ ᱨᱟᱢ ᱦᱤᱱᱫᱩ ᱫᱷᱚᱨᱚᱢ, ᱪᱚᱞᱚ ᱢᱤᱫ ᱜᱷᱟᱹᱲᱤᱡ ᱞᱟᱹᱜᱤᱫ ᱡᱟᱦᱟᱸ ᱨᱟᱢ ᱦᱤᱱᱫᱩ ᱫᱷᱚᱨᱚᱢᱮᱢ ᱢᱮᱱᱫᱟ, ᱛᱟᱦᱞᱮ ᱥᱟᱱᱛᱟᱲ ᱠᱤ ᱛᱟᱦᱞᱮ ᱦᱤᱱᱫᱩ ᱠᱟᱱᱟ ᱠᱚ? ᱮᱠᱟᱞ ᱵᱚᱱ ᱦᱤᱱᱫᱩ ᱠᱟᱱᱟ᱾ ᱥᱟᱱᱛᱟᱲ ᱦᱤᱱᱫᱩ ᱮᱠᱟᱞ ᱵᱚᱱ ᱦᱤᱱᱫᱩ ᱠᱟᱱᱟ᱾ ᱛᱮᱦᱮᱧ ᱫᱚ ᱴᱷᱤᱠ ᱜᱮ, ᱚᱱᱟ ᱢᱟᱱᱮ ᱯᱷᱮᱰ ᱠᱷᱚᱱ ᱛᱷᱚᱲᱟ ᱜᱟᱱ ᱵᱟᱹᱧ ᱞᱟᱹᱭ ᱞᱮᱫᱟ ᱡᱮ ᱱᱩᱠᱤᱱ ᱯᱤᱞᱪᱩ ᱦᱟᱲᱟᱢ ᱛᱟᱹᱠᱤᱱ ᱛᱷᱚᱲᱟᱧ ᱵᱟᱫ ᱧᱚᱜ ᱠᱟᱠᱤᱱᱟ᱾ ᱢᱟᱱᱮ ᱯᱤᱞᱪᱩ ᱦᱟᱲᱟᱢ ᱛᱟᱹᱠᱤᱱ ᱥᱟᱹᱨᱤᱜᱮ ᱦᱟᱸᱥ ᱦᱟᱹᱥᱤ ᱪᱮᱬᱮ ᱵᱤᱞᱤ ᱠᱷᱚᱱ ᱠᱤᱱ ᱦᱩᱭ ᱟᱠᱟᱱ᱾ ᱛᱮ ᱦᱟᱸᱥ ᱦᱟᱹᱥᱤ ᱪᱮᱬᱮ ᱵᱤᱞᱤ ᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱦᱩᱭᱮᱱ᱾ ᱛᱚᱵᱮ ᱱᱩᱠᱩ ᱨᱮᱱ ᱦᱚᱯᱚᱱ ᱠᱷᱚᱱ ᱜᱮ ᱩᱱᱠᱩ ᱛᱩᱨᱩᱭ ᱵᱚᱭᱦᱟ ᱠᱩᱲᱤ, ᱛᱩᱨᱩᱭ ᱵᱚᱭᱦᱟ ᱠᱚᱲᱟ, ᱩᱱᱠᱩ ᱤᱭᱟᱹ ᱠᱟᱛᱮ ᱜᱮ ᱵᱟᱨ ᱵᱚᱭᱦᱟ ᱠᱩᱲᱤ ᱠᱚᱲᱟ ᱩᱱᱠᱤ ᱞᱤᱞᱢᱩᱱᱤ ᱟᱨ ᱢᱟᱱᱮ ᱥᱚᱨᱮᱱ ᱠᱚᱲᱟ ᱚᱠᱚᱭᱴᱟᱜ ᱠᱚ ᱢᱮᱛᱟ ᱠᱤᱱ ᱠᱟᱱ, ᱩᱱᱠᱤᱱ ᱥᱟᱨᱮᱡ ᱠᱟᱛᱮ ᱩᱱᱠᱤᱱ ᱱᱤᱭᱟᱹ ᱛᱮᱜᱮ ᱥᱮᱸᱜᱮᱞ ᱡᱟᱹᱲᱤ ᱠᱚ ᱦᱩᱭ ᱞᱮᱱᱟ, ᱩᱱᱠᱤᱱ ᱱᱤᱭᱟᱹ ᱛᱮᱜᱮ ᱵᱨᱚᱦᱢᱟ ᱴᱷᱟᱹᱠᱩᱨ ᱮ ᱯᱷᱮᱰ ᱞᱮᱱᱟ᱾ ᱵᱨᱚᱦᱢᱟ ᱴᱷᱟᱹᱠᱩᱨ ᱮ ᱯᱷᱮᱰ ᱞᱮᱱ ᱛᱮᱜᱮ ᱵᱩᱡᱷᱟᱹᱜ ᱠᱟᱱ ᱠᱟᱹᱢᱤ ᱠᱟᱹᱥᱱᱤ ᱠᱚᱨᱮ ᱱᱤᱛᱤ ᱠᱚ ᱪᱮᱫ ᱟᱠᱟᱫᱼᱟ᱾ ᱚᱠᱚᱭ ᱦᱮᱡ ᱞᱮᱱᱟ? ᱵᱨᱚᱦᱢᱟ ᱴᱷᱟᱹᱠᱩᱨ᱾ ᱛᱚᱵᱮ ᱩᱱᱠᱩ ᱫᱚ ᱢᱟᱨᱟᱝ ᱢᱟᱦᱟᱫᱮᱵ, ᱛᱚᱵᱮ ᱡᱚᱠᱷᱚᱱ ᱩᱱᱠᱤᱱ ᱠᱚ ᱦᱟᱨᱟ ᱵᱩᱨᱩᱭᱮᱱᱟ ᱠᱤᱱ, ᱱᱚᱣᱟ ᱫᱷᱟᱹᱨᱛᱤ ᱯᱩᱨᱤ ᱨᱮ ᱥᱚ ᱥᱤᱬᱤᱡ ᱪᱟᱵᱟᱭᱮᱱᱟ, ᱚᱱᱟ ᱪᱟᱵᱟ ᱠᱟᱛᱮ ᱛᱟᱨᱯᱚᱨᱮ ᱦᱟᱱᱛᱮ ᱵᱤᱨ ᱜᱟᱡᱟᱲ ᱡᱟᱱᱟᱢ ᱮᱱᱟ᱾ ᱥᱮᱥ ᱨᱮ ᱩᱱ ᱜᱷᱟᱹᱲᱤ ᱚᱱᱮ ᱩᱱᱤ ᱢᱟᱨᱟᱝ ᱢᱟᱦᱟᱫᱮᱵ ᱚᱸᱰᱮ ᱵᱟᱨ ᱚᱝᱥᱚᱭ ᱟᱣᱛᱟᱨ ᱠᱮᱫ ᱠᱤᱱᱟ᱾ ᱵᱟᱨ ᱚᱝᱥᱚ ᱟᱣᱛᱟᱨ ᱠᱟᱛᱮ ᱱᱩᱭ ᱠᱩᱲᱤ ᱫᱚ ᱱᱟᱹᱭ ᱨᱮ, ᱱᱩᱭᱴᱟᱜ ᱠᱩᱲᱤ ᱫᱚ ᱱᱟᱹᱭ ᱨᱮ, ᱟᱡ ᱟᱣᱛᱟᱨ ᱠᱚᱲᱟ ᱨᱮ᱾ ᱚᱱᱠᱟ ᱞᱮᱠᱟᱛᱮ ᱱᱩᱭ ᱫᱚ ᱮᱠ ᱥᱩᱨᱡᱚ ᱵᱚᱝᱥᱚᱭ ᱦᱩᱭᱩᱜ ᱠᱟᱱᱟ, ᱮᱠᱫᱚᱢ ᱫᱮᱵ ᱵᱚᱝᱥᱚᱭ ᱦᱩᱭᱱᱟ᱾ ᱫᱮᱵ ᱵᱚᱝᱥᱚ ᱠᱚ ᱯᱩᱱ ᱦᱚᱲ ᱡᱩᱨᱤ ᱯᱟᱹᱨᱤ ᱠᱟᱛᱮ ᱨᱟᱢ ᱟᱣᱛᱟᱨ ᱜᱮ ᱚᱸᱰᱮ ᱡᱤᱵᱟᱣ ᱟᱨ ᱯᱷᱮᱰ ᱠᱮᱫ ᱠᱚᱣᱟ᱾ ᱚᱱᱮ ᱨᱟᱢ ᱟᱣᱛᱟᱨ ᱯᱷᱮᱰ ᱠᱟᱛᱮ ᱚᱸᱰᱮ ᱰᱮᱨᱟ ᱰᱤᱸᱰᱟᱹ ᱵᱮᱱᱟᱣ ᱠᱚᱣᱟ ᱟᱨ ᱱᱤᱛᱤ ᱱᱤᱭᱚᱢ ᱡᱚᱛᱚᱭ ᱮᱢᱟᱜ ᱠᱚᱣᱟ, ᱟᱜ ᱥᱟᱨ ᱠᱚ ᱪᱮᱫ ᱠᱚ ᱡᱚᱛᱚᱭ ᱮᱢᱟᱜ ᱠᱚᱣᱟ᱾ ᱡᱟᱱᱟᱢᱚᱜ ᱦᱤᱞᱳᱜ ᱱᱚᱝᱠᱟ ᱱᱤᱛᱤ ᱦᱩᱭᱩᱜ ᱛᱟᱯᱮᱭᱟ, ᱥᱮ ᱱᱚᱣᱟ ᱱᱚᱝᱠᱟᱭ ᱛᱟᱯᱮ, ᱱᱚᱣᱟ ᱱᱚᱝᱠᱟᱭ ᱛᱟᱯᱮ᱾ ᱟᱹᱞᱤᱧ ᱫᱚᱞᱤᱧ ᱪᱟᱞᱟᱜ ᱠᱟᱱᱟ, ᱟᱹᱞᱤᱧᱟᱜ ᱫᱚ ᱟᱨᱦᱚᱸ ᱢᱩᱱᱤ ᱵᱟᱵᱟ ᱛᱟᱠᱚ ᱥᱮᱫ ᱟᱹᱞᱤᱧ ᱫᱚ ᱵᱤᱫᱽᱫᱟᱹ ᱞᱤᱧ ᱪᱮᱫ ᱟᱹᱜᱩᱭ ᱞᱟᱹᱜᱤᱫ᱾ ᱚᱱᱟ ᱢᱮᱱᱛᱮ ᱛᱮᱦᱮᱧ ᱫᱚ ᱨᱟᱢ ᱨᱮᱱ ᱵᱚᱝᱥᱚ ᱠᱟᱱ ᱜᱮ ᱛᱟᱵᱚᱱ᱾ ᱛᱮᱦᱮᱧ ᱟᱢ ᱡᱟᱱᱟᱢᱚᱜ ᱜᱷᱟᱹᱲᱤᱡ ᱦᱚᱸ ᱯᱟᱥᱮᱡ ᱯᱟᱹᱲᱤ ᱜᱮᱠᱚ ᱵᱤᱫ ᱟᱠᱟᱫ, ᱛᱟᱹᱨᱜᱤ ᱵᱩᱰᱷᱤ ᱯᱟᱹᱲᱤ ᱛᱮᱜᱮ ᱵᱷᱩᱜᱟᱹ ᱠᱚ ᱜᱮᱫᱮᱫ ᱠᱟᱱ ᱛᱟᱦᱮᱸᱫ, ᱱᱤᱛᱚᱜ ᱫᱚ ᱠᱟᱹᱴᱤᱡ ᱠᱟᱹᱴᱤᱡ ᱮᱱᱛᱮ ᱯᱟᱥᱮᱡ ᱵᱟᱠᱚ ᱜᱮᱫᱚᱜ ᱠᱟᱱᱟ, ᱮᱱᱦᱚᱸ ᱫᱚᱠᱚ ᱫᱟᱹᱠᱷᱤᱞᱮᱫ ᱠᱟᱱ ᱜᱮᱭᱟ, ᱮᱱᱦᱚᱸ ᱠᱚ ᱫᱟᱹᱠᱷᱤᱞᱮᱫ ᱠᱟᱱ ᱜᱮᱭᱟ᱾ ᱛᱤᱦᱤᱧ ᱥᱟᱹᱲᱤᱢ ᱦᱚᱸᱠᱚ ᱫᱟᱞᱮᱫ ᱠᱟᱱ ᱜᱮᱭᱟ, ᱟᱨ ᱱᱚᱛᱮ ᱠᱚ ᱵᱩᱥᱛᱤ ᱦᱚᱸᱠᱚ ᱡᱮᱨᱮᱫ ᱮᱫ ᱠᱟᱱ ᱜᱮᱭᱟ᱾ ᱟᱫᱚ ᱱᱚᱣᱟ ᱜᱮ ᱤᱧ ᱠᱩᱞᱤ ᱞᱮᱠᱚ ᱠᱷᱟᱡ ᱫᱚ ᱪᱮᱫ ᱢᱮᱱᱛᱮ ᱯᱮ ᱪᱤᱠᱟᱹ ᱫᱟᱲᱮᱭᱟᱜ ᱠᱟᱱᱟ? ᱱᱚᱣᱟ ᱥᱟᱹᱲᱤᱢ ᱪᱮᱫᱟᱜ ᱵᱚᱱ ᱫᱟᱞ ᱮᱫᱟ, ᱯᱟᱹᱲᱤ ᱪᱮᱫᱟᱜ ᱵᱚᱱ ᱵᱤᱫ ᱮᱫᱟ, ᱟᱨ ᱵᱩᱥᱛᱤ ᱪᱮᱫᱟᱜ ᱵᱚᱱ ᱡᱮᱨᱮᱫ ᱮᱫᱟ? ᱵᱟᱯᱞᱟ ᱦᱤᱞᱳᱜ ᱯᱟᱹᱲᱤ ᱪᱮᱫᱟᱜ ᱞᱟᱜᱟᱣ ᱟᱵᱚᱱ ᱠᱟᱱᱟ ᱫᱟᱜ ᱵᱟᱯᱞᱟ ᱴᱷᱮᱱ, ᱡᱩᱫᱤ ᱵᱚ ᱨᱟᱢ ᱵᱚᱝᱥᱚ ᱠᱚ ᱵᱟᱝ ᱠᱟᱱᱟ ᱢᱮᱱᱠᱷᱟᱱ ᱫᱚ? ᱛᱟᱦᱞᱮ ᱟᱢᱮᱢ ᱢᱮᱱ ᱦᱚᱪᱚᱭᱮᱫᱟ ᱡᱮ ᱨᱟᱢ ᱜᱮ ᱯᱳᱭᱞᱳ ᱥᱟᱨ ᱫᱚ ᱵᱮᱣᱦᱟᱨᱮ ᱮᱛᱚᱦᱚᱵ ᱟᱠᱟᱫᱟ? ᱦᱮᱸ᱾ ᱨᱟᱡᱮᱱ ᱜᱚᱝᱠᱮ, ᱢᱟᱱᱮ ᱟᱜᱼᱥᱟᱨ ᱨᱮᱱᱟᱜ ᱵᱮᱣᱦᱟᱨ ᱫᱚ ᱨᱟᱢ ᱜᱮ ᱮᱛᱚᱦᱚᱵ ᱟᱠᱟᱫᱟ? ᱦᱮᱸ, ᱨᱟᱢ ᱜᱮ ᱮᱛᱚᱦᱚᱵ ᱟᱠᱟᱫᱟ᱾ ᱮᱠᱟᱞ, ᱢᱮᱱᱠᱷᱟᱱ ᱱᱚᱰᱮ ᱢᱤᱫᱴᱟᱝ ᱱᱟᱥᱮᱱᱟᱜ ᱦᱩᱰᱤᱧ ᱢᱟᱪᱷᱟ ᱠᱟᱛᱷᱟ ᱟᱨ ᱢᱤᱫᱴᱟᱝ ᱠᱩᱠᱞᱤ ᱟᱢ ᱴᱷᱮᱱ ᱛᱟᱦᱮᱱ ᱠᱟᱱᱟ ᱡᱮ ᱨᱟᱢᱟᱜ ᱡᱟᱱᱟᱢ ᱛᱤᱥ ᱦᱩᱭ ᱞᱮᱱ ᱛᱟᱭᱟ? ᱨᱟᱢᱟᱜ ᱡᱟᱱᱟᱢ? ᱥᱮ ᱵᱟᱭ ᱡᱟᱱᱟᱢ ᱟᱠᱟᱱᱟ? ᱩᱱᱤ ᱫᱚ ᱚᱡᱳᱫᱽᱫᱷᱟ ᱨᱮ᱾ ᱦᱮᱸ, ᱨᱟᱢᱟᱜ ᱡᱟᱱᱟᱢ ᱫᱚ ᱚᱡᱳᱫᱽᱫᱷᱟ ᱨᱮ᱾ ᱚᱡᱳᱫᱽᱫᱷᱟ ᱨᱮᱜᱮ ᱥᱟᱱᱟᱢ ᱠᱚ ᱡᱟᱱᱟᱢ ᱞᱮᱱᱟ, ᱚᱱᱮ ᱨᱟᱢ, ᱞᱚᱠᱷᱚᱱ, ᱵᱷᱚᱨᱚᱛ, ᱥᱚᱛᱨᱩᱜᱷᱚᱱ᱾ ᱛᱟᱦᱞᱮ ᱩᱱᱤ ᱵᱚᱸᱜᱟ ᱠᱟᱱᱟᱭ ᱥᱮ ᱦᱚᱲ ᱠᱟᱱᱟᱭ? ᱚᱸᱰᱮ ᱠᱷᱚᱱ ᱜᱮ ᱚᱱᱮ ᱩᱱᱠᱩ ᱟᱹᱠᱤᱞ ᱵᱤᱨᱫᱟᱹ ᱥᱤᱠᱷᱟᱹ ᱵᱟᱲᱟ ᱠᱟᱛᱮ, ᱱᱩᱠᱩ ᱟᱣᱛᱟᱨ ᱵᱟᱲᱟ ᱠᱟᱛᱮ, ᱚᱱᱮ ᱨᱟᱢ ᱟᱣᱛᱟᱨ᱾ ᱦᱮᱸ, ᱚᱱᱟᱜᱤᱧ ᱢᱮᱱᱫᱟ, ᱨᱟᱢ ᱫᱚ ᱵᱚᱸᱜᱟ ᱠᱟᱱᱟᱭ ᱥᱮ ᱛᱟᱦᱞᱮ ᱦᱚᱲ ᱠᱟᱱᱟᱭ? ᱤᱧᱟᱹᱜ ᱨᱚᱲ ᱡᱩᱫᱤᱢ ᱟᱸᱡᱚᱢ ᱮᱫᱟ, ᱨᱟᱡᱮᱱ ᱜᱚᱝᱠᱮ, ᱟᱢ ᱴᱷᱮᱱ ᱚᱱᱟ ᱠᱩᱠᱞᱤ ᱡᱮ ᱟᱢᱮᱢ ᱢᱮᱱᱫᱟ ᱚᱡᱳᱫᱽᱫᱷᱟ ᱨᱮ ᱡᱟᱱᱟᱢ ᱞᱮᱱᱟᱭ ᱨᱟᱢ, ᱚᱡᱳᱫᱽᱫᱷᱟ ᱨᱮ ᱡᱟᱱᱟᱢ ᱞᱮᱱᱟ ᱨᱟᱢ ᱥᱮ ᱨᱟᱢ, ᱞᱚᱠᱠᱷᱚᱱ, ᱵᱷᱚᱨᱚᱛ, ᱥᱚᱛᱨᱩᱜᱷᱚᱱ ᱧᱩᱛᱩᱢ ᱠᱚᱢ ᱞᱟᱹᱭ ᱠᱮᱫ ᱛᱟᱠᱚᱣᱟ, ᱮᱠᱟᱞ ᱥᱟᱹᱨᱤ ᱠᱟᱛᱷᱟ᱾ ᱱᱚᱣᱟ ᱨᱟᱢᱟᱭᱚᱱ ᱨᱮᱦᱚᱸ ᱧᱩᱢ ᱟᱠᱟᱱᱟ ᱥᱮ ᱧᱩᱢ ᱦᱟᱞᱟᱝ ᱟᱠᱟᱱᱟ ᱡᱮ ᱨᱟᱢᱟᱭᱚᱱ ᱨᱮ ᱨᱟᱢ ᱛᱟᱠᱚ ᱯᱩᱱ ᱵᱚᱭᱦᱟ ᱟᱠᱚ, ᱨᱟᱢ, ᱞᱚᱠᱠᱷᱚᱱ, ᱵᱷᱚᱨᱚᱛ, ᱥᱚᱛᱨᱩᱜᱷᱱᱚ᱾ ᱮᱸᱰᱮᱠᱷᱟᱱ ᱩᱱᱤ ᱨᱟᱢ ᱜᱮ ᱡᱩᱫᱤ ᱠᱟᱱᱟᱭ, ᱩᱱᱤ ᱨᱟᱢ ᱦᱚᱲ ᱠᱟᱱᱟᱭ ᱥᱮ ᱵᱚᱸᱜᱟ ᱠᱟᱱᱟᱭ, ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱠᱩᱠᱞᱤ ᱨᱮᱱᱟᱜ ᱛᱮᱞᱟ ᱵᱚᱱ ᱦᱟᱛᱟᱣᱟ, ᱢᱮᱱᱠᱷᱟᱱ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱡᱟᱦᱟᱸ ᱵᱟᱵᱚᱫ ᱛᱮ, ᱢᱮᱱᱫᱚ ᱦᱚᱲ ᱦᱚᱯᱚᱱᱟᱜ ᱫᱷᱚᱨᱚᱢ ᱵᱟᱵᱚᱫ ᱛᱮ᱾ ᱢᱤᱫ ᱥᱮᱫ ᱡᱟᱦᱟᱸ ᱞᱮᱠᱟ ᱥᱚᱢᱟᱭ ᱜᱚᱢᱠᱮ ᱢᱮᱱᱫᱟ ᱥᱟᱹᱨᱤ ᱫᱷᱚᱨᱚᱢ, ᱟᱨᱦᱚᱸ ᱢᱤᱫ ᱥᱮᱫ ᱴᱷᱤᱠ ᱤᱱᱠᱟᱹ ᱜᱮ ᱨᱟᱡᱮᱱ ᱢᱟᱨᱰᱤ ᱢᱮᱢᱮᱱ ᱠᱟᱱᱟᱭ ᱡᱮ ᱵᱟᱝᱢᱟ ᱥᱟᱱᱛᱟᱞ ᱠᱚᱫᱚ ᱨᱟᱢ ᱵᱚᱝᱥᱚ ᱠᱟᱱᱟ ᱠᱚ, ᱨᱟᱢ ᱦᱤᱱᱫᱩ ᱫᱷᱚᱨᱚᱢ ᱠᱟᱱᱟ᱾ ᱱᱚᱣᱟ ᱵᱟᱵᱚᱫ ᱛᱮᱵᱚᱱ ᱨᱚᱯᱚᱲ ᱠᱟᱱ ᱛᱟᱦᱮᱸᱫ᱾ ᱟᱨ ᱟᱵᱚ ᱥᱟᱞᱟᱜ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱟᱨ ᱢᱮᱱᱟᱭ ᱠᱟᱫᱮᱭᱟ ᱟᱨᱦᱚᱸ ᱢᱤᱫ ᱥᱮᱫ ᱨᱟᱢ ᱦᱤᱱᱫᱩ ᱫᱷᱚᱨᱚᱢ ᱜᱩᱨᱩ ᱵᱟᱵᱟ ᱨᱟᱡᱮᱱ ᱢᱟᱨᱰᱤ᱾ ᱵᱟᱱᱟᱨ ᱜᱚᱢᱠᱮ ᱜᱮ ᱢᱮᱱᱟᱜ ᱟᱠᱟᱫ ᱠᱤᱱᱟ᱾ ᱢᱮᱱᱠᱷᱟᱱ ᱨᱟᱡᱮᱱ ᱜᱚᱢᱠᱮ ᱴᱷᱮᱱ ᱢᱤᱫᱴᱟᱝ ᱠᱩᱠᱞᱤᱧ ᱫᱚᱦᱚ ᱟᱠᱟᱫ ᱛᱟᱦᱮᱸᱫ ᱥᱮᱱᱚᱜ ᱢᱟᱲᱟᱝ, ᱡᱮ ᱨᱟᱢ ᱡᱩᱫᱤ ᱡᱟᱱᱟᱢ ᱞᱮᱱ ᱛᱟᱦᱮᱸᱫ ᱚᱡᱳᱫᱽᱫᱷᱟ ᱨᱮ, ᱨᱟᱢ ᱛᱟᱠᱚ ᱡᱩᱫᱤ ᱯᱩᱱ ᱵᱚᱭᱦᱟ ᱠᱚ ᱛᱟᱦᱮᱸ ᱠᱟᱱᱟ, ᱨᱟᱢ ᱞᱚᱠᱠᱷᱚᱱ ᱛᱟᱠᱚ ᱡᱩᱫᱤ ᱯᱩᱱ ᱵᱚᱭᱦᱟ ᱠᱚ ᱛᱟᱦᱮᱸ ᱠᱟᱱᱟ, ᱮᱱᱛᱮ ᱠᱷᱟᱱ ᱨᱟᱢ ᱫᱚ ᱦᱚᱲ ᱠᱟᱱᱟᱭ ᱥᱮ ᱵᱚᱸᱜᱟ ᱠᱟᱱᱟᱭ? ᱨᱟᱡᱮᱱ ᱜᱚᱢᱠᱮ᱾ ᱱᱩᱭ ᱫᱚ ᱵᱚᱸᱜᱟ ᱠᱟᱱᱟᱭ, ᱵᱚᱸᱜᱟ ᱜᱮ ᱤᱭᱟᱹᱛᱮ ᱟᱵᱚ ᱦᱚᱲ ᱥᱚᱝᱥᱚᱭ ᱦᱩᱭ ᱠᱟᱱᱟ᱾ ᱮᱱᱛᱮ ᱠᱷᱟᱱ ᱵᱚᱸᱜᱟ ᱫᱚᱠᱚ ᱡᱟᱱᱟᱢᱚᱜᱼᱟ ᱛᱟᱦᱚᱞᱮ? ᱵᱚᱸᱜᱟ ᱠᱟᱱᱟ᱾ ᱦᱮᱸ, ᱛᱚ ᱚᱠᱟ ᱞᱮᱠᱟ ᱛᱮᱠᱚ ᱯᱨᱚᱠᱟᱴ ᱠᱟᱱ ᱛᱮᱠᱚ ᱚᱵᱚᱛᱟᱨ ᱠᱟᱱᱟ, ᱩᱱᱠᱩ ᱫᱚ ᱚᱵᱚᱛᱟᱨ ᱦᱚᱲ ᱠᱟᱱᱟ ᱠᱚ᱾ ᱮᱠᱟᱞ᱾ ᱢᱮᱱᱠᱷᱟᱱ ᱡᱟᱦᱟᱸ ᱛᱤᱱᱟᱹᱜ ᱵᱟᱰᱟᱭ ᱢᱮᱱᱟᱜᱼᱟ, ᱩᱱᱟᱹᱜ ᱫᱤᱱ ᱠᱷᱚᱱ ᱡᱟᱦᱟᱸ ᱛᱤᱱᱟᱹᱜ ᱱᱟᱜᱟᱢᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱠᱚᱣᱟᱜ ᱜᱷᱟᱱᱴᱟ ᱠᱷᱚᱱ ᱦᱚᱸ ᱱᱚᱣᱟ ᱵᱟᱰᱟᱭ ᱧᱟᱢᱚᱜᱚᱜᱼᱟ ᱡᱮ ᱵᱟᱝᱢᱟ ᱨᱟᱢ ᱫᱚ ᱢᱤᱫᱴᱟᱝ ᱠᱮᱨᱮᱠᱴᱟᱨ ᱠᱟᱱᱟᱭ, ᱢᱤᱫᱴᱟᱝ ᱠᱟᱹᱦᱱᱤ ᱨᱮᱱ, ᱢᱚᱦᱟᱠᱟᱵᱵᱚ ᱨᱮᱱ ᱠᱮᱨᱮᱠᱴᱟᱨ ᱠᱟᱱᱟᱭ, ᱡᱟᱦᱟᱸ ᱨᱮᱱ ᱠᱮᱨᱮᱠᱴᱟᱨ ᱫᱚ ᱨᱟᱢ, ᱞᱚᱠᱠᱷᱚᱱ, ᱵᱷᱚᱨᱚᱛ, ᱥᱚᱛᱨᱩᱜᱷᱱᱚ, ᱥᱤᱛᱟ, ᱫᱚᱥᱚᱨᱚᱛᱷ ᱨᱮᱱ ᱡᱟᱦᱟᱸᱭ ᱯᱮᱭᱟ ᱵᱟᱹᱦᱩ ᱛᱟᱭ, ᱠᱳᱥᱚᱞᱟ, ᱠᱳᱭᱠᱳᱭᱤ, ᱥᱩᱢᱤᱛᱨᱟ, ᱱᱩᱠᱩ ᱯᱮᱭᱟ ᱵᱟᱹᱦᱩ ᱛᱟᱭ, ᱱᱩᱠᱩ ᱡᱟᱥᱴ ᱠᱮᱨᱮᱠᱴᱟᱨ ᱠᱟᱱᱟ᱾ ᱱᱚᱣᱟ ᱫᱚ ᱢᱤᱫᱴᱟᱝ ᱢᱚᱦᱟᱠᱟᱵᱵᱚ ᱠᱟᱱᱟ, ᱥᱟᱹᱨᱤ ᱥᱟᱞᱟᱜ ᱡᱟᱦᱟᱱ ᱥᱟᱹᱜᱟᱹᱭ ᱵᱟᱹᱱᱩᱜ ᱟᱠᱟᱫᱟ᱾ ᱛᱟᱦᱞᱮ ᱨᱟᱢ ᱚᱠᱟ ᱠᱷᱚᱱᱟᱜ ᱮ ᱦᱮᱡ ᱮᱱᱟ? ᱨᱟᱢ ᱪᱤᱠᱟᱹᱛᱮ ᱥᱟᱹᱜᱟᱹᱭ ᱫᱚ ᱵᱟᱹᱱᱩᱜ ᱛᱟᱭᱟ? ᱯᱩᱨᱟᱹ ᱥᱟᱹᱜᱟᱹᱭ, ᱱᱚᱣᱟ ᱫᱚ ᱢᱤᱫᱴᱟᱝ ᱢᱚᱦᱟᱠᱟᱵᱵᱚ ᱠᱟᱱᱟ, ᱚᱱᱟ ᱫᱚ ᱟᱢ ᱦᱚᱸᱢ ᱵᱟᱲᱟᱭᱟ ᱡᱮ ᱱᱚᱣᱟ ᱫᱚ ᱥᱟᱶᱦᱮᱫ ᱠᱟᱱᱟ ᱢᱤᱫᱴᱟᱝ᱾ ᱨᱟᱢᱟᱭᱚᱱ ᱫᱚ ᱢᱤᱫᱴᱟᱝ ᱥᱟᱶᱦᱮᱫ ᱠᱟᱱᱟ, ᱥᱟᱦᱤᱛᱛᱚ ᱠᱟᱱᱟ ᱥᱮ? ᱨᱟᱡᱮᱱ ᱜᱚᱢᱠᱮ᱾ ᱛᱮᱦᱮᱧ ᱥᱟᱹᱜᱟᱹᱭ ᱱᱤᱭᱮ ᱜᱮ ᱛᱮᱦᱮᱧ ᱩᱱᱤ ᱡᱟᱞᱟᱣ ᱜᱚᱡ ᱠᱚ ᱛᱟᱦᱮᱸᱫ᱾ ᱦᱮᱸ, ᱨᱚᱲ ᱢᱮ᱾ ᱦᱮᱸ, ᱵᱟᱝ, ᱢᱮᱱᱫᱟᱹᱧ, ᱨᱟᱢᱟᱭᱚᱱ ᱡᱟᱦᱟᱸ ᱠᱟᱱᱟ, ᱨᱟᱢᱟᱭᱚᱱ ᱢᱚᱦᱟᱵᱷᱟᱨᱚᱛ, ᱱᱚᱣᱟ ᱛᱚ ᱥᱟᱦᱤᱛᱛᱚ ᱠᱟᱱᱟ᱾ ᱥᱟᱦᱤᱛᱛᱚ ᱠᱟᱱᱟ ᱥᱮ ᱵᱟᱝᱟ? ᱥᱟᱦᱤᱛᱛᱚ ᱦᱩᱭ ᱠᱟᱛᱮ ᱛᱚ ᱛᱮᱦᱮᱧ ᱟᱵᱚᱣᱟᱜ ᱩᱱᱤᱭᱟᱜ ᱱᱤᱛᱤ ᱪᱟᱞᱟᱜ ᱠᱟᱱ ᱛᱟᱵᱚᱱ᱾ ᱥᱟᱱᱛᱟᱲ ᱛᱟᱞᱟᱨᱮ ᱪᱤᱠᱟᱹᱛᱮ ᱛᱚᱵᱮ ᱩᱱᱤᱭᱟᱜ ᱱᱤᱛᱤ ᱪᱟᱞᱟᱜ ᱠᱟᱱ ᱛᱟᱵᱚᱱᱟ? ᱪᱤᱠᱟᱹᱛᱮ ᱟᱵᱚ ᱨᱟᱢᱟᱜ ᱫᱚ ᱠᱤ ᱢᱟᱹᱡᱷᱤ ᱢᱚᱬᱮ ᱦᱚᱲ ᱠᱚ ᱛᱟᱦᱮᱸ ᱠᱟᱱ ᱛᱟᱭᱟ? ᱪᱤᱠᱟᱹᱛᱮ ᱛᱮᱦᱮᱧ ᱟᱵᱚ ᱩᱱᱤᱭᱟᱜ ᱢᱟᱹᱡᱷᱤ ᱢᱚᱬᱮ ᱫᱚ ᱟᱠᱚ ᱜᱮᱠᱚ ᱛᱟᱦᱮᱸ ᱠᱟᱱᱟ᱾ ᱩᱱᱤ ᱨᱮᱱ ᱢᱟᱹᱡᱷᱤ, ᱱᱟᱭᱠᱮ, ᱡᱚᱜᱽ ᱢᱟᱹᱡᱷᱤ, ᱯᱟᱨᱟᱱᱤᱠ ᱱᱩᱠᱩ ᱠᱚᱠᱚ ᱛᱟᱦᱮᱸ ᱠᱟᱱ ᱛᱟᱭᱟ? ᱟᱫᱚ ᱩᱱ ᱜᱷᱟᱹᱲᱤᱡ ᱫᱚ ᱵᱟᱠᱚ ᱛᱟᱦᱮᱸ ᱠᱟᱱ ᱛᱟᱭᱟ, ᱯᱨᱚᱛᱷᱚᱢ ᱚᱵᱚᱛᱟᱨ ᱚᱠᱛᱮ ᱫᱚ ᱵᱟᱠᱚ ᱛᱟᱦᱮᱸ ᱠᱟᱱ ᱛᱟᱭᱟ᱾ ᱟᱠᱚ ᱜᱮ ᱚᱵᱚᱛᱟᱨ ᱠᱟᱛᱮ ᱠᱚ ᱵᱮᱱᱟᱣ ᱠᱟᱱᱟ᱾ ᱟᱡ ᱴᱷᱮᱱ ᱠᱷᱚᱱᱟᱜ ᱜᱮ ᱮᱛᱚᱦᱚᱵ? ᱠᱟᱛᱮ ᱡᱚᱠᱷᱚᱱ ᱠᱚ ᱵᱮᱱᱟᱣ ᱠᱟᱱᱟ, ᱵᱟᱝ᱾ ᱦᱳᱭ, ᱟᱡ ᱴᱷᱮᱱ ᱠᱷᱚᱱ ᱜᱮ᱾ ᱟᱡ ᱴᱷᱮᱱ ᱜᱮ ᱡᱚᱠᱷᱚᱱ ᱥᱚᱨᱜᱚᱯᱩᱨᱤ ᱠᱷᱚᱱ ᱢᱮᱛᱟᱜ ᱢᱮ, ᱨᱟᱢᱟᱜ ᱯᱟᱹᱨᱥᱤ ᱫᱚ ᱛᱟᱦᱚᱞᱮ ᱪᱮᱫ ᱛᱟᱦᱮᱸ ᱠᱟᱱ ᱛᱟᱭᱟ? ᱩᱱᱤ ᱚᱠᱟ ᱯᱟᱹᱨᱥᱤ ᱛᱮ ᱨᱚᱲ ᱠᱟᱱ ᱛᱟᱦᱮᱸᱫ? ᱩᱱᱤᱭᱟᱜ ᱯᱟᱹᱨᱥᱤ ᱢᱟ ᱱᱚᱜᱼᱚᱭ ᱟᱵᱚ ᱵᱚ ᱨᱚᱲᱮᱫ ᱠᱟᱱ ᱱᱚᱣᱟ᱾ ᱦᱮᱸ, ᱫᱤᱠᱩ ᱠᱚ ᱢᱮᱱᱫᱟ ᱩᱱᱤᱭᱟᱜ ᱫᱚ ᱵᱟᱝᱞᱟ ᱯᱟᱹᱨᱥᱤ ᱠᱟᱱ ᱛᱟᱭᱟ, ᱥᱚᱝᱥᱠᱨᱤᱛ ᱯᱟᱹᱨᱥᱤ ᱠᱟᱱ ᱛᱟᱭᱟ᱾ ᱵᱟᱝ, ᱫᱤᱠᱩ ᱠᱚ ᱢᱮᱱᱫᱟ ᱛᱚ ᱚᱱᱟ ᱫᱚ ᱟᱠᱚ ᱛᱮᱠᱚ ᱤᱫᱤᱭ ᱠᱟᱜ᱾ ᱟᱵᱚ ᱫᱚ ᱟᱵᱚ ᱛᱮᱵᱚᱱ ᱤᱫᱤᱭᱮᱫ ᱠᱟᱱᱟ, ᱟᱵᱚ ᱫᱚ ᱚᱡᱳᱫᱽᱫᱷᱟ ᱨᱮᱢᱟ ᱫᱤᱠᱩ ᱜᱮᱠᱚ ᱵᱚᱸᱜᱟ ᱵᱩᱨᱩ ᱟᱭ ᱠᱟᱱᱟ, ᱟᱵᱚ ᱦᱚᱲ ᱛᱚ ᱵᱟᱝᱟ᱾ ᱫᱮᱵ ᱨᱮ ᱪᱮᱠᱟᱛᱮ ᱛᱮ ᱦᱚᱲ ᱜᱮ ᱵᱟᱭ ᱪᱟᱞᱟᱜ ᱠᱟᱱᱟ ᱪᱮᱠᱟᱛᱮ? ᱵᱚᱸᱜᱟ ᱵᱩᱨᱩ ᱛᱮᱦᱮᱧ ᱱᱚᱜᱼᱚᱭ ᱧᱮᱞ ᱢᱮ, ᱦᱚᱲ ᱦᱚᱯᱚᱱ ᱛᱚ ᱵᱟᱠᱚ ᱪᱟᱞᱟᱜ ᱠᱟᱱᱟ, ᱥᱟᱱᱛᱟᱲ ᱛᱚ ᱵᱟᱠᱚ ᱪᱟᱞᱟᱜ ᱠᱟᱱᱟ᱾ ᱛᱮᱦᱮᱧ ᱱᱚᱜᱼᱚᱭ ᱛᱮᱦᱮᱧ ᱚᱱᱟ ᱨᱮᱜᱮ ᱱᱚᱜᱼᱚᱭ ᱚᱱᱟ ᱫᱟᱜ ᱫᱩᱞ ᱦᱚᱸ ᱵᱟᱠᱚ ᱪᱟᱞᱟᱜ ᱠᱟᱱ ᱛᱟᱦᱮᱸᱫ, ᱪᱮᱫ ᱯᱩᱡᱟᱹ ᱨᱮᱜᱮ ᱦᱚᱸ ᱵᱟᱠᱚ ᱪᱟᱞᱟᱜ ᱠᱟᱱ ᱛᱟᱦᱮᱸᱫ᱾ ᱵᱟᱝ, ᱟᱫᱚ ᱞᱟᱹᱭᱟᱠᱚ ᱡᱮ ᱥᱟᱱᱛᱟᱲ ᱦᱚᱯᱚᱱ ᱢᱟ ᱫᱟᱜ ᱫᱚ ᱵᱟᱠᱚ ᱫᱩᱞᱟᱜᱼᱟ᱾ ᱥᱟᱱᱛᱟᱲ ᱦᱚᱯᱚᱱ ᱫᱚ ᱫᱟᱨᱮ ᱨᱮ ᱫᱟᱜ ᱠᱚ ᱫᱩᱞᱟᱜᱼᱟ, ᱫᱷᱤᱨᱤ ᱨᱮᱫᱚ ᱵᱟᱝᱟ᱾ ᱥᱟᱱᱛᱟᱲ ᱦᱚᱸ ᱛᱚ ᱱᱚᱜᱼᱚᱭ ᱱᱤᱛᱚᱜ ᱫᱚᱠᱚ ᱫᱟᱹᱣᱲᱟᱹᱣ ᱠᱟᱱᱟ ᱫᱷᱟᱢᱟᱫᱷᱟᱹ᱾ ᱚᱠᱟᱨᱮ? ᱵᱟᱴᱮᱥᱚᱨ ᱠᱚ ᱪᱟᱞᱟᱜ ᱠᱟᱱᱟ, ᱨᱟᱡᱽᱢᱚᱦᱚᱞ ᱠᱚ ᱪᱟᱞᱟᱜ ᱠᱟᱱᱟ, ᱟᱨ ᱚᱠᱟ ᱠᱚᱨᱮ ᱠᱚ ᱪᱟᱞᱟᱜ ᱠᱟᱱᱟ᱾ ᱚᱱᱟ ᱫᱚ ᱦᱚᱭᱛᱳ ᱢᱤᱫ ᱵᱟᱨᱭᱟ ᱠᱚ ᱥᱚᱲᱚ ᱵᱚᱞᱚ ᱟᱠᱟᱱᱟ, ᱢᱮᱱᱠᱷᱟᱱ ᱥᱟᱱᱛᱟᱲ ᱦᱚᱯᱚᱱᱟᱜ ᱡᱟᱦᱟᱸ ᱩᱯᱨᱩᱢ ᱠᱟᱱᱟ, ᱱᱚᱜᱼᱚᱭ ᱡᱮ ᱢᱤᱫᱴᱟᱝ ᱠᱟᱛᱷᱟᱢ ᱢᱮᱱᱮᱫ ᱛᱟᱦᱮᱸᱱ ᱟᱢ ᱡᱮ ᱥᱟᱱᱛᱟᱲ ᱦᱚᱯᱚᱱᱟᱜ ᱫᱚ ᱡᱟᱦᱮᱨ ᱵᱟᱝ ᱛᱟᱦᱮᱸ ᱠᱟᱱᱟ, ᱡᱩᱫᱤ ᱡᱟᱦᱮᱨ ᱵᱟᱝ ᱛᱟᱦᱮᱸ ᱠᱟᱱᱟ, ᱛᱟᱦᱚᱞᱮ ᱚᱠᱟ ᱨᱮᱠᱚ ᱵᱚᱸᱜᱟ ᱵᱩᱨᱩᱜ ᱛᱟᱦᱮᱸᱫ? ᱡᱟᱦᱮᱨ ᱫᱚ ᱵᱟᱝ ᱛᱟᱦᱮᱸ ᱠᱟᱱ ᱜᱮᱭᱟ ᱩᱱ ᱜᱷᱟᱹᱲᱤᱡ᱾ ᱚᱱᱟ ᱢᱟ ᱡᱚᱠᱷᱚᱱ ᱚᱸᱰᱮ ᱨᱟᱢ ᱟᱣᱛᱟᱨ ᱠᱷᱚᱱ ᱯᱷᱮᱰ ᱠᱟᱛᱮ, ᱡᱚᱠᱷᱚᱱ ᱚᱸᱰᱮ ᱠᱷᱚᱱ ᱠᱚ ᱫᱟᱹᱲ ᱠᱮᱫᱟ, ᱡᱚᱠᱷᱚᱱ ᱫᱟᱹᱲ ᱠᱟᱛᱮ ᱫᱟᱯᱚᱨ ᱡᱩᱜᱽ ᱠᱷᱚᱱ ᱱᱚᱛᱮ ᱠᱚ ᱦᱩᱭ ᱟᱠᱟᱱᱟ᱾ ᱫᱟᱯᱚᱨ ᱡᱩᱜᱽ ᱠᱷᱚᱱ ᱱᱚᱛᱮ ᱡᱚᱠᱷᱚᱱ ᱩᱱᱤ ᱛᱩᱲᱩᱠ ᱨᱟᱡᱽ ᱮ ᱦᱟᱢᱮᱴ ᱠᱮᱫ ᱠᱚᱣᱟ, ᱚᱱᱟ ᱫᱟᱯᱚᱨ ᱡᱩᱜᱽ ᱠᱷᱚᱱ ᱫᱟᱹᱲ ᱡᱚᱠᱷᱟᱡ ᱛᱩᱲᱩᱠ ᱨᱟᱡᱽ ᱮ ᱦᱟᱢᱮᱴ ᱠᱮᱫ ᱠᱚᱣᱟ, ᱛᱩᱲᱩᱠ ᱟᱨ ᱫᱩᱥᱟᱹ ᱪᱟᱢᱟᱨ ᱩᱱᱠᱤᱱ ᱜᱮ ᱱᱤᱛᱤ ᱱᱤᱭᱚᱢ ᱮ ᱮᱢ ᱠᱟᱜ ᱠᱤᱱᱟ᱾ ᱩᱱᱠᱤᱱ ᱜᱮ ᱱᱤᱛᱤ ᱱᱤᱭᱚᱢ ᱮ ᱮᱢᱟᱜ ᱠᱤᱱᱟ᱾ ᱟᱨ ᱵᱩᱡᱷᱟᱹᱣ ᱠᱟᱜ ᱢᱮ, ᱩᱱ ᱦᱤᱞᱳᱜ ᱠᱷᱚᱡ ᱜᱮ ᱛᱚᱵᱮ ᱨᱟᱢ ᱟᱨ ᱢᱟᱦᱟᱫᱮᱵ ᱛᱟᱠᱚ, ᱨᱟᱢ ᱞᱚᱠᱷᱚᱱ ᱢᱟᱨᱟᱝ ᱢᱟᱦᱟᱫᱮᱵ ᱛᱟᱠᱚ ᱯᱟᱸᱡᱟ ᱠᱚ ᱪᱟᱞᱟᱣ ᱞᱮᱱᱟ᱾ ᱩᱱ ᱜᱷᱟᱹᱲᱤᱡ ᱩᱱᱤ ᱛᱩᱲᱩᱠ ᱨᱟᱡᱽ ᱟᱨ ᱫᱩᱥᱟᱹᱫ ᱠᱤᱥᱟᱹᱬ ᱪᱟᱢᱟᱨ ᱫᱚ, ᱢᱮᱛᱟᱜ ᱢᱮ, ᱟᱵᱚ ᱦᱚᱲ ᱦᱚᱯᱚᱱ ᱨᱮ ᱥᱟᱡᱽᱵᱟᱡᱽ ᱫᱚ ᱡᱚᱛᱚᱭ ᱠᱚᱭ ᱪᱟᱵᱟ ᱠᱮᱫ ᱠᱚᱣᱟ ᱟᱨᱮ ᱢᱮᱛᱟᱜ ᱠᱚᱣᱟ, "ᱤᱧ ᱫᱚ ᱮᱴᱟᱜ ᱥᱚᱱᱟ ᱨᱩᱯᱟᱹᱧ ᱮᱢᱟ ᱯᱮᱭᱟ, ᱚᱱᱟᱛᱤᱧ ᱥᱟᱡᱽ ᱯᱮᱭᱟ᱾" ᱛᱩᱲᱩᱠ ᱨᱟᱡᱽ ᱫᱚ ᱦᱚᱲᱮ ᱛᱟᱦᱮᱸ ᱠᱟᱱᱟ ᱥᱮ ᱵᱚᱸᱜᱟᱭ ᱛᱟᱦᱮᱸ ᱠᱟᱱᱟ? ᱩᱱᱤ ᱫᱚ ᱢᱩᱥᱞᱟᱹ ᱠᱟᱱᱟᱭ᱾ ᱦᱮᱸ ᱛᱚ, ᱢᱩᱥᱞᱟᱹ ᱫᱚ ᱢᱟᱱᱮ ᱦᱚᱲ ᱠᱟᱱ ᱜᱮᱭᱟᱭ ᱥᱮ ᱩᱱᱤ ᱦᱚᱸ ᱵᱚᱸᱜᱟ ᱠᱟᱱᱟᱭ ᱢᱩᱥᱞᱟᱹ ᱠᱚᱨᱮᱱ? ᱢᱩᱥᱞᱟᱹ ᱠᱟᱱᱟᱭ ᱩᱱᱤ ᱫᱚ᱾ ᱦᱮᱸ ᱛᱚ, ᱢᱩᱥᱞᱟᱹ ᱠᱚᱨᱮᱱ ᱵᱚᱸᱜᱟ ᱠᱟᱱᱟᱭ ᱥᱮ ᱢᱩᱥᱞᱟᱹ ᱦᱚᱲ ᱠᱟᱱᱟᱭ? ᱛᱟᱦᱚᱞᱮ ᱢᱩᱥᱞᱟᱹ ᱢᱟᱹᱱᱢᱤ ᱠᱟᱱᱟᱭ ᱥᱮ ᱢᱩᱥᱞᱟᱹ ᱠᱚᱨᱮᱱ ᱵᱚᱸᱜᱟ ᱠᱟᱱᱟᱭ? ᱩᱱᱤ ᱫᱚ ᱦᱚᱲ, ᱢᱩᱥᱞᱟᱹ ᱢᱟᱹᱱᱢᱤ ᱠᱟᱱᱟᱭ᱾ ᱢᱩᱥᱞᱟᱹ ᱢᱟᱹᱱᱢᱤ ᱟᱨ ᱛᱟᱦᱚᱞᱮ ᱨᱟᱢᱟᱜ ᱫᱚ ᱪᱮᱫ ᱥᱟᱹᱜᱟᱹᱭ ᱦᱩᱭᱮᱱ ᱛᱟᱹᱠᱤᱱᱟ? ᱛᱟᱦᱚᱞᱮ ᱚᱱᱠᱟ ᱞᱮᱠᱟᱛᱮ ᱩᱱᱤ ᱚᱸᱰᱮ ᱥᱚᱱᱟ ᱨᱩᱯᱟᱹ ᱥᱟᱡᱽ ᱵᱟᱡᱽ ᱡᱚᱛᱚᱭ ᱠᱚᱭ ᱠᱮᱫ ᱠᱚᱣᱟ, ᱟᱨ ᱟᱡ ᱥᱮᱫ ᱠᱷᱚᱱ ᱠᱟᱸᱥᱟ ᱫᱚᱥᱛᱟ ᱵᱟᱸᱥ ᱵᱟᱹᱴᱨᱤ ᱮᱢᱟᱱ ᱛᱮᱭᱟᱜ ᱦᱟᱹᱥᱞᱤ ᱯᱷᱩᱫᱽᱱᱟᱹ ᱮᱢᱟᱣᱟᱫ ᱠᱚᱣᱟ᱾ ᱦᱮᱸ, ᱱᱤᱛᱚᱜ ᱫᱚ ᱵᱟᱝ ᱫᱚ ᱥᱤᱧ ᱠᱷᱚᱡ ᱤᱧ ᱵᱟᱧᱪᱟᱣ ᱫᱟᱲᱮᱭᱟᱯᱮᱭᱟ᱾ ᱚᱱᱠᱟ ᱢᱮᱱᱛᱮ ᱛᱟᱭᱚᱢ ᱛᱮ ᱟᱨᱦᱚᱸᱭ ᱥᱮᱱ ᱠᱟᱛᱮ ᱟᱨᱦᱚᱸᱭ ᱢᱮᱛᱟ ᱠᱚ ᱠᱟᱱᱟ, ᱛᱷᱚᱲᱟ ᱤᱧ ᱥᱮᱫ ᱠᱷᱚᱡ ᱫᱟᱹᱜᱤ ᱞᱮᱯᱮ ᱠᱷᱟᱡ ᱢᱟᱱᱫᱚ ᱥᱤᱧ ᱫᱚ ᱵᱟᱭ ᱤᱫᱤ ᱫᱟᱲᱮᱭᱟᱯᱮᱭᱟ, ᱢᱟᱱᱫᱚ ᱥᱤᱧ ᱫᱚ ᱯᱮ ᱵᱟᱧᱪᱟᱜᱼᱟ᱾ ᱛᱟᱦᱚᱞᱮ ᱠᱷᱟᱱ ᱚᱱᱮ ᱚᱸᱰᱮ ᱠᱷᱚᱱ ᱜᱮ ᱚᱱᱮ ᱢᱮᱛᱟᱜ ᱢᱮ, ᱡᱩᱫᱤ ᱤᱧᱟᱹᱜ ᱠᱟᱛᱷᱟ ᱯᱮ ᱟᱸᱡᱚᱢ ᱠᱷᱟᱱ ᱫᱚ ᱮᱠᱟᱞ ᱟᱯᱮ ᱫᱚᱧ ᱵᱟᱧᱪᱟᱣ ᱫᱚᱦᱚ ᱫᱟᱲᱮᱭᱟᱯᱮᱭᱟ᱾ ᱚᱱᱮ ᱮᱠᱟᱞ, ᱟᱫᱚ ᱱᱚᱜᱼᱚᱭ ᱡᱮ ᱢᱮᱱ ᱠᱮᱫᱟ ᱡᱮ ᱫᱟᱯᱚᱨ ᱡᱩᱜᱽ ᱞᱟᱦᱟ ᱟᱨ ᱛᱟᱭᱚᱢ ᱨᱮᱱᱟᱜ ᱢᱤᱫᱴᱟᱝ ᱠᱟᱛᱷᱟᱢ ᱞᱟᱹᱭ ᱠᱮᱫᱟ, ᱢᱟᱱᱮ ᱫᱟᱯᱚᱨ ᱡᱩᱜᱽ ᱯᱚᱨᱮ ᱡᱟᱦᱮᱨ ᱫᱚ ᱥᱤᱨᱡᱟᱹᱣ ᱟᱠᱟᱱᱟ, ᱥᱮ ᱪᱮᱫ? ᱦᱮᱸ, ᱫᱟᱯᱚᱨ ᱡᱩᱜᱽ᱾ ᱦᱮᱸ, ᱫᱟᱯᱚᱨ ᱡᱩᱜᱽ᱾ ᱛᱟᱦᱞᱮ ᱫᱟᱯᱚᱨ ᱡᱩᱜᱽ ᱞᱟᱦᱟ ᱫᱚ ᱠᱤ ᱵᱚᱸᱜᱟ ᱵᱩᱨᱩ ᱵᱟᱝ ᱠᱚ ᱛᱟᱦᱮᱸ ᱠᱟᱱᱟ? ᱞᱟᱦᱟ ᱫᱚ ᱥᱤᱵ, ᱚᱱᱮ ᱛᱟᱞᱟ ᱠᱩᱞᱦᱤ ᱨᱮ ᱥᱤᱵ ᱢᱚᱱᱫᱤᱨ ᱠᱚ ᱯᱩᱡᱟᱹᱜ ᱠᱟᱱ ᱛᱟᱦᱮᱸᱫ᱾ ᱢᱚᱱᱫᱤᱨ ᱨᱮᱠᱚ ᱯᱩᱡᱟᱹᱭᱮᱫ ᱛᱟᱦᱮᱸᱫ? ᱠᱟᱱ ᱛᱟᱦᱮᱸᱫ ᱥᱤᱵ᱾ ᱦᱮᱸ, ᱢᱚᱱᱫᱤᱨ ᱨᱮ᱾ ᱚᱱᱟ ᱢᱚᱱᱫᱤᱨ ᱨᱮᱜᱮ ᱠᱚ ᱯᱩᱡᱟᱹᱭᱮᱫ ᱠᱟᱱ ᱛᱟᱦᱮᱸᱫ᱾ ᱟᱨ ᱱᱮᱛᱟᱨ ᱫᱚ ᱛᱟᱦᱞᱮ ᱥᱤᱵ ᱡᱟᱦᱮᱨ ᱨᱮᱠᱚ ᱯᱩᱡᱟᱹᱣᱟᱭᱟ? ᱦᱮᱸ, ᱚᱱᱟ ᱜᱮ ᱱᱤᱛᱚᱜ ᱫᱚ ᱦᱮᱡ ᱟᱠᱟᱱ ᱛᱟᱵᱚᱱᱟ᱾ ᱚᱱᱟ ᱜᱮ ᱱᱚᱜᱼᱚᱭ ᱱᱤᱛᱚᱜ ᱫᱚ ᱢᱟᱱᱮ ᱡᱟᱦᱮᱨ ᱨᱮᱫᱚ ᱛᱟᱦᱞᱮ ᱟᱢᱟᱜ ᱢᱮᱱ ᱛᱮᱫᱚ ᱡᱟᱦᱮᱨ ᱨᱮᱫᱚ ᱥᱤᱵ ᱯᱩᱡᱟᱹ ᱦᱩᱭᱩᱜᱼᱟ? ᱵᱟᱝ, ᱵᱟᱝ, ᱱᱚᱰᱮ ᱦᱤᱡᱩᱜ ᱦᱩᱭᱩᱜᱼᱟ, ᱱᱚᱣᱟ ᱟᱥᱨᱚᱢ ᱨᱮ᱾ ᱱᱤᱛᱚᱜ ᱱᱚᱣᱟ ᱟᱥᱨᱚᱢ ᱨᱮᱜᱮᱧ ᱯᱩᱡᱟᱹ ᱦᱚᱪᱚᱭᱮᱫ ᱠᱚᱣᱟ᱾ ᱦᱮᱸ, ᱚᱱᱟ ᱜᱮᱛᱚᱧ ᱵᱩᱡᱽ ᱮᱫᱟ᱾ ᱟᱫᱚ ᱡᱚᱛᱚ ᱜᱚᱴᱟ ᱫᱤᱥᱚᱢ ᱨᱮᱱ ᱥᱟᱱᱛᱟᱲ ᱛᱚ ᱟᱨ ᱟᱢᱟᱜ ᱟᱥᱨᱚᱢ ᱫᱚ ᱵᱟᱠᱚ ᱥᱮᱱ ᱫᱟᱲᱮᱭᱟᱜᱼᱟ᱾ ᱛᱟᱦᱞᱮ ᱜᱚᱴᱟ ᱫᱤᱥᱚᱢ ᱨᱮᱱ ᱥᱟᱱᱛᱟᱲ ᱦᱚᱯᱚᱱ ᱡᱮ ᱡᱟᱦᱮᱨ ᱨᱮᱠᱚ ᱵᱚᱸᱜᱟ ᱵᱩᱨᱩᱜᱼᱟ, ᱛᱟᱦᱞᱮ ᱡᱟᱦᱮᱨ ᱨᱮᱫᱚ ᱪᱤᱞᱤ ᱠᱚ ᱵᱚᱸᱜᱟᱣᱟᱭᱟ? ᱚᱸᱰᱮ ᱫᱚ ᱚᱱᱮ ᱩᱱᱤ ᱛᱩᱲᱩᱠ ᱨᱟᱡᱽ ᱮ ᱞᱟᱹᱭ ᱟᱠᱟᱫ ᱠᱚᱣᱟ, ᱵᱤᱨ ᱵᱚᱸᱜᱟ, ᱫᱷᱤᱨᱤ ᱵᱚᱸᱜᱟ, ᱩᱱᱠᱩ ᱠᱚ ᱯᱩᱡᱟᱹᱣᱟᱭ ᱠᱟᱱᱟ᱾ ᱛᱩᱲᱩᱠ ᱨᱟᱡᱟᱜ ᱠᱟᱛᱷᱟ ᱛᱮ ᱥᱟᱱᱛᱟᱲ ᱦᱚᱯᱚᱱ ᱠᱚ ᱵᱚᱸᱜᱟ ᱵᱩᱨᱩᱜᱼᱟ᱾ ᱦᱳᱭ, ᱩᱱᱤ ᱜᱮ ᱥᱤᱠᱷᱟᱹᱣ ᱯᱟᱲᱦᱟᱣ ᱠᱮᱫ ᱠᱚᱣᱟ᱾ ᱩᱱᱤ, ᱱᱩᱠᱩ ᱨᱮᱱ ᱢᱟ ᱥᱤᱢ ᱥᱩᱠᱨᱤ ᱜᱮ ᱵᱟᱠᱚ ᱛᱟᱦᱮᱸ ᱠᱟᱱᱟ᱾ ᱟᱪᱪᱷᱟ᱾ ᱩᱱᱤ ᱜᱮ ᱢᱟ ᱮᱢ ᱠᱟᱜ ᱠᱚᱣᱟ᱾ ᱛᱟᱦᱞᱮ ᱥᱟᱱᱛᱟᱲ ᱦᱚᱯᱚᱱ ᱠᱚ ᱞᱟᱹᱭ ᱫᱚ ᱡᱮ ᱞᱤᱴᱟᱹ ᱜᱚᱰᱮᱛᱟᱜ ᱟᱹᱭᱩᱨ ᱛᱮᱜᱮ ᱥᱟᱱᱟᱢ ᱠᱤᱪᱷᱩ ᱠᱚ ᱥᱮᱬᱟᱣ ᱟᱠᱟᱫᱟ᱾ ᱦᱮᱸ, ᱞᱤᱴᱟᱹ ᱜᱚᱰᱮᱛ ᱜᱮ ᱩᱱᱤ ᱥᱤᱠᱷᱟᱹᱣ ᱯᱟᱲᱦᱟᱣ ᱟᱠᱟᱫ ᱠᱚᱣᱟᱭ᱾ ᱛᱟᱦᱞᱮ ᱞᱤᱴᱟᱹ ᱜᱚᱰᱮᱛ ᱜᱮ ᱛᱩᱲᱩᱠ ᱠᱟᱱᱟᱭ ᱥᱮ ᱩᱱᱤ ᱛᱩᱲᱩᱠ ᱫᱚ ᱟᱨᱚ ᱮᱴᱟᱜ ᱦᱚᱲ ᱠᱟᱱᱟᱭ? ᱩᱱᱤ ᱫᱚ ᱮᱴᱟᱜ ᱦᱚᱲ ᱠᱟᱱᱟ᱾ ᱛᱟᱦᱞᱮ ᱞᱤᱴᱟᱹ ᱜᱚᱰᱮᱛᱟᱜ ᱡᱟᱦᱟᱸ ᱧᱩᱛᱩᱢ ᱦᱤᱡᱩᱜᱚᱜᱼᱟ, ᱚᱱᱟ ᱫᱚ ᱛᱟᱦᱞᱮ ᱥᱟᱹᱨᱤᱭᱟ ᱥᱮ ᱱᱟᱥᱮᱭᱟ? ᱚᱱᱟ ᱫᱚ ᱱᱟᱥᱮᱭᱟᱜ ᱜᱮᱭᱟ᱾ ᱱᱟᱥᱮᱭᱟᱜ ᱜᱮᱭᱟ, ᱥᱟᱹᱨᱤᱭᱟᱜ ᱫᱚ ᱵᱟᱝ ᱠᱟᱱᱟ᱾ ᱟᱫᱚ ᱦᱚᱸᱜᱼᱚᱭ ᱡᱮ ᱛᱟᱦᱞᱮ ᱟᱢᱮᱢ ᱢᱮᱱᱫᱟ ᱦᱚᱲ, ᱢᱟᱱᱮ ᱥᱟᱱᱛᱟᱲ ᱠᱚᱫᱚ ᱡᱟᱦᱮᱨ ᱨᱮᱫᱚ ᱵᱟᱠᱚ ᱵᱚᱸᱜᱟ ᱵᱩᱨᱩᱜᱼᱟ, ᱢᱚᱱᱫᱤᱨ ᱨᱮᱠᱚ ᱵᱚᱸᱜᱟ ᱵᱩᱨᱩᱜᱼᱟ᱾ ᱱᱤᱛᱚᱜ, ᱦᱮᱸ, ᱱᱤᱛᱚᱜ ᱱᱚᱜᱼᱚᱭ ᱠᱚ ᱪᱮᱫ, ᱱᱤᱛᱚᱜ ᱫᱷᱚᱨᱚᱢ ᱰᱟᱦᱟᱨ ᱠᱚ ᱨᱮᱵᱮᱫ ᱨᱩᱣᱟᱹᱲ ᱮᱫᱟ, ᱩᱱ ᱨᱮᱜᱮ ᱟᱠᱚᱣᱟᱜ ᱫᱷᱚᱨᱚᱢ ᱠᱚᱨᱚᱢ ᱥᱟᱱᱟᱢ ᱟᱫ ᱛᱮᱠᱚ ᱦᱤᱲᱤᱧ ᱠᱮᱫᱟ, ᱦᱤᱲᱤᱧ ᱠᱟᱛᱮ ᱠᱚ ᱤᱠᱟᱹᱣ ᱠᱟᱜᱼᱟ᱾ ᱤᱠᱟᱹ ᱠᱟᱛᱮ ᱛᱮᱦᱮᱧ ᱚᱱᱟᱜᱮ, ᱚᱱᱟ ᱫᱷᱤᱨᱤ ᱵᱚᱸᱜᱟ ᱵᱚᱸᱜᱟ ᱜᱮ ᱱᱚᱜᱼᱚᱭ ᱵᱩᱡᱷᱟᱹᱣ ᱠᱟᱜ ᱢᱮ, ᱛᱩᱲᱩᱠ ᱨᱟᱡᱽ ᱠᱷᱚᱱ ᱫᱟᱹᱲ ᱠᱟᱛᱮ ᱦᱚᱸ ᱱᱚᱣᱟ ᱨᱟᱢ ᱨᱟᱡᱽ ᱨᱮ ᱚᱱᱟ ᱜᱮᱠᱚ ᱵᱚᱸᱜᱟ ᱠᱟᱱᱟ ᱥᱮ ᱚᱱᱟ ᱠᱚ ᱯᱩᱡᱟᱹᱜ ᱠᱟᱱᱟ᱾ ᱟᱪᱪᱷᱟ᱾ ᱛᱟᱦᱞᱮ ᱱᱚᱜᱼᱚᱭ ᱡᱮ ᱩᱱᱟᱹᱜ ᱫᱤᱱ ᱠᱷᱚᱱᱟᱜ ᱜᱚᱴᱟ ᱫᱤᱥᱚᱢ ᱨᱮᱱ ᱥᱟᱱᱛᱟᱲ ᱠᱚ ᱜᱚᱨᱚᱵᱚᱜ ᱛᱟᱦᱮᱸᱫ ᱫᱚ ᱡᱮ ᱟᱵᱚ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱛᱟᱦᱞᱮ ᱩᱱᱠᱩᱣᱟᱜ ᱱᱚᱣᱟ ᱜᱚᱨᱚᱵ ᱢᱤᱪᱷᱟᱹ ᱜᱮᱭᱟ? ᱡᱟᱦᱮᱨ ᱵᱚᱸᱜᱟ ᱥᱟᱱᱛᱟᱲ ᱫᱚ ᱵᱟᱝ, ᱛᱟᱦᱞᱮ ᱢᱚᱱᱫᱤᱨ ᱵᱚᱸᱜᱟ ᱥᱟᱱᱛᱟᱲ? ᱦᱮᱸ, ᱦᱮᱸ, ᱢᱚᱱᱫᱤᱨ ᱵᱚᱸᱜᱟ ᱥᱟᱱᱛᱟᱲ ᱠᱟᱱᱟ ᱵᱚᱱ᱾ ᱟᱪᱪᱷᱟ᱾ ᱢᱚᱱᱫᱤᱨ ᱵᱚᱸᱜᱟ ᱚᱱᱟ ᱠᱚᱫᱚ ᱥᱚᱢᱟᱭ ᱜᱚᱢᱠᱮ, ᱟᱵᱚ ᱫᱚ ᱢᱚᱱᱫᱤᱨ ᱵᱚᱸᱜᱟ ᱥᱟᱱᱛᱟᱲ ᱠᱟᱱᱟ ᱵᱚᱱ᱾ ᱵᱟᱝ ᱛᱟᱦᱮᱸ ᱠᱟᱱ ᱛᱟᱵᱚᱱᱟ ᱚᱱᱟ ᱫᱚ᱾ ᱚᱸᱰᱮ ᱫᱚ ᱵᱟᱵᱚᱱ ᱯᱩᱡᱟᱹᱣ ᱠᱟᱱᱟ᱾ ᱚᱱᱟ ᱢᱟ ᱦᱟᱸᱰᱮ ᱛᱩᱲᱩᱠ ᱨᱟᱡᱽ ᱠᱷᱚᱱ ᱡᱚᱠᱷᱚᱱ ᱚᱸᱰᱮ ᱠᱚ ᱫᱟᱹᱲ, ᱚᱱᱟ ᱫᱷᱚᱨᱚᱢ ᱵᱟᱧᱪᱟᱣ ᱢᱮᱱᱛᱮ ᱦᱤᱦᱤᱲᱤ ᱯᱤᱯᱤᱲᱤ ᱪᱟᱭ ᱪᱟᱢᱯᱟ ᱚᱡᱳᱫᱽᱫᱷᱟ ᱜᱟᱲ ᱧᱟᱹᱨ ᱵᱟᱹᱜᱤ ᱠᱟᱛᱮ ᱠᱚ ᱫᱟᱹᱲ ᱞᱮᱫᱟ ᱚᱸᱰᱮ᱾ ᱚᱱᱟ ᱠᱷᱚᱱ ᱚᱱᱮ ᱱᱤᱛᱚᱜ ᱢᱮᱛᱟᱜ ᱢᱮ, ᱚᱸᱰᱮ ᱜᱮᱠᱚ ᱪᱮᱫ ᱠᱮᱫᱟ ᱚᱱᱮ, ᱟᱨ ᱚᱸᱰᱮ ᱠᱷᱚᱡ ᱠᱚ ᱚᱱᱟ ᱫᱚᱠᱚ ᱢᱟᱱᱮ ᱠᱚ ᱮᱛᱚᱦᱚᱵ ᱟᱠᱟᱫᱼᱟ᱾ ᱟᱨ ᱚᱱᱠᱟ ᱞᱮᱠᱟᱛᱮ ᱩᱱᱠᱩ ᱨᱮᱱ ᱡᱟᱭ ᱫᱟᱫᱟ, ᱜᱚᱲᱚᱢ ᱵᱟᱵᱟ, ᱵᱟᱵᱟ ᱵᱤᱫᱟᱹᱞ ᱦᱟᱲᱟᱢ ᱦᱚᱯᱚᱱ ᱠᱚ ᱜᱚᱡ ᱪᱟᱵᱟᱭᱮᱱᱟ᱾ ᱩᱱᱠᱩ ᱜᱮ ᱛᱟᱭᱚᱢ ᱛᱮ ᱦᱚᱯᱚᱱ ᱠᱚ ᱛᱟᱦᱮᱱᱟ᱾ ᱩᱱᱠᱩ ᱦᱚᱯᱚᱱ ᱫᱚ ᱡᱚᱠᱷᱚᱱ ᱞᱟᱥ ᱨᱮᱠᱚ ᱫᱟᱹᱲ ᱟᱹᱜᱩ ᱠᱮᱫᱟ ᱟᱨᱦᱚᱸ ᱱᱚᱣᱟ ᱨᱟᱢ ᱨᱟᱡᱽ ᱛᱮ, ᱤᱱᱟᱹ ᱱᱤᱭᱚᱢ ᱱᱤᱛᱤ ᱠᱚ ᱫᱚᱦᱚ ᱟᱠᱟᱫᱟ᱾ ᱟᱪᱪᱷᱟ, ᱱᱚᱰᱮ ᱢᱤᱫᱴᱟᱝ, ᱨᱟᱡᱮᱱ ᱜᱚᱢᱠᱮ, ᱢᱤᱫᱴᱟᱝ ᱜᱟᱞᱢᱟᱨᱟᱣ, ᱱᱟᱥᱮᱱᱟᱜ ᱢᱤᱫᱴᱟᱝ ᱠᱟᱛᱷᱟ ᱠᱚ ᱞᱟᱹᱭᱟ ᱡᱮ ᱢᱤᱫ ᱥᱩᱢᱟᱹᱭ ᱥᱟᱱᱛᱟᱲ ᱦᱚᱯᱚᱱ ᱵᱚᱲᱚ ᱫᱚᱦᱟ ᱵᱚᱦᱟ ᱨᱮᱠᱚ ᱯᱟᱲᱟᱣ ᱞᱮᱱᱟ ᱱᱚᱣᱟ ᱫᱷᱚᱨᱚᱢ ᱨᱮᱱᱟᱜ ᱨᱟᱯᱟᱪᱟᱜ ᱨᱮ, ᱥᱮᱫᱟᱭ ᱡᱩᱜᱽ ᱡᱟᱯᱟᱜ ᱨᱮ, ᱡᱮ ᱵᱟᱝᱢᱟ ᱩᱱ ᱥᱩᱢᱟᱹᱭ ᱢᱤᱫ ᱥᱮᱫ ᱢᱩᱥᱞᱟᱹ ᱠᱚᱣᱟᱜ ᱫᱷᱚᱨᱚᱢ ᱟᱨ ᱢᱤᱫ ᱥᱮᱫ ᱦᱤᱱᱫᱩ ᱠᱚᱣᱟᱜ ᱫᱷᱚᱨᱚᱢ, ᱱᱚᱣᱟ ᱵᱟᱨᱭᱟ ᱫᱷᱚᱨᱚᱢ ᱨᱮᱱᱟᱜ ᱚᱨ ᱚᱯᱚᱨ ᱪᱟᱞᱟᱜ ᱠᱟᱱ ᱛᱟᱦᱮᱸᱫ, ᱦᱚᱲ ᱦᱚᱯᱚᱱ ᱚᱠᱟ ᱥᱮᱫ ᱠᱚ ᱪᱟᱞᱟᱜᱼᱟ᱾ ᱛᱟᱦᱞᱮ ᱦᱚᱲ ᱦᱚᱯᱚᱱ ᱥᱟᱱᱛᱟᱲ ᱠᱚᱣᱟᱜ ᱵᱩᱫᱽᱫᱷᱤ ᱩᱱ ᱥᱩᱢᱟᱹᱭ ᱠᱚ ᱠᱷᱟᱴᱟᱣ ᱠᱮᱫᱟ ᱡᱮ ᱵᱟᱝᱢᱟ ᱢᱩᱥᱞᱟᱹ ᱠᱚᱫᱚ ᱵᱟᱝ ᱠᱚ ᱡᱚᱢᱟ ᱥᱩᱠᱨᱤ ᱡᱤᱞ, ᱛᱟᱦᱞᱮ ᱩᱱᱠᱩᱣᱟᱜ ᱫᱷᱚᱨᱚᱢ ᱨᱮ ᱟᱞᱚ ᱠᱚ ᱚᱨ ᱤᱫᱤ ᱫᱟᱲᱮᱭᱟᱵᱚᱱ ᱢᱟ, ᱚᱱᱟ ᱠᱷᱟᱹᱛᱤᱨ ᱛᱮ ᱥᱩᱠᱨᱤ ᱡᱤᱞ ᱠᱚ ᱡᱚᱢ ᱠᱮᱫᱟ᱾ ᱟᱨ ᱦᱤᱱᱫᱩ ᱠᱚ ᱵᱟᱠᱚ ᱡᱚᱢᱟ ᱰᱟᱹᱝᱨᱤ ᱡᱤᱞ, ᱛᱟᱦᱞᱮ ᱩᱱᱠᱩᱣᱟᱜ ᱫᱷᱚᱨᱚᱢ ᱨᱮ ᱟᱞᱚ ᱠᱚ ᱩᱪᱟᱹᱲ ᱫᱟᱲᱮᱭᱟᱵᱚᱱ ᱢᱟ, ᱚᱱᱟ ᱠᱷᱟᱹᱛᱤᱨ ᱛᱮ ᱡᱚᱢ ᱠᱮᱫᱟ ᱠᱚ ᱰᱟᱹᱝᱨᱤ ᱡᱤᱞ᱾ ᱱᱚᱣᱟᱢ ᱯᱟᱹᱛᱭᱟᱹᱣᱟᱜᱼᱟ ᱥᱮ ᱵᱟᱝ? ᱱᱚᱣᱟ ᱦᱚᱸ ᱵᱟᱢ ᱯᱟᱹᱛᱭᱟᱹᱣᱟᱜᱼᱟ? ᱟᱭᱟᱜ ᱨᱟᱡᱽᱯᱟᱴ ᱨᱮ ᱚᱸᱰᱮ ᱛᱩᱲᱩᱠᱟᱜ ᱨᱟᱡᱽ ᱨᱮᱠᱚ ᱛᱟᱦᱮᱸ ᱠᱟᱱ ᱫᱚ, ᱦᱚᱭᱛᱳ ᱪᱮᱫ ᱠᱚ ᱡᱚᱢ ᱦᱚᱪᱚ ᱠᱟᱜ ᱠᱚ, ᱱᱩᱠᱩ ᱫᱷᱚᱨᱚᱢ ᱢᱟᱱᱟᱣ ᱛᱟᱦᱞᱮ ᱠᱟᱱᱟ ᱠᱚ᱾ ᱥᱩᱠᱨᱤ ᱡᱤᱞ ᱠᱚ ᱡᱚᱢ ᱞᱮᱫᱟ ᱚᱠᱚᱭᱟᱜ ᱨᱟᱡᱽ ᱨᱮ? ᱥᱟᱱᱟᱢ ᱫᱷᱚᱨᱚᱢ ᱠᱚᱨᱚᱢ ᱱᱟᱥᱟᱣ ᱠᱟᱛᱮ ᱢᱮᱛᱟᱜ ᱢᱮ ᱡᱮ ᱡᱤᱞ ᱡᱚᱢ, ᱦᱟᱺᱰᱤ, ᱡᱤᱞ ᱡᱚᱢ ᱫᱚ ᱪᱮᱫ ᱦᱚᱪᱚ ᱠᱟᱜ ᱠᱚᱣᱟ᱾ ᱥᱟᱱᱛᱟᱲ ᱦᱚᱯᱚᱱᱟᱜ ᱚᱠᱟ ᱠᱟᱹᱢᱤ ᱨᱮᱦᱚᱸ, ᱵᱚᱸᱜᱟ ᱵᱩᱨᱩ ᱨᱮᱦᱚᱸ ᱱᱚᱝᱠᱟ ᱞᱟᱹᱭ ᱵᱟᱹᱱᱩᱜᱼᱟ ᱡᱮ ᱱᱚᱣᱟ ᱡᱤᱞ ᱡᱚᱢ ᱵᱟᱝ ᱜᱟᱱᱚᱜᱼᱟ᱾ ᱥᱟᱱᱛᱟᱲ ᱫᱚ ᱵᱤᱜᱽᱜᱟᱱ, ᱢᱮᱱᱫᱚ ᱡᱟᱦᱟᱸ ᱥᱟᱬᱮᱥ ᱵᱚᱱ ᱢᱮᱱᱟ, ᱚᱱᱟ ᱥᱟᱬᱮᱥ ᱥᱟᱞᱟᱜ ᱢᱮᱥᱟ ᱠᱟᱛᱮ ᱠᱚ ᱛᱟᱲᱟᱢᱟ᱾ ᱥᱟᱱᱛᱟᱲ ᱫᱚ ᱟᱹᱫᱤᱢ ᱠᱟᱱᱟ ᱠᱚ, ᱟᱹᱫᱤᱵᱟᱹᱥᱤ ᱠᱚ ᱢᱩᱫᱽᱨᱮ ᱢᱤᱫ ᱦᱚᱲ ᱠᱟᱱᱟ ᱠᱚ᱾ ᱛᱚ ᱟᱹᱫᱤᱵᱟᱹᱥᱤ ᱡᱮ ᱯᱨᱚᱠᱨᱤᱛᱤ ᱨᱮᱱ ᱯᱩᱡᱟᱨᱤ ᱠᱚ ᱢᱮᱱ ᱠᱚᱣᱟ, ᱛᱟᱦᱞᱮ ᱟᱢ ᱛᱚᱢ ᱢᱮᱱᱫᱟ ᱯᱨᱚᱠᱨᱤᱛᱤ ᱫᱚ ᱵᱟᱝ ᱵᱚᱱ ᱯᱩᱡᱟᱹᱣᱟᱜᱼᱟ, ᱦᱟᱹᱱᱤ ᱥᱤᱵ ᱵᱚᱱ ᱯᱩᱡᱟᱹᱣᱟᱭᱟ, ᱛᱟᱦᱞᱮ ᱪᱮᱫ ᱞᱮᱠᱟᱨᱮ ᱯᱨᱚᱠᱨᱤᱛᱤ ᱨᱮᱱ ᱯᱩᱡᱟᱨᱤ ᱫᱚᱠᱚ ᱦᱩᱭᱩᱜᱚᱜᱼᱟ? ᱚᱱᱟ ᱫᱚ ᱮᱱᱛᱮ ᱩᱱᱤ ᱴᱷᱮᱡ ᱠᱷᱚᱡ ᱠᱚ ᱫᱟᱹᱲ ᱚᱪᱚᱜ ᱠᱟᱱ, ᱚᱱᱟ ᱚᱪᱚᱜ ᱠᱟᱛᱮ ᱵᱟᱠᱚ ᱨᱩᱣᱟᱹᱲ ᱠᱟᱱ᱾ ᱱᱚᱜᱼᱚᱭ ᱱᱤᱛᱚᱜ ᱫᱚ ᱵᱟᱹᱭ ᱵᱟᱹᱭ ᱛᱮᱠᱚ ᱨᱩᱣᱟᱹᱲᱚᱜ ᱠᱟᱱᱟ᱾ ᱥᱚᱢᱟᱭ ᱜᱚᱢᱠᱮ, ᱟᱢ ᱴᱷᱮᱱ ᱤᱧ ᱦᱤᱡᱩᱜᱚᱜᱼᱟ᱾ ᱥᱟᱱᱛᱟᱲ ᱫᱚ ᱢᱚᱱᱫᱤᱨ ᱵᱚᱸᱜᱟ ᱥᱟᱱᱛᱟᱲ ᱠᱟᱱᱟ ᱠᱚ, ᱡᱟᱦᱮᱨ ᱵᱚᱸᱜᱟ ᱥᱟᱱᱛᱟᱲ ᱫᱚ ᱵᱟᱝᱟ᱾ ᱦᱮᱸ, ᱠᱟᱛᱷᱟ ᱦᱩᱭᱩᱜ ᱠᱟᱱᱟ, ᱱᱩᱭ ᱫᱚ ᱦᱤᱱᱫᱩ ᱫᱷᱚᱨᱚᱢ ᱦᱚᱸ ᱵᱟᱭ ᱵᱟᱲᱟᱭᱟ ᱟᱨ ᱛᱩᱲᱩᱠ ᱫᱷᱚᱨᱚᱢ ᱦᱚᱸ ᱵᱟᱭ ᱵᱟᱲᱟᱭᱟ, ᱜᱩᱨᱩ ᱠᱟᱱᱟᱭ᱾ ᱦᱤᱱᱫᱩ ᱫᱷᱚᱨᱚᱢ ᱨᱮ ᱨᱟᱢ ᱟᱨ ᱥᱤᱵᱟᱜ ᱫᱚ ᱱᱚᱝᱠᱟᱱᱟᱜ, ᱨᱟᱢ ᱢᱤᱫᱴᱟᱝ ᱢᱟᱹᱱᱢᱤ ᱠᱟᱱᱟᱭ, ᱦᱤᱭᱩᱢᱮᱱ ᱵᱤᱭᱤᱝ ᱠᱟᱱᱟᱭ᱾ ᱱᱩᱭ ᱫᱚ ᱱᱩᱠᱩᱣᱟᱜ ᱢᱤᱛᱷᱳᱞᱚᱡᱤ ᱞᱮᱠᱟᱛᱮ ᱚᱡᱳᱫᱽᱫᱷᱟ ᱨᱮ ᱱᱩᱭᱟᱜ ᱫᱚ ᱡᱟᱱᱟᱢ ᱞᱮᱱᱟ, ᱫᱚᱥᱚᱨᱚᱛᱷ ᱚᱲᱟᱜ ᱨᱮ, ᱡᱟᱦᱟᱸᱢ ᱞᱟᱹᱭ ᱠᱮᱫ ᱫᱚ ᱮᱱᱟᱝ᱾ ᱛᱚ ᱚᱱᱟ ᱞᱮᱠᱟᱛᱮ ᱱᱩᱭ ᱨᱟᱢᱮ ᱢᱟᱹᱱᱢᱤᱭ ᱟᱹᱜᱩ ᱠᱮᱫ ᱠᱚᱣᱟ ᱟᱨ ᱦᱚᱲ ᱠᱚ ᱪᱟᱞᱟᱣ ᱮᱱᱟ ᱩᱱᱤ ᱴᱷᱮᱱ᱾ ᱟᱵᱚ ᱱᱚᱣᱟ ᱫᱚ ᱢᱤᱫᱴᱟᱝ ᱠᱟᱛᱷᱟ ᱦᱩᱭᱩᱜ ᱠᱟᱱᱟ, ᱦᱤᱱᱫᱩ ᱫᱷᱚᱨᱚᱢ ᱨᱮᱱᱟᱜ ᱡᱟᱦᱟᱸ ᱠᱟᱛᱷᱟ ᱞᱟᱹᱭ ᱞᱮᱠᱷᱟᱱ ᱦᱚᱸ ᱚᱱᱟ ᱵᱟᱲᱟᱭ ᱦᱩᱭᱩᱜᱼᱟ᱾ ᱟᱫᱚ ᱱᱩᱭ ᱢᱟ ᱱᱚᱣᱟ ᱛᱚ ᱟᱹᱛᱷᱟᱹᱣᱲᱤ ᱵᱚᱠᱟᱜ ᱠᱟᱱᱟ, ᱪᱮᱫ ᱫᱚ ᱱᱩᱭ ᱥᱚᱸᱜᱮ ᱫᱚᱵᱚᱱ ᱜᱟᱞᱚᱪᱟᱵᱚᱱ? ᱠᱟᱛᱷᱟ ᱦᱩᱭᱩᱜ ᱠᱟᱱᱟ, ᱟᱵᱚ ᱡᱩᱫᱤ ᱫᱤᱠᱩ ᱦᱤᱱᱫᱩ ᱠᱚᱜᱼᱟ ᱵᱚᱱ, ᱛᱟᱦᱞᱮ ᱩᱱᱤ ᱢᱟᱵᱚᱱ ᱠᱩᱞᱤᱭᱮ ᱢᱟ, ᱦᱤᱱᱫᱩ ᱥᱚᱸᱜᱮ ᱵᱟᱵᱚᱱ ᱯᱮᱲᱟᱜ ᱠᱟᱱᱟ ᱪᱮᱫᱟᱜ? ᱱᱩᱠᱩ ᱢᱩᱠᱷᱟᱨᱡᱤ, ᱵᱮᱱᱟᱨᱡᱤ, ᱫᱟᱥᱜᱩᱯᱛᱚ, ᱪᱚᱱᱫᱨᱚ, ᱱᱩᱠᱩ ᱢᱮᱱᱟᱜ ᱠᱚᱫᱚ, ᱛᱟᱦᱞᱮ ᱱᱩᱠᱩ ᱥᱚᱸᱜᱮ ᱟᱵᱚ ᱟᱡ ᱠᱤ ᱦᱚᱯᱚᱱ ᱮ ᱮᱢ ᱠᱟᱫᱮᱭᱟ ᱥᱮ ᱵᱟᱹᱦᱩᱭ ᱟᱹᱜᱩ ᱠᱟᱫᱮᱭᱟ? ᱠᱤᱢᱤᱱ ᱠᱟᱱᱟ᱾ ᱦᱤᱱᱫᱩ ᱢᱤᱫ ᱫᱷᱚᱨᱚᱢ ᱠᱷᱟᱱ ᱜᱮᱛᱚ ᱯᱮᱲᱟᱜ ᱫᱚ ᱜᱟᱱᱚᱜᱼᱟ᱾ ᱟᱵᱚ ᱫᱚ ᱦᱤᱱᱫᱩ ᱫᱚᱵᱚᱱ ᱵᱟᱝ ᱠᱟᱱᱟ᱾ ᱠᱟᱛᱷᱟ ᱦᱩᱭᱩᱜ ᱠᱟᱱᱟ, ᱟᱵᱚ ᱡᱟᱹᱛᱤᱭᱟᱜ ᱡᱟᱦᱟᱸ ᱢᱩᱞ ᱠᱟᱛᱷᱟ, ᱟᱵᱚ ᱡᱚᱢᱥᱤᱢ ᱵᱤᱱᱛᱤ ᱵᱟᱲᱟᱭ ᱦᱩᱭᱩᱜᱼᱟ᱾ ᱟᱢ ᱤᱧ ᱞᱮᱠᱟ ᱢᱤᱫᱴᱟᱝ ᱠᱟᱛᱷᱟ ᱛᱮᱫᱚ ᱱᱚᱣᱟ ᱥᱚᱢᱟᱡᱽ ᱫᱚ ᱵᱟᱝ ᱪᱟᱞᱟᱜᱼᱟ᱾ ᱟᱵᱚᱣᱟᱜ ᱥᱚᱢᱟᱡᱽ ᱫᱚ ᱥᱟᱭᱮᱱᱴᱤᱯᱷᱤᱠᱮᱞᱤ ᱠᱟᱱᱟ᱾ ᱟᱵᱚ ᱫᱚ ᱥᱚᱢᱟᱡᱽ ᱵᱮᱵᱚᱥᱛᱷᱟ ᱫᱚ ᱟᱵᱚᱣᱟᱜ ᱫᱚ ᱵᱤᱜᱽᱜᱟᱱ ᱥᱚᱢᱢᱚᱛᱚ ᱠᱟᱱᱟ᱾ ᱱᱤᱛᱚᱜ ᱵᱤᱜᱽᱜᱟᱱ, ᱟᱵᱚᱨᱮᱱ ᱥᱟᱱᱟᱢ ᱜᱮ ᱵᱚᱸᱜᱟ ᱟᱵᱚ ᱫᱚ ᱫᱟᱲᱮ ᱢᱮᱱᱟᱜ ᱠᱚᱣᱟ᱾ ᱨᱟᱢ ᱨᱮᱱ ᱪᱤᱞᱤ ᱫᱟᱲᱮ ᱠᱟᱱᱟᱭ ᱠᱩᱞᱤᱭᱮ ᱛᱟᱵᱚᱱ ᱯᱮ᱾ ᱥᱤᱵ ᱨᱮᱱ ᱪᱤᱞᱤ ᱫᱟᱲᱮ ᱠᱟᱱᱟᱭ ᱠᱩᱞᱤᱭᱮ ᱛᱟᱵᱚᱱ ᱯᱮ᱾ ᱠᱟᱛᱷᱟ ᱦᱩᱭᱩᱜ ᱠᱟᱱᱟ, ᱟᱵᱚ ᱫᱟᱲᱮ ᱡᱮ ᱵᱚᱸᱜᱟ ᱠᱚ ᱡᱚᱢ ᱠᱚ ᱛᱟᱵᱚᱱᱟ, ᱟᱛᱛᱚ ᱦᱩᱛᱤ ᱵᱚᱱ ᱮᱢᱮᱫ ᱫᱚ, ᱟᱵᱚ ᱢᱟᱭᱟᱝ ᱨᱮ ᱟᱵᱚ ᱩᱱᱠᱩ ᱛᱟᱞᱟ ᱨᱮᱵᱚᱱ ᱮᱢ ᱠᱟᱛᱮ ᱵᱚᱱ, ᱫᱟᱲᱮ ᱮᱢ ᱠᱟᱛᱮ ᱵᱚᱱ ᱥᱩᱯᱨᱩᱫᱚᱜ ᱠᱟᱱ ᱫᱚ, ᱯᱚᱨᱚᱵᱚᱨᱛᱤ ᱠᱟᱞ ᱨᱮ ᱵᱤᱜᱽᱜᱟᱱᱮ ᱢᱮᱱ ᱠᱮᱫᱟ ᱡᱮ ᱢᱟᱹᱱᱢᱤᱭᱟᱜ ᱡᱤᱣᱤ ᱵᱟᱧᱪᱟᱣ ᱞᱮᱠᱷᱟᱱ ᱫᱚ ᱱᱩᱠᱩ ᱫᱚ ᱟᱢᱤᱥ ᱡᱚᱢ ᱦᱩᱭᱩᱜ ᱛᱟᱠᱚᱣᱟ᱾ ᱯᱨᱚᱴᱤᱱ ᱫᱚ ᱱᱚᱰᱮ ᱠᱷᱚᱱᱟᱜ ᱦᱤᱡᱩᱜᱼᱟ᱾ ᱟᱵᱚ ᱢᱟᱜᱽ ᱥᱤᱢ ᱨᱮ ᱢᱟᱜᱽ ᱥᱤᱢ ᱵᱚᱱ ᱥᱩᱯᱨᱩᱫ ᱠᱚᱛᱮ ᱛᱟᱨᱯᱚᱨᱮ ᱥᱤᱢ ᱡᱚᱢ ᱨᱮᱱᱟᱜ ᱟᱹᱭᱫᱟᱹᱨ ᱵᱚᱱ ᱧᱟᱢᱟ᱾ ᱟᱵᱚ ᱢᱟᱜ ᱢᱚᱬᱮ ᱨᱮ ᱢᱮᱨᱚᱢ ᱵᱚᱱ ᱥᱩᱯᱨᱩᱫ ᱠᱚᱛᱮ ᱟᱵᱚ ᱢᱮᱨᱚᱢ ᱡᱚᱢ ᱨᱮᱱᱟᱜ ᱟᱹᱭᱫᱟᱹᱨ ᱵᱚᱱ ᱧᱟᱢᱟ᱾ ᱟᱵᱚ ᱢᱟᱜ ᱢᱚᱬᱮ ᱨᱮ, ᱢᱟᱱᱮ ᱟᱵᱚ ᱡᱟᱱᱛᱷᱟᱲ ᱨᱮ, ᱟᱵᱚᱣᱟᱜ ᱜᱚᱲᱟ ᱵᱚᱸᱜᱟ ᱨᱮ ᱥᱩᱠᱨᱤ ᱵᱚᱱ ᱵᱚᱸᱜᱟ ᱠᱚ ᱠᱷᱟᱹᱛᱤᱨ ᱛᱮ ᱚᱱᱟ ᱯᱨᱚᱥᱟᱫ ᱦᱤᱥᱟᱹᱵ ᱛᱮ ᱡᱚᱢ ᱨᱮᱱᱟᱜ ᱟᱹᱭᱫᱟᱹᱨ ᱵᱚᱱ ᱧᱟᱢᱟ᱾ ᱟᱵᱚ ᱠᱟᱹᱨᱤᱵᱟᱹᱥᱤ ᱜᱟᱹᱭ ᱵᱚᱱ ᱵᱚᱸᱜᱟᱭ ᱠᱷᱟᱹᱛᱤᱨ ᱛᱮ ᱢᱟᱜ ᱢᱚᱬᱮ ᱨᱮ 12 ᱥᱮᱨᱢᱟ ᱚᱱᱛᱚᱨ ᱡᱟᱦᱟᱸ ᱢᱟᱜ ᱢᱚᱬᱮ ᱦᱩᱭᱩᱜ ᱫᱚ, ᱚᱱᱟ ᱠᱟᱹᱨᱤᱵᱟᱹᱥᱤ ᱜᱟᱹᱭ ᱠᱩᱴᱟᱹᱢ ᱰᱟᱹᱝᱨᱤ ᱠᱟᱛᱮ ᱚᱱᱟ ᱡᱤᱞ ᱢᱟᱭᱟᱝ ᱵᱚᱱ ᱡᱚᱢ ᱠᱷᱟᱹᱛᱤᱨ ᱛᱮ ᱟᱵᱚ ᱚᱱᱟ ᱡᱚᱢ ᱨᱮᱱᱟᱜ ᱟᱹᱭᱫᱟᱹᱨ ᱵᱚᱱ ᱧᱟᱢᱟ᱾ ᱟᱨ ᱱᱩᱭ ᱢᱟ ᱢᱮᱱᱮᱫ ᱵᱚᱱ ᱡᱚᱛᱚ ᱜᱮ ᱱᱤᱨᱟᱢᱤᱥ ᱟᱠᱟᱫ ᱠᱚ, ᱨᱟᱢ ᱢᱟ ᱱᱤᱨᱟᱢᱤᱥ, ᱩᱱᱤ ᱫᱚ ᱟᱢᱤᱥ ᱨᱮᱱ ᱦᱚᱲ ᱜᱮ ᱵᱟᱝ ᱠᱟᱱᱟᱭ, ᱥᱤᱵ ᱢᱟ ᱟᱢᱤᱥ ᱨᱮᱱ ᱦᱚᱲ ᱵᱟᱝ ᱠᱟᱱᱟᱭ᱾ ᱟᱥᱚᱞᱮ ᱨᱟᱢ ᱨᱮᱱᱟᱜ ᱥᱤᱨᱡᱚᱱ ᱨᱮᱱᱟᱜ ᱛᱚᱛᱛᱷᱚ ᱥᱚᱢᱵᱚᱱᱫᱷᱮ ᱦᱚᱸ ᱱᱩᱭ ᱠᱚᱣᱟᱜ ᱟᱭᱰᱤᱭᱟ ᱵᱟᱹᱱᱩᱜ ᱛᱟᱠᱚᱣᱟ᱾ ᱟᱵᱚ ᱠᱚ ᱥᱚᱲᱮ ᱥᱟᱢᱵᱟᱣᱮᱫ ᱵᱚᱱᱟ ᱚᱱᱛᱮ᱾ ᱠᱟᱛᱷᱟ ᱦᱩᱭᱩᱜ ᱠᱟᱱᱟ, ᱱᱚᱣᱟ ᱥᱟᱱᱛᱟᱲ ᱡᱟᱹᱛᱤᱭᱟᱜ ᱫᱷᱚᱨᱚᱢ ᱫᱚ, ᱥᱟᱹᱨᱤ ᱫᱷᱚᱨᱚᱢ ᱫᱚ, ᱱᱚᱣᱟ ᱫᱚ ᱤᱧᱟᱹᱜ ᱯᱨᱚᱪᱟᱨ ᱨᱮᱱᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱵᱤᱱᱛᱤ ᱛᱟᱞᱟᱛᱮ ᱦᱮᱡ ᱠᱟᱱᱟ᱾ ᱱᱚᱣᱟ ᱫᱚ ᱜᱩᱨᱩ ᱯᱚᱨᱚᱢᱯᱚᱨᱟ ᱦᱮᱡ ᱠᱟᱱᱟ, ᱱᱤᱛᱚᱜ ᱦᱚᱞᱟ ᱢᱟᱦᱱᱫᱮᱨᱟᱜ ᱠᱟᱛᱷᱟ ᱫᱚ ᱵᱟᱝ ᱠᱟᱱᱟ᱾ ᱡᱩᱜᱽ ᱡᱟᱯᱟᱜ ᱨᱮᱱᱟᱜ ᱠᱟᱛᱷᱟ ᱠᱟᱱᱟ, ᱱᱤᱛᱚᱜ ᱦᱟᱱᱛᱮ ᱱᱟᱛᱮ ᱠᱟᱱ ᱛᱮ ᱦᱚᱲ ᱵᱚᱱ ᱱᱚᱝᱠᱟᱜ ᱠᱟᱱᱟ᱾ ᱡᱮ ᱥᱚᱢᱚᱭ ᱱᱚᱣᱟ ᱵᱤᱱᱛᱤ ᱛᱟᱦᱮᱸ ᱠᱟᱱᱟ, ᱟᱵᱚᱣᱟᱜ ᱵᱚᱸᱜᱟ ᱵᱩᱨᱩ ᱨᱮᱱᱟᱜ ᱥᱚᱪᱚᱞᱚᱛᱟ ᱴᱷᱤᱠ ᱛᱟᱦᱮᱸ ᱠᱟᱱᱟ᱾ ᱜᱩᱨᱩ ᱠᱚ ᱢᱟᱹᱱ ᱵᱟᱠᱚ ᱧᱟᱢ ᱛᱮ ᱱᱚᱣᱟ ᱚᱪᱚᱜ ᱦᱚᱪᱚ ᱠᱮᱫᱟ ᱵᱚᱱ᱾ ᱠᱟᱛᱷᱟ ᱦᱩᱭᱩᱜ ᱠᱟᱱᱟ, ᱱᱚᱣᱟ ᱫᱚ ᱞᱤᱯᱴᱟᱹ ᱱᱤᱥᱥᱨᱤᱛᱚ ᱵᱟᱹᱱᱤ ᱠᱟᱱᱟ᱾ ᱱᱚᱣᱟ ᱯᱨᱚᱪᱟᱨ ᱨᱮᱱᱟᱜ ᱥᱟᱹᱨᱤ ᱫᱷᱚᱨᱚᱢ ᱵᱚᱱ ᱟᱹᱜᱩᱭᱮᱫ ᱫᱚ, ᱟᱵᱚᱣᱟᱜ ᱡᱤᱣᱤ ᱜᱮ ᱥᱟᱹᱨᱤᱭᱟ᱾ ᱟᱵᱚ ᱫᱚ ᱡᱤᱣᱤ ᱨᱮᱱᱟᱜ ᱟᱨᱟᱫᱷᱚᱱ ᱠᱟᱱ ᱛᱟᱵᱚᱱᱟ᱾ ᱢᱟᱹᱱᱢᱤ ᱡᱟᱦᱟᱸ ᱦᱚᱲᱢᱚ ᱛᱟᱞᱟᱨᱮ ᱡᱤᱣᱤ ᱢᱮᱱᱟᱭ ᱫᱚ, ᱱᱩᱭ ᱜᱮ ᱥᱤᱥᱤᱨᱡᱟᱹᱣ ᱴᱷᱟᱹᱠᱩᱨ ᱠᱟᱱᱟᱭ᱾ ᱱᱩᱭ ᱢᱟ ᱴᱷᱟᱹᱠᱩᱨᱟᱜ ᱧᱩᱛᱩᱢ ᱦᱚᱸ ᱵᱟᱭ ᱵᱟᱲᱟᱭᱟ, ᱚᱠᱟ ᱠᱷᱚᱱ ᱡᱮ ᱡᱤᱣᱤ ᱧᱟᱢ ᱟᱠᱟᱫᱟ ᱚᱱᱟ ᱜᱮ ᱵᱟᱭ ᱵᱟᱲᱟᱭᱟ᱾ ᱟᱵᱚᱣᱟᱜ ᱡᱟᱦᱟᱸ ᱡᱚᱛᱚ ᱦᱚᱲᱟᱜ ᱜᱮ ᱫᱷᱚᱨᱚᱢ ᱫᱚ ᱢᱮᱱᱟᱜᱼᱟ, ᱡᱚᱛᱚ ᱦᱚᱲᱟᱜ ᱜᱮ ᱟᱯᱟᱱ ᱟᱹᱯᱤᱱ ᱵᱮᱵᱚᱥᱛᱷᱟ ᱢᱮᱱᱟᱜᱼᱟ᱾ ᱢᱟᱹᱱᱢᱤ ᱫᱚ ᱵᱟᱨ ᱛᱤ ᱵᱟᱨ ᱡᱟᱸᱜᱟᱱ ᱜᱮᱭᱟ ᱵᱚᱱ, ᱢᱮᱱᱠᱷᱟᱱ ᱫᱷᱚᱨᱚᱢ ᱛᱮᱜᱮ ᱦᱚᱲ ᱫᱚᱵᱚᱱ ᱦᱟᱹᱴᱤᱧ ᱠᱟᱱᱟ᱾ ᱢᱤᱫᱴᱟᱝ ᱠᱚᱸᱜ ᱟᱨ ᱢᱤᱫᱴᱟᱝ ᱠᱟᱹᱦᱩ ᱢᱤᱫ ᱥᱚᱸᱜᱮ ᱵᱟᱠᱚ ᱛᱟᱦᱮᱱᱟ, ᱪᱮᱬᱮ ᱠᱟᱱ ᱜᱮᱭᱟ ᱠᱚ᱾ ᱢᱤᱫᱴᱟᱝ ᱵᱷᱚᱰᱟ ᱢᱩᱡ ᱨᱚᱞ ᱢᱩᱡ ᱢᱤᱫ ᱥᱚᱸᱜᱮ ᱵᱟᱠᱚ ᱛᱟᱦᱮᱱᱟ, ᱢᱩᱡ ᱠᱟᱱ ᱜᱮᱭᱟ ᱠᱚ᱾ ᱵᱚᱱᱟ ᱪᱮᱬᱮ, ᱠᱤᱥᱱᱤ ᱪᱮᱬᱮ ᱢᱤᱫ ᱪᱮᱬᱮ ᱠᱟᱱ ᱜᱮᱭᱟ ᱠᱚ, ᱵᱟᱠᱚ ᱛᱟᱦᱮᱱᱟ᱾ ᱟᱵᱚ ᱦᱚᱲ ᱦᱚᱸ ᱥᱟᱱᱛᱟᱲ ᱡᱟᱹᱛᱤ ᱠᱟᱱᱟ, ᱟᱵᱚ ᱯᱨᱟᱪᱤᱱᱛᱚᱢ ᱦᱚᱲ ᱠᱟᱱᱟ ᱵᱚᱱ᱾ ᱛᱮᱦᱮᱧ ᱟᱵᱚᱣᱟᱜ ᱫᱷᱚᱨᱚᱢ ᱨᱮᱱᱟᱜ ᱢᱤᱛᱷᱳᱞᱚᱡᱤ ᱟᱹᱭᱠᱟᱹᱣ ᱠᱟᱛᱮ ᱥᱟᱨᱟ ᱵᱤᱥᱥᱚ ᱨᱮ ᱨᱤᱥᱟᱨᱪ ᱪᱟᱞᱟᱜ ᱠᱟᱱᱟ᱾ ᱡᱷᱚᱛᱚ ᱠᱷᱚᱱᱟᱜ ᱵᱮᱥᱤ ᱚᱥᱞᱳ ᱵᱤᱥᱥᱚᱵᱤᱫᱽᱫᱟᱞᱚᱭ ᱨᱮ ᱮᱱᱛᱷᱨᱳᱯᱳᱞᱚᱡᱤᱠᱟᱞᱤ ᱥᱟᱱᱛᱟᱲ ᱡᱟᱹᱛᱤ ᱪᱮᱛᱟᱱ ᱨᱮ, ᱱᱚᱣᱟ ᱞᱮᱝᱜᱩᱭᱮᱡᱽ ᱪᱮᱛᱟᱱ ᱨᱮ, ᱱᱚᱣᱟ ᱟᱵᱚᱣᱟᱜ ᱫᱷᱚᱨᱚᱢ ᱪᱮᱛᱟᱱ ᱨᱮ, ᱢᱤᱛᱷᱳᱞᱚᱡᱤ ᱪᱮᱛᱟᱱ ᱨᱮ ᱩᱱᱟᱹᱜ ᱤᱝᱨᱮᱡᱽ ᱠᱚ ᱠᱟᱹᱢᱤ ᱦᱚᱴᱚ ᱟᱠᱟᱫᱟ, ᱱᱚᱣᱟ ᱪᱮᱛᱟᱱ ᱨᱮ ᱨᱤᱥᱟᱨᱪ ᱪᱟᱞᱟᱜ ᱠᱟᱱᱟ᱾ ᱚᱸᱰᱮ ᱢᱤᱫᱴᱟᱝ ᱦᱚᱲ ᱚᱠᱚᱭ ᱜᱩᱨᱩᱭ ᱩᱰᱩᱝ ᱮᱱᱟ, ᱩᱱᱤ ᱢᱮᱱ ᱠᱮᱫᱟ, "ᱵᱟᱝ, ᱨᱟᱢ ᱟᱵᱚᱭᱤᱡ ᱠᱟᱱᱟᱭ, ᱨᱟᱢ ᱨᱮᱱ ᱵᱚᱝᱥᱚ ᱠᱟᱱᱟ ᱵᱚᱱ᱾" ᱨᱟᱢ ᱡᱩᱫᱤ ᱵᱚᱝᱥᱚᱭ ᱦᱩᱭᱮᱱ ᱠᱷᱟᱱ ᱫᱚ, ᱛᱟᱦᱚᱞᱮ ᱚᱠᱚᱭ ᱨᱮᱱ ᱦᱚᱯᱚᱱ ᱠᱟᱱᱟ ᱵᱚᱱ? ᱟᱵᱚ ᱥᱟᱹᱨᱤ ᱫᱷᱚᱨᱚᱢ ᱨᱮ ᱢᱮᱱᱟᱜᱼᱟ, ᱟᱵᱚ ᱢᱚᱬᱮ ᱠᱚ ᱛᱩᱨᱩᱭ ᱠᱚᱨᱮᱱ ᱵᱚᱝᱥᱚ ᱠᱟᱱᱟ ᱵᱚᱱ᱾ ᱯᱤᱞᱪᱩ ᱦᱟᱲᱟᱢ ᱯᱤᱞᱪᱩ ᱵᱩᱲᱦᱤ ᱦᱚᱯᱚᱱ ᱨᱮᱱ ᱦᱚᱯᱚᱱ ᱠᱟᱱᱟ ᱵᱚᱱ᱾ ᱟᱵᱚ ᱢᱩᱨᱩᱢ ᱦᱚᱯᱚᱱ ᱨᱮᱱ ᱦᱚᱯᱚᱱ ᱠᱟᱱᱟ ᱵᱚᱱ, ᱢᱩᱨᱢᱩ ᱦᱚᱲ ᱨᱮᱱ᱾ ᱛᱟᱦᱚᱞᱮ ᱟᱵᱚ ᱨᱟᱢ ᱨᱮᱱ ᱱᱩᱠᱩ ᱡᱟᱦᱟᱸᱭ ᱦᱚᱯᱚᱱ ᱠᱚ ᱦᱩᱭᱱᱟ, ᱚᱠᱚᱭ ᱞᱚᱵ ᱠᱩᱥ ᱨᱮᱱ ᱦᱚᱯᱚᱱ ᱠᱟᱱᱟ ᱵᱚᱱ ᱥᱮ ᱚᱠᱚᱭ ᱨᱮᱱ ᱠᱟᱱᱟ ᱵᱚᱱ? ᱚᱠᱟ ᱠᱷᱚᱱ ᱵᱚᱱ ᱦᱮᱡ ᱮᱱᱟ? ᱨᱟᱢ ᱡᱮ ᱢᱟᱹᱱᱢᱤ ᱠᱟᱱᱟ ᱥᱮ ᱵᱚᱸᱜᱟ ᱠᱟᱱᱟ, ᱱᱚᱣᱟ ᱥᱚᱢᱵᱚᱱᱫᱷᱮ ᱡᱟᱦᱟᱸ ᱟᱭᱰᱤᱭᱟ ᱵᱟᱹᱱᱩᱜ, ᱱᱩᱠᱩ ᱴᱷᱮᱱ ᱫᱷᱚᱨᱚᱢ ᱠᱟᱛᱷᱟ ᱪᱮᱫ ᱵᱚᱱ ᱞᱟᱹᱭᱟ? ᱛᱟᱦᱚᱞᱮ ᱚᱱᱟ ᱞᱮᱠᱟᱛᱮ ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ᱾ ᱴᱷᱟᱹᱠᱩᱨ ᱡᱤᱣᱤ ᱜᱮ ᱥᱟᱹᱨᱤᱭᱟᱭ᱾ ᱱᱤᱛᱚᱜ ᱥᱟᱹᱨᱤ ᱫᱷᱚᱨᱚᱢ ᱠᱷᱚᱱ ᱟᱹᱰᱤ ᱩᱛᱟᱹᱨ ᱠᱟᱛᱷᱟ ᱦᱟᱱᱛᱮ ᱱᱟᱛᱮ ᱠᱚ ᱚᱪᱚᱜ ᱠᱮᱫᱟ ᱠᱚ᱾ ᱢᱮᱱᱠᱷᱟᱱ ᱟᱵᱚ ᱱᱚᱣᱟ ᱡᱚᱢᱥᱤᱢ ᱵᱤᱱᱛᱤ ᱨᱮᱱᱟᱜ ᱠᱟᱛᱷᱟ ᱚᱠᱟ ᱨᱮᱵᱚᱱ ᱧᱟᱢᱟ? ᱟᱵᱚ ᱵᱟᱦᱟ ᱥᱮᱨᱮᱧ ᱚᱠᱟ ᱨᱮᱵᱚᱱ ᱧᱟᱢᱟ? ᱡᱟᱦᱮᱨ ᱵᱚᱸᱜᱟ ᱨᱮᱱᱟᱜ ᱠᱟᱛᱷᱟ ᱚᱠᱟ ᱨᱮᱵᱚᱱ ᱧᱟᱢᱟ? ᱢᱟᱜᱽ ᱥᱤᱢ, ᱜᱚᱴ ᱥᱤᱢ, ᱮᱨᱚᱜ ᱥᱤᱢ, ᱡᱟᱱᱛᱷᱟᱲ ᱥᱤᱢ ᱚᱠᱟ ᱨᱮᱵᱚᱱ ᱧᱟᱢᱟ? ᱵᱟᱯᱞᱟ ᱨᱮᱱᱟᱜ ᱢᱟᱰᱣᱟ ᱚᱠᱟ ᱨᱮᱵᱚᱱ ᱧᱟᱢᱟ? ᱟᱵᱚ ᱪᱷᱟᱹᱴᱭᱟᱹᱨ ᱨᱮᱱᱟᱜ ᱡᱟᱦᱟᱸ ᱫᱟᱜ ᱛᱮᱵᱚᱱ ᱥᱚᱯᱚᱦᱚᱫ ᱠᱚᱣᱟ, ᱚᱱᱟ ᱚᱠᱟ ᱨᱮᱵᱚᱱ ᱧᱟᱢᱟ? ᱦᱟᱯᱲᱟᱢ ᱠᱚ ᱦᱟᱺᱰᱤ ᱵᱚᱱ ᱮᱢᱟ ᱠᱚᱣᱟ, ᱚᱱᱟ ᱚᱠᱟ ᱨᱮᱵᱚᱱ ᱧᱟᱢᱟ? ᱥᱟᱱᱟᱢ ᱡᱚᱢᱥᱤᱢ ᱵᱤᱱᱛᱤ ᱨᱮᱵᱚᱱ ᱧᱟᱢᱟ᱾ ᱟᱵᱚ ᱞᱤᱴᱟᱹ ᱚᱠᱟ ᱨᱮᱵᱚᱱ ᱧᱟᱢᱟ? ᱚᱱᱟ ᱧᱩᱛᱩᱢ ᱚᱠᱟ ᱠᱷᱚᱱ ᱨᱟᱢ ᱟᱹᱜᱩ ᱠᱮᱫᱮᱭᱟ? ᱡᱚᱢᱥᱤᱢ ᱵᱤᱱᱛᱤ ᱨᱮ ᱨᱟᱢ ᱢᱮᱱᱟᱭᱟ ᱥᱮ ᱠᱟᱨᱟᱢ ᱵᱤᱱᱛᱤ ᱨᱮ ᱢᱮᱱᱟᱭᱟ? ᱛᱟᱦᱚᱞᱮ ᱠᱟᱛᱷᱟ ᱦᱩᱭᱩᱜ ᱠᱟᱱᱟ, ᱩᱱᱠᱩ ᱫᱤᱠᱩ ᱠᱚᱫᱚ ᱫᱳᱥ ᱵᱟᱹᱱᱩᱜᱼᱟ᱾ ᱱᱩᱠᱩ ᱟᱵᱚ ᱦᱚᱲ ᱜᱮ ᱟᱯᱟᱱ ᱟᱹᱯᱤᱱ ᱤᱪᱪᱷᱟᱹ ᱠᱟᱛᱮ ᱦᱚᱲ ᱠᱚ ᱜᱚᱡ ᱤᱫᱤᱭᱮᱫ ᱠᱚᱣᱟ᱾ ᱚᱱᱛᱮ ᱦᱤᱱᱫᱩ ᱠᱚᱨᱚᱱ ᱨᱮᱱᱟᱜ ᱢᱤᱫᱴᱟᱝ ᱠᱟᱹᱢᱤ ᱦᱚᱨᱟ ᱠᱟᱱᱟ ᱱᱚᱣᱟ ᱫᱚ᱾ ᱱᱤᱛᱚᱜ ᱵᱷᱟᱨᱚᱛ ᱵᱚᱨᱥᱚ ᱨᱮ ᱦᱤᱱᱫᱩ ᱤᱡᱤᱢ ᱪᱟᱞᱟᱜ ᱠᱟᱱᱟ, ᱱᱚᱰᱮ ᱟᱵᱚ ᱥᱟᱹᱨᱤ ᱫᱷᱚᱨᱚᱢ ᱤᱡᱤᱢ ᱵᱟᱠᱚ ᱵᱟᱛᱟᱣ ᱮᱫᱟ᱾ ᱟᱵᱚᱣᱟᱜ ᱱᱚᱣᱟ ᱫᱚ ᱢᱟᱨᱠᱥᱵᱟᱫ, ᱞᱮᱱᱤᱱᱵᱟᱫ, ᱜᱟᱱᱫᱷᱤᱵᱟᱫ, ᱚᱠᱟ ᱵᱟᱫ ᱜᱮ ᱵᱟᱝ ᱛᱟᱦᱮᱸ, ᱚᱱᱟ ᱫᱚ ᱱᱚᱣᱟ ᱵᱨᱟᱦᱢᱚᱱᱵᱟᱫ ᱪᱟᱞᱟᱜ ᱠᱟᱱᱟ᱾ ᱱᱚᱣᱟ ᱵᱨᱟᱦᱢᱚᱱᱵᱟᱫ ᱨᱮ ᱱᱩᱭ ᱦᱚᱸ ᱢᱤᱫᱴᱟᱝ ᱚᱱᱠᱟᱱᱤᱡ ᱜᱮ ᱤᱭᱟᱹ ᱠᱟᱱᱟᱭ, ᱨᱟᱡᱽᱵᱟᱹᱨᱤ ᱠᱟᱱᱟᱭ, ᱟᱵᱚ ᱚᱱᱛᱮ ᱥᱟᱢᱵᱟᱣᱮᱫ ᱵᱚᱱᱟ ᱡᱮ ᱵᱟᱝᱢᱟ ᱦᱟᱸᱰᱮ ᱠᱚ ᱤᱭᱟᱹᱭᱮᱫᱟ᱾ ᱠᱳᱱᱳ ᱠᱟᱛᱷᱟ ᱵᱟᱭ ᱡᱚᱵᱟᱵ ᱫᱟᱲᱮᱭᱟᱜ ᱠᱟᱱᱟ᱾ ᱪᱮᱫ ᱵᱚᱱ ᱜᱟᱞᱢᱟᱨᱟᱣᱟ ᱱᱩᱭ ᱥᱚᱸᱜᱮ? ᱤᱧ ᱦᱤᱡᱩᱜ ᱟᱹᱧ ᱨᱟᱡᱮᱱ ᱜᱚᱢᱠᱮ ᱴᱷᱮᱱ᱾ ᱨᱟᱡᱮᱱ ᱜᱚᱢᱠᱮ, ᱩᱱᱟᱹᱜ ᱫᱤᱱ ᱡᱟᱦᱟᱸ ᱢᱟᱨᱠᱥᱵᱟᱫ, ᱞᱮᱱᱤᱱᱵᱟᱫ, ᱱᱚᱣᱟ ᱠᱚᱨᱮᱱᱟᱜ ᱠᱟᱛᱷᱟ ᱟᱸᱡᱚᱢᱚᱜ ᱠᱟᱱ ᱛᱟᱦᱮᱸᱫ, ᱱᱤᱛ ᱵᱷᱟᱨᱚᱛ ᱫᱤᱥᱚᱢ ᱨᱮ ᱢᱤᱫᱴᱟᱝ ᱵᱨᱟᱦᱢᱚᱱᱱᱚᱵᱟᱫ ᱪᱟᱞᱟᱜ ᱠᱟᱱᱟ᱾ ᱟᱨ ᱚᱱᱮ ᱚᱱᱟ ᱵᱨᱟᱦᱢᱚᱱᱱᱚᱵᱟᱫ ᱛᱮᱜᱮ ᱟᱢ ᱦᱚᱸ ᱯᱟᱞᱮᱱᱮᱢ ᱮᱥᱮᱫ ᱟᱠᱟᱱᱟ᱾ ᱥᱚᱢᱟᱭ ᱜᱚᱢᱠᱮᱭᱟᱜ ᱡᱟᱦᱟᱸ ᱢᱮᱱ, ᱛᱮᱞᱟᱧ ᱟᱥᱚᱜᱼᱟ᱾ ᱨᱟᱡᱮᱱ ᱜᱚᱢᱠᱮ᱾ ᱜᱟᱞᱢᱟᱨᱟᱣ ᱟᱵᱚᱱ, ᱟᱨ ᱱᱚᱣᱟ ᱠᱚ ᱵᱟᱵᱚᱫ ᱛᱮ ᱟᱭᱢᱟ ᱠᱤᱪᱷᱩ ᱠᱩᱠᱞᱤ ᱱᱤᱛ ᱥᱟᱢᱟᱝ ᱨᱮ ᱦᱤᱡᱩᱜᱚᱜ ᱠᱟᱱᱟ᱾ ᱨᱟᱡᱮᱱ ᱜᱚᱢᱠᱮ ᱴᱷᱮᱱ ᱟᱭᱢᱟ ᱠᱤᱪᱷᱩ ᱠᱩᱠᱞᱤ ᱢᱮᱱᱟᱜ ᱟᱠᱟᱫᱟ, ᱥᱮ ᱱᱚᱣᱟ ᱱᱤᱛ ᱦᱤᱡᱩᱜᱚᱜ ᱠᱟᱱ ᱜᱮᱭᱟ᱾ ᱪᱮᱫᱟᱜ ᱥᱮ ᱱᱚᱜᱼᱚᱭ ᱡᱮ ᱛᱤᱦᱤᱧ ᱢᱤᱫᱴᱟᱝ ᱠᱟᱛᱷᱟ, ᱢᱮᱱᱫᱚ ᱥᱟᱱᱛᱟᱞ ᱠᱚᱫᱚ ᱨᱟᱢ ᱵᱚᱝᱥᱚ, ᱨᱟᱢ ᱦᱤᱱᱫᱩ ᱫᱷᱚᱨᱚᱢ ᱠᱟᱱᱟ, ᱱᱚᱜᱼᱚᱭ ᱱᱚᱣᱟ ᱠᱟᱛᱷᱟ ᱨᱮᱱᱟᱜ ᱛᱤᱱᱟᱹᱜ ᱢᱟᱨᱟᱝ ᱤᱯᱷᱮᱠᱴ ᱯᱟᱲᱟᱣ ᱫᱟᱲᱮᱭᱟᱜᱼᱟ, ᱡᱚᱛᱚ ᱦᱚᱲ ᱜᱮᱠᱚ ᱵᱟᱲᱟᱭᱟ᱾ ᱛᱤᱦᱤᱧ ᱞᱮᱠᱟᱱ ᱫᱤᱱ ᱨᱮ ᱱᱚᱜᱼᱚᱭ ᱡᱮ ᱥᱟᱱᱛᱟᱲ ᱦᱚᱯᱚᱱ ᱢᱮᱱᱟᱜ ᱟᱠᱟᱫ ᱠᱚᱣᱟ, ᱥᱟᱱᱛᱟᱲ ᱦᱚᱯᱚᱱ ᱮᱴᱟᱜ ᱡᱟᱹᱛᱤ ᱠᱷᱚᱱ ᱵᱷᱮᱜᱟᱨ ᱟᱠᱚ ᱚᱠᱟ ᱴᱷᱮᱱ? ᱚᱱᱟ ᱵᱷᱮᱜᱟᱨ ᱛᱮᱫ ᱛᱚ ᱛᱟᱦᱮᱱ ᱞᱟᱜᱟᱜᱼᱟ᱾ ᱡᱩᱫᱤ ᱥᱟᱱᱟᱢᱟᱜ ᱢᱤᱫᱚᱜᱼᱟ, ᱛᱟᱦᱞᱮ ᱚᱠᱟ ᱴᱷᱮᱱ ᱵᱚᱱ ᱵᱷᱮᱜᱟᱨᱟ? ᱢᱤᱫᱴᱟᱝ ᱠᱟᱹᱦᱱᱤ ᱥᱮᱫᱟᱭ ᱠᱷᱚᱱᱟᱜ ᱟᱸᱡᱚᱢᱚᱜᱚᱜᱼᱟ ᱡᱮ ᱵᱟᱝᱢᱟ ᱢᱟᱹᱱᱢᱤ ᱥᱤᱨᱡᱚᱱ ᱨᱮᱱᱟᱜ ᱡᱟᱦᱟᱸ ᱠᱟᱛᱷᱟ, ᱡᱮ ᱢᱤᱫ ᱚᱠᱛᱚ ᱯᱤᱞᱪᱩ ᱦᱟᱲᱟᱢ ᱯᱤᱞᱪᱩ ᱵᱩᱲᱦᱤ ᱞᱟᱦᱟ ᱦᱚᱸ ᱢᱤᱫ ᱚᱠᱛᱚ ᱵᱟᱨᱭᱟ ᱢᱟᱱᱣᱟᱭ ᱵᱮᱱᱟᱣ ᱞᱮᱫ ᱠᱤᱱᱟᱹ, ᱟᱨ ᱡᱟᱦᱟᱸᱭ ᱫᱚ ᱥᱤᱧ ᱪᱟᱸᱫᱚᱢ ᱟᱬᱜᱚ ᱠᱟᱛᱮ ᱮ ᱞᱮᱵᱮᱫ ᱠᱟᱪᱟ ᱠᱩᱪᱟᱹ ᱞᱮᱫ ᱠᱤᱱᱟᱹ᱾ ᱵᱟᱝᱢᱟ ᱠᱚ ᱞᱟᱹᱭᱟ ᱩᱱᱠᱩ ᱫᱚ ᱫᱮᱵ ᱵᱚᱝᱥᱚ ᱡᱚᱫᱩ ᱵᱚᱝᱥᱚ ᱥᱮᱫ ᱠᱚ ᱥᱮᱱ ᱟᱠᱟᱱᱟ, ᱩᱱᱠᱩ ᱜᱮ ᱠᱟᱪᱟ ᱠᱩᱪᱟᱹ ᱠᱚ ᱦᱩᱭᱩᱜᱚᱜᱼᱟ᱾ ᱦᱮᱸ, ᱟᱨ ᱚᱱᱟ ᱛᱟᱭᱚᱢ ᱯᱤᱞᱪᱩ ᱦᱟᱲᱟᱢ ᱯᱤᱞᱪᱩ ᱵᱩᱲᱦᱤ ᱡᱟᱦᱟᱸᱭ ᱦᱟᱸᱥ ᱦᱟᱸᱥᱤᱞ ᱪᱮᱬᱮ ᱵᱤᱞᱤ ᱠᱷᱚᱱᱟᱜ ᱠᱤᱱ ᱦᱩᱭᱮᱱ, ᱚᱱᱟ ᱠᱷᱟᱹᱛᱤᱨ ᱛᱮ ᱯᱤᱞᱪᱩ ᱵᱚᱝᱥᱚ ᱠᱚ ᱢᱮᱱᱟ᱾ ᱢᱮᱱᱠᱷᱟᱱ ᱱᱚᱰᱮ ᱨᱟᱡᱮᱱ ᱜᱚᱢᱠᱮᱭᱟᱜ ᱫᱟᱹᱵᱤ ᱠᱟᱱᱟ ᱡᱮ ᱨᱟᱢ ᱵᱚᱝᱥᱚ ᱠᱟᱱᱟ ᱠᱚ, ᱟᱨ ᱚᱱᱟ ᱠᱷᱟᱹᱛᱤᱨ ᱛᱮᱜᱮ ᱵᱟᱝᱢᱟ ᱵᱟᱯᱞᱟ ᱠᱷᱟᱸᱰᱟ ᱫᱟᱜ ᱚᱠᱛᱚ ᱨᱮᱦᱚᱸ, ᱫᱟᱜ ᱵᱟᱯᱞᱟ ᱚᱠᱛᱚ ᱨᱮᱦᱚᱸ ᱚᱱᱟ ᱥᱟᱨ ᱨᱮᱱᱟᱜ ᱵᱮᱣᱦᱟᱨ ᱢᱮᱱᱟᱜ ᱟᱠᱟᱫᱟ᱾ ᱥᱮ ᱡᱟᱦᱟᱸ ᱚᱠᱛᱚ ᱜᱤᱫᱟᱹᱨᱮ ᱡᱟᱱᱟᱢᱚᱜᱼᱟ, ᱚᱱᱟ ᱱᱟᱹᱨ ᱜᱮᱫ ᱨᱮᱱᱟᱜ ᱦᱚᱸ ᱩᱱ ᱚᱠᱛᱚ ᱚᱱᱟ ᱛᱮᱜᱮ ᱜᱮᱫᱚᱜᱚᱜᱼᱟ, ᱥᱟᱨ ᱛᱮᱜᱮ ᱜᱮᱫᱚᱜᱚᱜᱼᱟ᱾ ᱦᱟᱦᱟᱲᱟᱜ ᱢᱤᱫᱴᱟᱝ ᱠᱟᱛᱷᱟ᱾ ᱛᱷᱩᱛᱤᱭᱟᱵᱚᱱ ᱱᱚᱣᱟ ᱠᱚ ᱵᱟᱵᱚᱫ ᱛᱮ, ᱢᱮᱱᱠᱷᱟᱱ ᱦᱩᱰᱤᱧ ᱢᱟᱪᱷᱟ ᱢᱤᱫᱴᱟᱝ ᱡᱤᱨᱟᱹᱣ ᱤᱧ ᱦᱟᱛᱟᱣ ᱮᱫᱟ, ᱥᱟᱶ ᱨᱮ ᱛᱟᱦᱮᱸ ᱦᱟᱛᱟᱲᱚᱜ ᱯᱮ᱾ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱛᱤᱦᱤᱧ ᱨᱟᱢ ᱦᱤᱱᱫᱩ ᱫᱷᱚᱨᱚᱢ ᱵᱟᱵᱚᱫ ᱛᱮ, ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱭ ᱠᱟᱫᱮᱭᱟ ᱜᱩᱨᱩ ᱵᱟᱵᱟ ᱥᱚᱢᱟᱭ ᱠᱤᱥᱠᱩ, ᱟᱨ ᱮ ᱛᱟᱦᱮᱸ ᱠᱟᱱ ᱛᱟᱦᱮᱸᱫ ᱨᱟᱡᱮᱱ ᱢᱟᱨᱰᱤ᱾ ᱟᱨ ᱱᱤᱛ ᱟᱵᱚ ᱠᱚ ᱛᱟᱞᱟᱨᱮ ᱢᱤᱫᱴᱟᱝ ᱱᱟᱣᱟ ᱯᱮᱲᱟ ᱦᱚᱭᱛᱳ ᱦᱟᱸᱜ ᱮ ᱡᱚᱯᱲᱟᱜ ᱛᱟᱵᱚᱱᱟᱭ ᱦᱟᱸᱜ᱾ ᱢᱮᱱᱠᱷᱟᱱ ᱱᱚᱰᱮ ᱜᱩᱨᱩ ᱵᱟᱵᱟ ᱨᱟᱡᱮᱱ ᱢᱟᱨᱰᱤ ᱴᱷᱮᱱ ᱡᱟᱦᱟᱸ ᱠᱩᱠᱞᱤ ᱤᱧ ᱵᱟᱨ ᱵᱟᱨᱤᱧ ᱫᱚᱦᱚ ᱞᱟᱹᱜᱤᱫᱚᱜ ᱠᱟᱱ ᱛᱟᱦᱮᱸᱫ, ᱟᱭᱢᱟ ᱠᱤᱪᱷᱩ, ᱱᱚᱰᱮ ᱨᱟᱡᱮᱱ ᱢᱟᱨᱰᱤ ᱜᱚᱢᱠᱮ, ᱱᱚᱰᱮ ᱥᱚᱢᱟᱭ ᱜᱚᱢᱠᱮ ᱢᱤᱫᱴᱟᱝ ᱠᱟᱛᱷᱟᱭ ᱢᱮᱱᱮᱫ ᱛᱟᱦᱮᱸᱫ ᱡᱮ ᱵᱨᱟᱦᱢᱚᱱᱱᱚᱵᱟᱫ ᱨᱮᱱ ᱥᱤᱠᱟᱨ ᱠᱟᱱᱟᱢ ᱟᱢ, ᱵᱨᱟᱦᱢᱚᱱᱱᱚᱵᱟᱫ ᱛᱮ ᱟᱢᱮᱢ ᱟᱸᱫᱷᱟᱣ ᱟᱠᱟᱱᱟ᱾ ᱨᱟᱡᱮᱱ ᱜᱚᱢᱠᱮ᱾ ᱦᱮᱸ᱾ ᱛᱮᱞᱟᱧ ᱟᱥᱚᱜᱼᱟ᱾ ᱴᱟᱣᱟᱨ ᱮ ᱰᱤᱥᱴᱟᱨᱵ ᱧᱚᱜ ᱮᱫᱟ ᱛᱷᱚᱲᱟ, ᱨᱚᱲ ᱠᱚ᱾ ᱱᱚᱰᱮ ᱟᱨᱦᱚᱸ ᱢᱤᱫᱴᱟᱝ ᱠᱟᱛᱷᱟ, ᱨᱟᱡᱮᱱ ᱜᱚᱢᱠᱮ, ᱟᱢ ᱴᱷᱮᱱ ᱠᱩᱠᱞᱤ ᱛᱟᱦᱮᱱᱟ, ᱱᱚᱜᱼᱚᱭ ᱡᱮ ᱢᱤᱫᱴᱟᱝ ᱫᱷᱚᱨᱚᱢ ᱨᱮᱱᱟᱜ ᱫᱷᱚᱨᱚᱢ ᱯᱩᱛᱷᱤ ᱛᱟᱦᱮᱱᱟ, ᱱᱚᱣᱟ ᱟᱹᱰᱤ ᱠᱷᱮᱛᱨᱮ ᱜᱮ ᱧᱮᱞ ᱟᱠᱟᱱᱟ, ᱦᱤᱱᱫᱩ ᱫᱷᱚᱨᱚᱢ ᱨᱮᱱᱟᱜ ᱢᱤᱫᱴᱟᱝ ᱫᱷᱚᱨᱚᱢ ᱯᱩᱛᱷᱤ ᱢᱮᱱᱟᱜ ᱟᱠᱟᱫᱟ, ᱜᱤᱛᱟ ᱢᱮᱱᱟᱜ ᱟᱠᱟᱫᱟ, ᱤᱥᱟᱭ ᱠᱚᱣᱟᱜ ᱢᱮᱱᱟᱜ ᱟᱠᱟᱫᱟ, ᱢᱩᱥᱞᱟᱹ ᱠᱚᱣᱟᱜ ᱢᱮᱱᱟᱜ ᱟᱠᱟᱫᱟ, ᱠᱳᱨᱟᱱ ᱢᱮᱱᱟᱜ ᱟᱠᱟᱫᱟ, ᱤᱥᱟᱭ ᱠᱚᱣᱟᱜ ᱡᱟᱦᱟᱸ ᱞᱮᱠᱟ ᱵᱟᱭᱵᱮᱞ ᱢᱮᱱᱟᱜ ᱟᱠᱟᱫᱟ, ᱴᱷᱤᱠ ᱚᱱᱠᱟ ᱜᱮ ᱟᱢ ᱡᱟᱦᱟᱸᱢ ᱢᱮᱱᱫᱟ ᱨᱟᱢ ᱦᱤᱱᱫᱩ ᱫᱷᱚᱨᱚᱢ᱾ ᱛᱚ ᱟᱵᱚ ᱦᱚᱲ ᱫᱚ ᱮᱱᱟᱱ ᱯᱷᱤᱨ ᱪᱮᱫ ᱢᱮᱱᱟᱜᱼᱟ? ᱚᱱᱟ ᱱᱤᱛᱚᱜ ᱦᱩᱭᱩᱜ ᱠᱟᱱᱟ, ᱛᱚᱵᱮ ᱛᱚ ᱟᱵᱚ ᱦᱚᱲ ᱱᱤᱛᱚᱜ ᱵᱩᱡᱷᱟᱹᱣ ᱠᱟᱜ ᱢᱮ, ᱵᱤᱨ ᱨᱮ ᱛᱟᱦᱮᱸ ᱠᱟᱱᱟ, ᱮᱱᱟᱱ ᱚᱞᱚᱜ ᱯᱟᱲᱦᱟᱜ ᱜᱮ ᱵᱟᱠᱚ ᱪᱮᱫ ᱞᱮᱫᱟ, ᱪᱤᱠᱟᱹ ᱛᱮᱠᱚ ᱚᱞ ᱫᱚᱦᱚᱭᱟ? ᱢᱚᱪᱟ ᱢᱚᱪᱟ ᱛᱮᱦᱚᱸ ᱛᱚ ᱡᱟᱦᱟᱱᱟᱜ ᱢᱮᱱᱟᱜᱼᱟ ᱞᱟᱹᱭ᱾ ᱛᱩᱲᱩᱠ ᱫᱤᱥᱚᱢ ᱠᱷᱚᱱ ᱠᱚ ᱦᱮᱡ ᱠᱟᱛᱮ ᱱᱚᱜᱼᱚᱭ ᱱᱤᱛᱚᱜ ᱢᱚᱪᱟ ᱢᱚᱪᱟ ᱛᱮᱦᱚᱸ ᱛᱚ ᱡᱟᱦᱟᱱᱟᱜ ᱞᱟᱹᱭ ᱫᱚᱦᱚ ᱢᱮᱱᱟᱜᱼᱟ ᱡᱮ ᱱᱚᱣᱟ ᱫᱚ ᱟᱵᱚᱣᱟᱜ ᱫᱷᱚᱨᱚᱢ ᱨᱮᱱᱟᱜ ᱡᱚᱛᱚ ᱠᱟᱛᱷᱟ ᱡᱟᱦᱟᱸ ᱨᱮ ᱧᱟᱢᱚᱜᱚᱜᱼᱟ᱾ ᱦᱚᱲ ᱦᱚᱯᱚᱱᱟᱜ ᱫᱚ ᱞᱟᱹᱭ ᱟᱠᱚ ᱡᱮ ᱵᱟᱝᱢᱟ ᱵᱤᱱᱛᱤ ᱛᱮ ᱡᱚᱛᱚ ᱠᱤᱪᱷᱩ ᱛᱟᱦᱮᱱ ᱠᱟᱱ ᱛᱟᱦᱮᱸᱫ᱾ ᱛᱤᱦᱤᱧ ᱡᱮ ᱡᱟᱦᱟᱸ ᱡᱚᱢᱥᱤᱢ ᱵᱤᱱᱛᱤ ᱨᱮᱱᱟᱜ ᱠᱟᱛᱷᱟ ᱥᱚᱢᱟᱭ ᱜᱚᱢᱠᱮ ᱢᱮᱱ ᱮᱫᱟᱭ, ᱚᱱᱟ ᱫᱚ ᱵᱤᱱᱛᱤ ᱛᱟᱞᱟ ᱛᱮᱜᱮ ᱦᱮᱡ ᱟᱠᱟᱱᱟ, ᱢᱚᱪᱟ ᱢᱚᱪᱟ ᱛᱮᱜᱮ ᱦᱮᱡ ᱟᱠᱟᱱᱟ᱾ ᱚᱱᱟ ᱨᱮᱱᱟᱜ ᱦᱚᱸ ᱞᱤᱠᱷᱤᱛᱚ ᱨᱩᱯ ᱫᱚ ᱵᱟᱝ ᱛᱟᱦᱮᱸ ᱠᱟᱱ ᱛᱟᱦᱮᱸᱫ᱾ ᱴᱷᱤᱠ ᱱᱚᱝᱠᱟ ᱜᱮ ᱨᱟᱢ ᱦᱤᱱᱫᱩ ᱫᱷᱚᱨᱚᱢ ᱨᱮᱱᱟᱜ ᱦᱚᱸ ᱛᱚ ᱡᱟᱦᱟᱱᱟᱜ ᱢᱚᱪᱟ ᱢᱚᱪᱟ ᱛᱮ ᱛᱚ ᱦᱮᱡ ᱟᱠᱟᱱᱟ ᱡᱮ ᱱᱚᱣᱟ ᱠᱟᱱᱟ ᱫᱷᱚᱨᱚᱢ ᱯᱩᱛᱷᱤ, ᱱᱚᱣᱟ ᱫᱷᱚᱨᱚᱢ ᱜᱨᱚᱱᱛᱷᱚ ᱥᱮ ᱱᱚᱣᱟ ᱫᱷᱚᱨᱚᱢ ᱨᱮᱱᱟᱜ ᱥᱟᱱᱟᱢ ᱠᱟᱛᱷᱟ ᱱᱚᱰᱮ ᱨᱚᱲ ᱢᱮᱱᱟᱜᱼᱟ᱾ ᱨᱟᱡᱮᱱ ᱜᱚᱢᱠᱮ, ᱤᱧᱟᱹᱜ ᱠᱟᱛᱷᱟ ᱡᱩᱫᱤᱢ ᱟᱸᱡᱚᱢ ᱮᱫᱟ᱾ ᱨᱟᱡᱮᱱ ᱜᱚᱢᱠᱮ, ᱟᱢ ᱴᱷᱮᱱ ᱟᱨᱦᱚᱸ ᱢᱤᱫᱴᱟᱝ ᱠᱩᱠᱞᱤ ᱢᱮᱱᱟᱜᱼᱟ᱾ ᱱᱚᱜᱼᱚᱭ ᱡᱮ ᱟᱢᱮᱢ ᱞᱟᱹᱭ ᱮᱫᱟ ᱡᱮ ᱡᱟᱦᱮᱨ ᱵᱟᱹᱱᱩᱜ ᱟᱠᱟᱫᱟ, ᱛᱟᱦᱞᱮ ᱜᱚᱴᱟ ᱨᱮᱱ ᱥᱟᱱᱛᱟᱲ ᱚᱠᱟ ᱨᱮᱠᱚ ᱵᱚᱸᱜᱟ ᱵᱩᱨᱩᱭᱟ, ᱚᱠᱟ ᱨᱮᱠᱚ ᱯᱩᱡᱟᱹᱭᱟ? ᱮᱱᱟᱱ ᱦᱮᱡ ᱛᱚᱨᱟ ᱫᱚ ᱪᱮᱫ ᱠᱚ ᱪᱤᱠᱟᱹᱭᱟ? ᱚᱱᱟ ᱦᱟᱸᱰᱮᱱᱟᱜ ᱡᱚᱠᱷᱚᱱ ᱨᱟᱢ ᱛᱤᱠᱤᱱ ᱚᱠᱟᱴᱟᱜ ᱠᱤᱱ ᱢᱮᱱ ᱦᱚᱴᱚ ᱟᱠᱟᱫ, ᱫᱚ ᱵᱟᱹᱞᱤᱧ ᱪᱟᱞᱟᱜᱼᱟ᱾ ᱢᱟᱦᱟᱫᱮᱵ ᱠᱩᱞᱤ ᱦᱚᱪᱚᱭᱮᱱᱟᱭ᱾ ᱢᱟᱦᱟᱫᱮᱵ ᱮ ᱢᱮᱱ ᱠᱮᱫᱟ, "ᱤᱧ ᱫᱚ ᱯᱟᱛᱟᱞ ᱛᱤᱧ ᱪᱟᱞᱟᱜᱼᱟ᱾" ᱦᱚᱲ ᱢᱟ ᱵᱟᱠᱚ ᱨᱩᱣᱟᱹᱲ ᱞᱮᱱ᱾ ᱛᱟᱦᱞᱮ ᱩᱱᱠᱩ ᱦᱚᱲ ᱟᱹᱜᱩ ᱠᱚ ᱪᱟᱞᱟᱣ ᱞᱮᱱ, ᱛᱤᱦᱤᱧ ᱫᱟᱹᱞ ᱠᱷᱟᱞᱟᱜ, ᱥᱩᱠᱨᱤ ᱡᱤᱞ ᱠᱷᱟᱞᱟᱜ, ᱰᱟᱝᱨᱤ ᱡᱤᱞ ᱠᱷᱟᱞᱟᱜ ᱠᱚ ᱫᱚᱦᱚ ᱞᱮᱫ᱾ ᱦᱟᱹᱨᱭᱟᱹᱲ ᱡᱷᱟᱹᱱᱰᱤ, ᱥᱟᱥᱟᱝ ᱡᱷᱟᱹᱱᱰᱤ, ᱥᱟᱫᱟ ᱡᱷᱟᱹᱱᱰᱤ ᱠᱚ ᱵᱤᱫ ᱞᱮᱫ᱾ ᱟᱵᱚᱨᱮᱱ ᱨᱟᱢ ᱞᱚᱠᱷᱚᱱ ᱛᱟᱠᱚ ᱥᱟᱫᱟ ᱡᱷᱟᱹᱱᱰᱤ ᱠᱤᱱ ᱵᱤᱫ ᱠᱮᱫᱟ, ᱟᱨ ᱩᱱᱤ ᱛᱩᱲᱩᱠ ᱨᱟᱡᱽ ᱫᱚ ᱩᱱᱤ ᱫᱚ ᱦᱟᱹᱨᱭᱟᱹᱲ ᱡᱷᱟᱹᱱᱰᱤ ᱵᱤᱫ ᱠᱮᱫᱟ, ᱟᱨ ᱩᱱᱤ ᱫᱚᱥᱟᱨ ᱪᱟᱢᱟ ᱫᱚ ᱩᱱᱤ ᱫᱚᱭ ᱵᱤᱫ ᱠᱮᱫᱟ ᱚᱱᱟ ᱥᱟᱥᱟᱝ ᱡᱷᱟᱹᱱᱰᱤ᱾ ᱛᱚ ᱛᱮᱦᱮᱧ ᱢᱟ ᱩᱱᱤ ᱞᱮᱠᱟ ᱜᱮ ᱵᱚᱱ ᱱᱤᱛᱤ ᱠᱟᱱ᱾ ᱚᱱᱮ ᱩᱱ ᱦᱤᱞᱳᱜ ᱠᱷᱚᱱ ᱜᱮ ᱚᱱᱟ ᱱᱤᱛᱤ ᱫᱚᱭ ᱮᱢ ᱠᱟᱜ ᱠᱚᱣᱟ, ᱟᱨ ᱩᱱᱤ ᱫᱚᱠᱚ ᱦᱤᱡᱩᱜ ᱠᱟᱱᱟ᱾ ᱩᱱ ᱦᱤᱞᱳᱜ ᱜᱮ ᱵᱷᱳᱴ ᱦᱩᱭ ᱞᱮᱱᱟ, ᱡᱤᱞ ᱠᱷᱟᱞᱟᱜ ᱵᱷᱳᱴ ᱛᱮᱠᱤᱱ ᱦᱟᱨᱟᱣ ᱮᱱᱛᱮ ᱪᱤᱠᱟᱹᱭᱟᱢ, ᱩᱱ ᱨᱮᱠᱤᱱ ᱢᱮᱱ ᱫᱚᱦᱚ ᱦᱚᱴᱚ ᱠᱟᱫᱟ ᱡᱮ, "ᱴᱷᱤᱠ ᱜᱮᱭᱟ ᱢᱟᱦᱟᱫᱮᱵ, ᱟᱢ ᱚᱠᱟᱛᱮᱢ ᱪᱟᱞᱟᱜ ᱠᱟᱱᱟ?" ᱛᱚ ᱩᱱᱤ ᱢᱮᱱ ᱠᱮᱫᱟ, "ᱤᱧ ᱫᱚ ᱯᱟᱛᱟᱞ ᱛᱮᱧ ᱪᱟᱞᱟᱜᱼᱟ᱾" ᱩᱱᱤ ᱨᱟᱢ ᱛᱟᱹᱠᱤᱱ ᱦᱚᱸᱠᱤᱱ ᱢᱮᱱ ᱠᱮᱫᱟ ᱵᱚᱞᱮ, "ᱵᱟᱝ, ᱟᱹᱞᱤᱧ ᱦᱚᱸ ᱵᱟᱹᱞᱤᱧ ᱪᱟᱞᱟᱜᱼᱟ ᱚᱡᱳᱫᱽᱫᱷᱟᱯᱩᱨᱤ ᱛᱮ, ᱟᱹᱞᱤᱧ ᱞᱤᱧ ᱪᱟᱞᱟᱜᱼᱟ ᱱᱤᱛᱚᱜ ᱥᱚᱨᱜᱮ ᱛᱮ᱾" ᱛᱚ ᱢᱚᱛᱷᱩᱨᱟ ᱨᱮ ᱛᱟᱦᱮᱸ ᱠᱟᱱᱟ ᱞᱚᱠᱷᱚᱱ, ᱩᱱᱤ, ᱥᱚᱛᱨᱩᱜᱷᱚᱱ, ᱩᱱᱤ ᱠᱚ ᱟᱹᱜᱩ ᱠᱮᱫᱮᱭᱟ, ᱟᱨ ᱦᱟᱹᱱᱤ ᱤᱭᱟᱹ ᱦᱚᱸᱠᱚ ᱟᱹᱜᱩ ᱠᱮᱫᱮᱭᱟ, ᱵᱷᱚᱨᱚᱛ ᱦᱚᱸ᱾ ᱟᱨ ᱚᱱᱮ ᱪᱮᱫ ᱞᱮᱠᱟᱭᱮᱱᱟ, ᱢᱤᱫ ᱵᱤᱥᱱᱩ ᱱᱟᱨᱟᱭᱚᱱ ᱜᱮ ᱢᱮᱛᱟᱜ ᱢᱮ ᱯᱩᱱ ᱦᱟᱹᱴᱤᱧ ᱟᱣᱛᱟᱨ ᱠᱟᱛᱮ ᱯᱷᱮᱰ ᱞᱮᱱᱟ᱾ ᱚᱱᱠᱟ ᱜᱮ ᱚᱱᱟ ᱥᱩᱨᱡᱚ ᱜᱟᱰᱟ ᱫᱩᱞ ᱢᱤᱫ ᱨᱮ ᱥᱮᱱ ᱠᱟᱛᱮ ᱟᱨᱦᱚᱸ ᱚᱱᱟ ᱯᱩᱱᱭᱟ ᱡᱤᱣᱤ ᱜᱟᱶᱟᱣ ᱠᱟᱛᱮ ᱛᱟᱦᱞᱮ ᱱᱚᱰᱮ ᱨᱟᱡᱮᱱ ᱜᱚᱢᱠᱮ, ᱟᱢ ᱡᱟᱦᱟᱸ ᱠᱟᱛᱷᱟᱢ ᱢᱮᱱᱫᱟ ᱡᱮ ᱵᱤᱥᱱᱩ ᱜᱮ ᱯᱩᱱᱭᱟ ᱚᱵᱚᱛᱟᱨ ᱨᱮ ᱯᱷᱮᱰ ᱞᱮᱱᱟ, ᱱᱚᱣᱟ ᱛᱚ ᱦᱤᱱᱫᱩ ᱫᱷᱚᱨᱚᱢ ᱨᱮᱱᱟᱜ ᱜᱮ ᱠᱟᱱᱟ, ᱱᱚᱣᱟ ᱫᱚ ᱮᱠᱫᱚᱢ ᱴᱷᱮᱞᱟᱣ ᱥᱟᱦᱟ ᱨᱮᱱᱟᱜ ᱫᱚ ᱵᱟᱝ ᱠᱟᱱᱟ᱾ ᱛᱟᱦᱞᱮ ᱱᱚᱜᱼᱚᱭ ᱡᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱵᱚᱸᱜᱟ ᱵᱩᱨᱩ, ᱫᱤᱥᱚᱢ ᱨᱮᱱ ᱥᱟᱱᱛᱟᱲ ᱡᱮᱠᱚ ᱵᱚᱸᱜᱟ ᱵᱩᱨᱩᱭᱟ, ᱟᱯᱮ ᱦᱚᱸ ᱱᱚᱣᱟ ᱠᱚᱯᱮ ᱵᱚᱸᱜᱟ ᱵᱩᱨᱩᱣᱟ? ᱨᱟᱡᱮᱱ ᱜᱚᱢᱠᱮ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱠᱚᱯᱮ ᱵᱚᱸᱜᱟ ᱵᱩᱨᱩ ᱠᱚᱣᱟ ᱥᱮ ᱵᱟᱝᱟ? ᱨᱟᱡᱮᱱ ᱜᱚᱢᱠᱮ, ᱡᱩᱫᱤ ᱤᱧᱟᱹᱜ ᱨᱚᱲᱮᱢ ᱟᱸᱡᱚᱢ ᱧᱟᱢ ᱮᱫᱟ, ᱮᱸᱰᱮᱠᱷᱟᱱ ᱛᱮᱞᱟ ᱦᱚᱸᱧ ᱟᱥᱚᱜᱼᱟ᱾ ᱟᱯᱮ ᱯᱮ ᱵᱟᱦᱟᱜᱼᱟ ᱥᱮ ᱵᱟᱝ? ᱢᱟᱜ ᱢᱚᱬᱮ ᱟᱯᱮ ᱥᱮ ᱵᱟᱝ? ᱥᱚᱦᱨᱟᱭᱚᱜᱼᱟ ᱯᱮ ᱥᱮ ᱵᱟᱝ? ᱨᱟᱡᱮᱱ ᱜᱚᱢᱠᱮ, ᱱᱚᱣᱟ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ, ᱛᱤᱦᱤᱧ ᱫᱤᱥᱚᱢ ᱨᱮᱱ ᱥᱟᱱᱛᱟᱲ ᱦᱚᱯᱚᱱᱟᱜ ᱠᱟᱱᱟ᱾ ᱛᱤᱦᱤᱧ ᱡᱟᱦᱟᱸ ᱟᱢ ᱠᱟᱛᱷᱟ ᱠᱚᱢ ᱢᱮᱱᱮᱫ ᱛᱟᱵᱚᱱᱟ, ᱚᱱᱟ ᱞᱮᱠᱟᱨᱮ ᱦᱚᱲ ᱦᱚᱯᱚᱱᱟᱜ ᱢᱤᱫᱴᱟᱝ ᱩᱯᱨᱩᱢ ᱢᱮᱱᱟᱜ ᱟᱠᱟᱫᱟ, ᱡᱮ ᱦᱚᱲ ᱦᱚᱯᱚᱱᱟᱜ ᱱᱩᱱᱟᱹᱜ ᱢᱟᱨᱟᱝ ᱢᱤᱫᱴᱟᱝ ᱩᱯᱨᱩᱢ, ᱥᱟᱱᱛᱟᱲ ᱦᱚᱯᱚᱱᱟᱜ ᱩᱯᱨᱩᱢ ᱠᱟᱱᱟ, ᱡᱮ ᱩᱱᱠᱩ ᱫᱚ ᱚᱞ ᱠᱷᱚᱱᱟᱜ ᱛᱷᱩᱛᱤ ᱡᱟᱦᱟᱸ ᱞᱮᱠᱟ ᱠᱚ ᱠᱩᱥᱤᱭᱟᱜᱼᱟ, ᱴᱷᱤᱠ ᱩᱱᱠᱩ ᱫᱚ ᱚᱱᱟ ᱮᱱᱮᱡ ᱥᱮᱨᱮᱧ ᱫᱚᱢᱮ ᱠᱚ ᱠᱩᱥᱤᱭᱟᱜᱼᱟ᱾ ᱡᱟᱦᱟᱱᱟᱜ ᱜᱮ ᱮᱱᱮᱡ ᱥᱮᱨᱮᱧ ᱛᱟᱞᱟᱛᱮᱢ ᱧᱟᱢ ᱛᱟᱠᱚᱣᱟ, ᱡᱟᱦᱟᱱᱟᱜ ᱜᱮ᱾ ᱚᱱᱟ ᱠᱷᱟᱹᱛᱤᱨ ᱛᱮ ᱨᱟᱡᱮᱱ ᱜᱚᱢᱠᱮ, ᱟᱢ ᱴᱷᱮᱱ ᱱᱚᱣᱟ ᱠᱩᱠᱞᱤ ᱠᱟᱱ ᱛᱤᱧᱟᱹ᱾ ᱱᱚᱜᱼᱚᱭ ᱱᱚᱣᱟ ᱡᱟᱦᱟᱸ ᱥᱟᱞᱮ ᱵᱚᱸᱜᱟ ᱵᱩᱨᱩ ᱢᱮᱱᱟᱜ ᱟᱠᱟᱫᱟ, ᱥᱚᱦᱨᱟᱭ, ᱵᱟᱦᱟ, ᱱᱚᱣᱟ ᱠᱚᱫᱚ ᱛᱟᱦᱞᱮ ᱟᱢᱟᱜ ᱡᱟᱦᱟᱸ ᱨᱟᱢ ᱦᱤᱱᱫᱩ ᱫᱷᱚᱨᱚᱢᱮᱢ ᱢᱮᱱᱫᱟ, ᱱᱚᱣᱟ ᱨᱮᱫᱚ ᱢᱮᱱᱟᱜᱼᱟ ᱥᱮ ᱵᱟᱝᱟ? ᱟᱞᱮ ᱫᱚᱞᱮ ᱵᱟᱦᱟ ᱨᱮᱞᱮ ᱵᱟᱦᱟᱜᱼᱟ᱾ ᱟᱫᱚ ᱵᱟᱦᱟ ᱫᱚ ᱚᱠᱚᱭ ᱵᱚᱸᱜᱟ ᱮᱢᱟᱣᱟᱭᱟ? ᱨᱟᱡᱮᱱ ᱜᱚᱢᱠᱮ, ᱤᱧ ᱟᱢ ᱴᱷᱮᱱ ᱜᱮ ᱱᱚᱣᱟ ᱠᱩᱠᱞᱤᱧ ᱫᱚᱦᱚ ᱠᱟᱫᱟ ᱡᱮ ᱱᱚᱜᱼᱚᱭ ᱡᱮ ᱯᱮ ᱵᱟᱦᱟᱜ ᱟᱢ ᱢᱮᱱᱫᱟ, ᱟᱫᱚ ᱵᱟᱦᱟ ᱫᱚ ᱚᱠᱚᱭ ᱵᱚᱸᱜᱟ, ᱪᱮᱫ ᱫᱟᱲᱮ, ᱪᱤᱞᱤ ᱫᱟᱲᱮ ᱯᱮ ᱮᱢᱟᱣᱟᱭᱟ? ᱚᱠᱚᱭ ᱵᱚᱸᱜᱟ ᱧᱩᱛᱩᱢ ᱛᱮᱯᱮ ᱵᱟᱦᱟᱜᱼᱟ? ᱟᱹᱰᱤ ᱢᱟᱨᱟᱝ ᱢᱤᱫᱴᱟᱝ ᱠᱩᱠᱞᱤ ᱛᱤᱦᱤᱧ ᱞᱮᱠᱟᱱ ᱫᱤᱱ ᱨᱮ ᱥᱤᱨᱡᱟᱹᱣ ᱟᱠᱟᱱᱟ, ᱡᱟᱦᱟᱸ ᱱᱚᱣᱟ ᱨᱟᱢ ᱦᱤᱱᱫᱩ ᱫᱷᱚᱨᱚᱢ ᱟᱸᱡᱚᱢᱚᱜᱚᱜ ᱠᱟᱱᱟ, ᱥᱮ ᱥᱟᱱᱛᱟᱞ ᱠᱚᱫᱚ ᱨᱟᱢ ᱵᱚᱝᱥᱚ ᱠᱟᱱᱟ ᱠᱚ, ᱱᱚᱰᱮ ᱡᱟᱦᱟᱸᱭ ᱢᱮᱱᱮᱫ ᱛᱟᱦᱮᱸᱫ ᱮ, ᱟᱵᱚ ᱥᱟᱞᱟᱜ ᱡᱚᱯᱲᱟᱣ ᱮ ᱛᱟᱦᱮᱸ ᱠᱟᱱ ᱛᱟᱦᱮᱸᱫ ᱨᱟᱡᱮᱱ ᱜᱚᱢᱠᱮ ᱟᱨ ᱥᱟᱶᱨᱮ ᱥᱚᱢᱟᱭ ᱜᱚᱢᱠᱮ ᱦᱚᱸ ᱢᱮᱱᱟᱭ ᱠᱟᱫᱮᱭᱟ᱾ ᱥᱚᱢᱟᱭ ᱜᱚᱢᱠᱮ᱾ ᱢᱩᱨᱛᱤ ᱟᱠᱟᱫ ᱠᱚᱛᱮ ᱤᱧ ᱫᱚ ᱢᱩᱨᱛᱤ ᱯᱩᱡᱟᱹ ᱢᱮᱱᱟᱜ ᱛᱤᱧᱟᱹ᱾ ᱚ, ᱟᱢ ᱴᱷᱮᱱ ᱫᱚ ᱢᱩᱨᱛᱤ ᱯᱩᱡᱟᱹ ᱢᱮᱱᱟᱜᱼᱟ? ᱫᱚ ᱤᱧ ᱠᱨᱤᱥᱱᱚ ᱧᱩᱛᱩᱢ ᱛᱮᱠᱤᱱ ᱵᱟᱦᱟᱭᱮᱫᱟ, ᱮᱱᱛᱮ ᱠᱚ ᱮᱱᱮᱡ ᱠᱟᱱᱟ᱾ ᱩᱱᱠᱩ ᱢᱟᱦᱟᱫᱮᱵ ᱛᱟᱠᱚ ᱧᱩᱛᱩᱢ ᱛᱮᱜᱮ᱾ ᱢᱟᱦᱟᱫᱮᱵ ᱛᱟᱠᱚ ᱧᱩᱛᱩᱢ ᱛᱮᱜᱮ ᱥᱮ ᱠᱨᱤᱥᱱᱚ ᱧᱩᱛᱩᱢ ᱛᱮ? ᱢᱟᱦᱟᱫᱮᱵ ᱛᱟᱠᱚ ᱧᱩᱛᱩᱢ ᱛᱮᱜᱮ ᱞᱮ ᱟᱨ ᱠᱨᱤᱥᱱᱚ ᱫᱚ ᱚᱠᱚᱭ ᱠᱟᱱᱟᱭ? ᱟᱨ ᱩᱱᱠᱩ ᱫᱮᱵ, ᱢᱟ ᱨᱚᱲ ᱢᱮ᱾ ᱠᱨᱤᱥᱱᱚ ᱫᱚ ᱚᱠᱚᱭ ᱠᱟᱱᱟᱭ? ᱟᱞᱮ ᱫᱚ ᱫᱟᱲᱮ ᱫᱚ ᱵᱟᱹᱱᱩᱜ ᱠᱚ ᱛᱟᱞᱮᱭᱟ, ᱟᱞᱮ ᱫᱚ ᱯᱷᱚᱞ ᱢᱩᱞ ᱠᱟᱭᱨᱟ ᱠᱩᱫ ᱵᱟᱛᱟᱥᱟ ᱱᱟᱨᱠᱳᱲ ᱜᱮᱞᱮ ᱯᱩᱡᱟᱹᱭᱟ᱾ ᱚᱱᱟ ᱛᱮᱜᱮ ᱠᱚ ᱵᱚᱫᱷᱟᱜ ᱛᱟᱯᱮᱭᱟ ᱵᱚᱸᱜᱟ ᱵᱩᱨᱩ? ᱦᱮᱸ᱾ ᱢᱮᱱᱠᱷᱟᱱ ᱥᱟᱱᱛᱟᱲ ᱦᱚᱯᱚᱱ ᱛᱚ ᱱᱚᱝᱠᱟ ᱫᱚ ᱵᱟᱠᱚ ᱵᱚᱸᱜᱟ ᱵᱩᱨᱩᱜᱼᱟ᱾ ᱛᱟᱦᱞᱮ ᱟᱯᱮ ᱚᱨᱤᱡᱤᱱᱟᱞ ᱥᱟᱱᱛᱟᱲ ᱠᱟᱱᱟ ᱯᱮ ᱥᱮ ᱵᱟᱝ? ᱠᱩᱠᱞᱤ ᱱᱤᱛ ᱦᱤᱡᱩᱜᱚᱜ ᱠᱟᱱᱟ᱾ ᱨᱟᱡᱮᱱ ᱜᱚᱢᱠᱮ, ᱨᱟᱡᱮᱱ ᱜᱚᱢᱠᱮ, ᱤᱧᱟᱹᱜ ᱠᱩᱠᱞᱤ ᱨᱮᱱᱟᱜ ᱛᱮᱞᱟᱧ ᱟᱥᱚᱜᱼᱟ ᱡᱮ ᱛᱟᱦᱞᱮ ᱟᱯᱮ ᱚᱨᱤᱡᱤᱱᱟᱞ ᱥᱟᱱᱛᱟᱲ ᱠᱟᱱᱟ ᱯᱮ ᱥᱮ ᱵᱟᱝ ᱠᱟᱱᱟ ᱯᱮ? ᱱᱚᱣᱟ ᱫᱤᱥᱚᱢ ᱦᱚᱲᱟᱜ ᱠᱩᱠᱞᱤ ᱠᱟᱱᱟ, ᱡᱟᱦᱟᱸ ᱞᱮᱠᱟᱢ ᱛᱮᱞᱟᱢ ᱮᱢ ᱠᱟᱫᱟ ᱚᱱᱟ ᱞᱮᱠᱟᱨᱮ᱾ ᱨᱟᱡᱮᱱ ᱜᱚᱢᱠᱮ, ᱡᱩᱫᱤ ᱤᱧᱟᱹᱜ ᱨᱚᱲᱮᱢ ᱟᱸᱡᱚᱢ ᱮᱫᱟ, ᱮᱸᱰᱮᱠᱷᱟᱱ ᱛᱮᱞᱟ ᱦᱚᱸᱧ ᱟᱥᱚᱜᱼᱟ᱾ ᱪᱮᱠᱟᱱ, ᱨᱟᱡᱮᱱ ᱜᱚᱢᱠᱮ, ᱟᱢ ᱴᱷᱮᱱ ᱟᱭᱢᱟ ᱠᱤᱪᱷᱩ ᱠᱩᱠᱞᱤ ᱨᱮᱱᱟᱜ ᱛᱮᱞᱟ ᱛᱤᱦᱤᱧ ᱵᱟᱝ ᱧᱟᱢ ᱞᱮᱱᱟ᱾ ᱠᱨᱤᱥᱱᱚ ᱫᱚ ᱩᱱᱤ ᱨᱟᱢ ᱠᱟᱱ ᱜᱮᱭᱟ᱾ ᱦᱮᱸ, ᱦᱮᱸ᱾ ᱤᱱᱤ ᱨᱟᱢ ᱠᱟᱱ ᱜᱮᱭᱟ᱾ ᱠᱨᱤᱥᱱᱚ ᱫᱚ ᱨᱟᱢ ᱠᱟᱱᱟᱭ᱾ ᱯᱤᱞᱪᱩ ᱜᱮ ᱨᱟᱢ ᱠᱟᱱᱟᱭ? ᱠᱨᱤᱥᱱᱚ ᱫᱚ ᱨᱟᱢ ᱠᱟᱱᱟ᱾ ᱚ, ᱠᱨᱤᱥᱱᱚ ᱫᱚᱭ ᱨᱟᱢ ᱠᱟᱱᱟ᱾ ᱦᱮᱸ᱾ ᱚ, ᱠᱨᱤᱥᱱᱚ ᱜᱮ ᱨᱟᱢ ᱠᱟᱱᱟ ᱟᱨ ᱨᱟᱢ ᱜᱮ ᱵᱤᱥᱱᱩ ᱠᱟᱱᱟᱭ ᱥᱮ ᱪᱮᱫ? ᱦᱮᱸ, ᱟᱞᱮ ᱫᱚ ᱚᱱᱟ ᱯᱷᱚᱞ ᱢᱩᱞ ᱛᱮᱜᱮ ᱠᱚ ᱟᱢᱟᱜ ᱯᱩᱨᱟᱹ ᱨᱚᱲ ᱵᱟᱝ ᱟᱸᱡᱚᱢᱚᱜ ᱠᱟᱱ ᱛᱟᱢᱟ ᱨᱟᱡᱮᱱ ᱜᱚᱢᱠᱮ, ᱟᱢ ᱴᱷᱮᱱ ᱟᱭᱢᱟ ᱠᱤᱪᱷᱩ ᱠᱩᱠᱞᱤ ᱛᱟᱦᱮᱸᱭᱮᱱ ᱜᱮᱭᱟ, ᱡᱟᱦᱟᱸ ᱠᱚᱨᱮᱱᱟᱜ ᱛᱮᱞᱟ ᱵᱟᱝ ᱧᱟᱢᱚᱜ ᱠᱟᱱᱟ, ᱟᱢᱟᱜ ᱱᱮᱴᱣᱟᱨᱠ ᱟᱹᱰᱤ ᱵᱟᱹᱲᱤᱡ ᱠᱷᱟᱹᱛᱤᱨ ᱛᱮ ᱵᱟᱞᱮ ᱟᱸᱡᱚᱢ ᱧᱟᱢ ᱮᱫᱟ᱾ ᱠᱟᱱᱟ ᱵᱚᱱ ᱱᱚᱣᱟ ᱫᱚ᱾ ᱛᱤᱦᱤᱧ ᱚᱱᱟ ᱚᱨᱤᱡᱤᱱᱟᱞ ᱠᱟᱱᱟ ᱞᱮ᱾ ᱚᱨᱤᱡᱤᱱᱟᱞ ᱥᱟᱱᱛᱟᱲ ᱠᱟᱱᱟ ᱯᱮ? ᱫᱤᱥᱚᱢ ᱦᱚᱲ, ᱦᱮᱸ, ᱫᱤᱥᱚᱢ ᱦᱚᱲ ᱫᱚ ᱪᱮᱫᱟᱜ ᱱᱚᱣᱟ ᱜᱮ, ᱟᱞᱮ ᱫᱚ ᱮᱠᱟᱞ ᱚᱨᱤᱡᱤᱱᱟᱞ ᱤᱱᱰᱤᱭᱟ, ᱥᱟᱱᱛᱟᱲ ᱠᱟᱱᱟ ᱠᱚ᱾ ᱫᱤᱥᱚᱢ ᱦᱚᱲ ᱴᱷᱮᱱ ᱱᱚᱣᱟ ᱜᱮ ᱢᱤᱫᱴᱟᱝ ᱠᱩᱠᱞᱤ ᱛᱟᱦᱮᱱᱟ᱾ ᱥᱟᱱᱛᱟᱲ ᱠᱟᱱᱟ ᱵᱚᱱ᱾ ᱫᱤᱥᱚᱢ ᱦᱚᱲ ᱴᱷᱮᱱ ᱱᱚᱣᱟ ᱜᱮ ᱢᱤᱫᱴᱟᱝ ᱱᱮᱦᱚᱨ ᱦᱚᱸ ᱛᱟᱦᱮᱱᱟ, ᱟᱨᱫᱟᱥ ᱦᱚᱸ ᱛᱟᱦᱮᱱᱟ᱾ ᱟᱵᱚ ᱨᱟᱡᱮᱱ ᱜᱚᱢᱠᱮᱭᱟᱜ ᱠᱟᱛᱷᱟ ᱦᱚᱸᱵᱚᱱ ᱟᱸᱡᱚᱢ ᱠᱮᱫᱟ, ᱥᱚᱢᱟᱭ ᱜᱚᱢᱠᱮᱭᱟᱜ ᱠᱟᱛᱷᱟ ᱦᱚᱸᱵᱚᱱ ᱟᱸᱡᱚᱢ ᱠᱮᱫᱟ, ᱟᱨ ᱫᱤᱥᱚᱢ ᱨᱮ ᱡᱟᱦᱟᱸ ᱨᱮᱜᱮ ᱥᱟᱱᱛᱟᱲ ᱦᱚᱯᱚᱱ ᱢᱮᱱᱟᱜ ᱟᱠᱟᱫ ᱠᱚᱣᱟ, ᱡᱚᱛᱚ ᱡᱟᱭᱜᱟ ᱨᱮᱱᱟᱜ ᱠᱟᱹᱢᱤ ᱦᱚᱨᱟ ᱟᱯᱮ ᱦᱚᱸᱯᱮ ᱧᱮᱞ ᱟᱠᱟᱫᱟ᱾ ᱢᱮᱱᱠᱷᱟᱱ ᱛᱤᱦᱤᱧ ᱱᱚᱣᱟ ᱨᱟᱡᱮᱱ ᱜᱚᱢᱠᱮᱭᱟᱜ ᱡᱟᱦᱟᱸ ᱠᱟᱛᱷᱟ ᱠᱚ ᱟᱸᱡᱚᱢᱮᱱᱟ, ᱡᱟᱦᱟᱸ ᱠᱚ ᱡᱚᱛᱚ ᱠᱷᱚᱱ ᱢᱟᱨᱟᱝ ᱡᱟᱦᱟᱸ ᱠᱤᱪᱷᱩ ᱠᱳᱴᱮᱥᱚᱱ ᱠᱟᱛᱷᱟ ᱢᱮᱱᱟᱜ ᱟᱠᱟᱫᱟ, ᱡᱮ ᱥᱟᱱᱛᱟᱲ ᱠᱚᱫᱚ ᱨᱟᱢ ᱵᱚᱝᱥᱚ ᱠᱟᱱᱟ ᱠᱚ, ᱥᱟᱱᱛᱟᱲ ᱠᱚᱣᱟᱜ ᱫᱚ ᱨᱟᱢ ᱦᱤᱱᱫᱩ ᱫᱷᱚᱨᱚᱢ ᱠᱟᱱᱟ, ᱥᱟᱱᱛᱟᱲ ᱠᱚᱣᱟᱜ ᱫᱚ ᱡᱟᱦᱮᱨ ᱵᱟᱹᱱᱩᱜ ᱟᱠᱟᱫᱟ, ᱥᱟᱱᱛᱟᱲ ᱠᱚᱣᱟᱜ ᱡᱟᱦᱟᱱᱟᱜ ᱱᱤᱛ ᱦᱟᱹᱵᱤᱡ ᱫᱷᱚᱨᱚᱢ ᱯᱩᱛᱷᱤ ᱵᱟᱹᱱᱩᱜ ᱟᱠᱟᱫᱟ, ᱥᱟᱱᱛᱟᱲ ᱠᱚᱫᱚ ᱠᱚ ᱵᱚᱸᱜᱟ ᱵᱩᱨᱩᱭᱟ, ᱨᱟᱢ ᱨᱮᱱ ᱡᱮᱦᱮᱛᱩ ᱵᱚᱝᱥᱚ ᱠᱟᱱᱟ ᱠᱚ, ᱢᱟᱦᱟᱫᱮᱵ ᱨᱮᱱ ᱚᱝᱥᱚ ᱠᱟᱱᱟ ᱠᱚ, ᱛᱚ ᱚᱱᱟ ᱞᱮᱠᱟᱨᱮ ᱢᱟᱦᱟᱫᱮᱵ ᱠᱚ ᱵᱚᱸᱜᱟᱣᱟᱭᱟ᱾ ᱫᱟᱯᱚᱨ ᱡᱩᱜᱽ ᱛᱟᱭᱚᱢ ᱵᱟᱝᱢᱟ ᱡᱟᱦᱮᱨ ᱵᱚᱸᱜᱟ ᱦᱮᱡ ᱟᱠᱟᱱᱟ, ᱥᱟᱱᱛᱟᱲ ᱫᱚ ᱵᱟᱝᱢᱟ ᱡᱟᱦᱮᱨ ᱵᱚᱸᱜᱟ ᱥᱟᱱᱛᱟᱲ ᱵᱟᱝ ᱠᱟᱱᱟ ᱠᱚ, ᱱᱟᱦᱟᱜ ᱢᱚᱱᱫᱤᱨ ᱵᱚᱸᱜᱟ ᱥᱟᱱᱛᱟᱲ ᱠᱟᱱᱟ ᱠᱚ᱾ ᱮᱱᱠᱷᱟᱱ ᱫᱤᱥᱚᱢ ᱦᱚᱲ ᱴᱷᱮᱱ ᱱᱚᱣᱟ ᱜᱮ ᱢᱤᱫᱴᱟᱝ ᱱᱮᱦᱚᱨ ᱟᱨᱫᱟᱥ ᱛᱟᱦᱮᱱᱟ ᱡᱮ ᱱᱚᱣᱟ ᱡᱟᱦᱟᱸ ᱠᱟᱛᱷᱟ ᱠᱚ ᱟᱸᱡᱚᱢᱮᱱᱟ, ᱱᱚᱣᱟ ᱠᱚ ᱵᱟᱪᱷ ᱵᱤᱪᱟᱹᱨ ᱨᱮᱱᱟᱜ ᱫᱟᱭᱵᱷᱟᱨ ᱫᱚ ᱟᱯᱮ ᱥᱟᱱᱟᱢ ᱦᱚᱲᱟᱜ ᱠᱟᱱ ᱜᱮᱭᱟ᱾ ᱚᱠᱚᱭ ᱥᱟᱹᱨᱤ ᱠᱷᱟᱹᱴᱤ ᱥᱟᱱᱛᱟᱲ ᱠᱟᱱᱟᱭ ᱟᱨ ᱚᱠᱚᱭ ᱰᱩᱯᱞᱤᱠᱮᱴ ᱥᱟᱱᱛᱟᱲ ᱠᱟᱱᱟᱭ, ᱱᱚᱣᱟ ᱵᱟᱪᱷ ᱵᱤᱪᱟᱹᱨ ᱨᱮᱱᱟᱜ ᱫᱟᱭᱵᱷᱟᱨ ᱫᱚ ᱟᱯᱮ ᱠᱚ ᱪᱮᱛᱟᱱ ᱨᱮᱜᱮ ᱞᱟᱫᱮᱭᱮᱱᱟ᱾ ᱟᱨ ᱱᱚᱣᱟ ᱵᱟᱵᱚᱛ ᱛᱟᱭᱚᱢ ᱫᱟᱨᱟᱢ ᱫᱤᱱ ᱨᱮ ᱟᱨᱦᱚᱸ ᱨᱚᱯᱚᱲ ᱦᱩᱭᱩᱜᱼᱟ, ᱛᱷᱩᱛᱤ ᱦᱩᱭᱩᱜᱼᱟ ᱚᱠᱛᱚ ᱧᱟᱢ ᱞᱮᱱᱠᱷᱟᱱ ᱱᱚᱣᱟ ᱵᱟᱵᱚᱛ ᱛᱮ᱾ ᱟᱨ ᱛᱤᱦᱤᱧᱟᱜ ᱱᱚᱣᱟ ᱜᱟᱯᱟᱞᱢᱟᱨᱟᱣ ᱱᱚᱰᱮ ᱜᱮ ᱢᱩᱪᱟᱹᱫ ᱦᱩᱭᱩᱜᱼᱟ᱾ ᱟᱨ ᱟᱵᱚ ᱥᱟᱞᱟᱜ ᱯᱮᱲᱟ ᱞᱮᱠᱟᱛᱮ ᱠᱤᱱ ᱡᱚᱯᱲᱟᱣ ᱞᱮᱱ ᱛᱟᱦᱮᱸᱫ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱟᱨ ᱢᱤᱫ ᱥᱮᱫ ᱮ ᱛᱟᱦᱮᱸ ᱠᱟᱱ ᱛᱟᱦᱮᱸᱫ ᱨᱟᱢ ᱦᱤᱱᱫᱩ ᱫᱷᱚᱨᱚᱢ ᱜᱩᱨᱩ ᱵᱟᱵᱟ ᱨᱟᱡᱮᱱ ᱢᱟᱨᱰᱤ᱾ ᱵᱟᱱᱟᱨ ᱜᱚᱢᱠᱮ ᱜᱮ ᱟᱹᱰᱤ ᱟᱭᱢᱟ ᱥᱟᱨᱦᱟᱣ ᱟᱵᱮᱱᱟᱜ ᱫᱟᱢᱟᱱ ᱠᱟᱛᱷᱟ ᱢᱮᱱ ᱠᱷᱟᱹᱛᱤᱨ ᱟᱨ ᱡᱚᱦᱟᱨ ᱦᱚᱸ ᱪᱟᱞ ᱟᱵᱮᱱ ᱦᱩᱭᱩᱜ ᱠᱟᱱᱟ᱾ ᱢᱟ ᱮᱱᱠᱷᱟᱱ ᱛᱤᱦᱤᱧ ᱫᱚ ᱱᱤᱱᱟᱹᱜ ᱦᱟᱹᱵᱤᱡ ᱜᱮ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾